ᱭᱳ, ᱭᱳ, ᱦᱚᱯᱚᱱ ᱢᱟᱹᱭ, ᱟᱨᱮ ᱱᱩᱠᱤᱱ ᱦᱚᱲ ᱫᱚ ᱚᱲᱟᱜ ᱨᱮ ᱢᱮᱱᱟᱜ ᱠᱤᱱᱟ ᱥᱮ ᱵᱟᱝᱟ? ᱤᱧᱟᱹᱜ ᱦᱚᱦᱚ ᱢᱟ ᱱᱟᱥᱮ ᱜᱮ ᱵᱟᱹᱠᱤᱱ ᱟᱸᱡᱚᱢᱮᱜᱼᱟ᱾ ᱭᱳ᱾ ᱮ ᱵᱮᱴᱟ᱾ ᱮᱱᱟᱝ ᱠᱷᱚᱱᱤᱧ ᱦᱚᱦᱚᱭᱟ ᱭᱳ᱾ ᱭᱳ, ᱤᱧ ᱯᱟᱨᱟ ᱛᱮᱦᱮᱧ ᱥᱟᱺᱜᱤᱧ ᱫᱤᱥᱚᱢ ᱪᱟᱹᱠᱨᱤᱧ ᱪᱟᱞᱟᱜ ᱞᱟᱹᱜᱤᱫ᱾ ᱟᱹᱵᱤᱱ ᱦᱚᱦᱚ ᱦᱚᱦᱚ ᱛᱮ ᱤᱧᱟᱹᱜ ᱟᱞᱟᱝ ᱠᱟᱴᱟ ᱠᱚ ᱨᱚᱦᱚᱲ ᱪᱟᱵᱟᱭᱮᱱᱟ᱾ ᱱᱩᱭ ᱫᱚ ᱦᱚᱯᱚᱱ ᱵᱤᱴᱤ ᱥᱮᱴᱮᱨ ᱜᱚᱫ ᱱᱟ ᱵᱮᱴᱟ᱾ ᱦᱳᱭ ᱫᱟᱫᱟ, ᱟᱢᱟᱜ ᱡᱟᱦᱟᱸ ᱛᱤᱱᱟᱹᱜ ᱰᱨᱮᱥ ᱯᱟᱛᱨᱚ ᱵᱟᱝᱟ, ᱡᱷᱚᱛᱚ ᱯᱮᱠᱤᱝ ᱠᱟᱛᱮᱧ ᱟᱹᱜᱩ ᱠᱮᱭᱟ᱾ ᱟᱪᱪᱷᱟ, ᱴᱷᱤᱠ ᱜᱮᱭᱟ ᱦᱚᱯᱚᱱ ᱢᱟᱹᱭ᱾ ᱮᱭ ᱦᱚᱯᱚᱱ ᱢᱟᱹᱭ, ᱧᱮᱞ ᱢᱮ, ᱤᱧ ᱵᱟᱝ ᱛᱟᱦᱮᱱ ᱡᱚᱠᱷᱟ ᱟᱭᱳᱣᱟᱜ ᱥᱮᱵᱟ ᱡᱚᱛᱚᱱ, ᱡᱚᱢᱟᱜ ᱧᱩᱣᱟᱜ ᱟᱢ ᱵᱷᱟᱹᱜᱤ ᱴᱷᱤᱠᱮᱢ ᱠᱚᱨᱟᱣ ᱟᱠᱟᱫ ᱛᱟᱭᱟ, ᱵᱩᱡᱷᱟᱹᱣ ᱠᱮᱫᱟᱢ ᱥᱮ? ᱦᱳᱭ ᱭᱳ, ᱟᱢ ᱦᱚᱸ ᱟᱥᱤᱥᱟᱹᱧ ᱢᱮ ᱭᱳ, ᱡᱮᱢᱚᱱ ᱟᱢᱤᱡ ᱢᱟᱨᱟᱝ ᱦᱚᱯᱚᱱ ᱥᱟᱺᱜᱤᱧ ᱫᱤᱥᱚᱢ ᱨᱮ ᱱᱟᱭ ᱨᱮ ᱱᱟᱯᱟᱭ ᱨᱮᱜᱮ ᱛᱟᱦᱮᱸ ᱠᱚᱜ ᱢᱟᱭ᱾ ᱫᱟᱫᱟ, ᱟᱨ ᱢᱤᱫᱴᱟᱝ ᱠᱟᱛᱷᱟ᱾ ᱟᱢ ᱢᱟ ᱛᱮᱦᱮᱧ ᱪᱟᱹᱠᱨᱤ ᱫᱤᱥᱚᱢ ᱮᱢ ᱪᱟᱞᱟᱜ ᱠᱟᱱᱟ᱾ ᱦᱚᱸ᱾ ᱤᱧ ᱪᱮᱫ ᱤᱧ ᱞᱟᱹᱭᱮᱫ ᱛᱟᱦᱮᱸᱫ? ᱦᱮᱸ᱾ ᱠᱚᱣᱟᱴᱟᱨ ᱠᱚᱢ ᱧᱟᱢ ᱞᱮᱠᱷᱟᱱ ᱟᱭᱳ ᱟᱨ ᱤᱧ ᱟᱢ ᱥᱟᱞᱟᱜ ᱛᱮᱢ ᱤᱫᱤ ᱛᱚᱨᱟ ᱞᱤᱧᱟ᱾ ᱱᱤᱦᱟᱹᱛ ᱤᱧ ᱤᱫᱤ ᱵᱮᱱᱟ ᱦᱚᱯᱚᱱ ᱢᱟᱹᱭ, ᱱᱤᱦᱟᱹᱛ ᱤᱧ ᱤᱫᱤ ᱵᱮᱱᱟ᱾ ᱟᱨ ᱢᱤᱫᱴᱟᱝ ᱠᱟᱛᱷᱟ ᱫᱟᱫᱟ᱾ ᱤᱧ ᱢᱟ ᱱᱤᱛᱚᱜ ᱥᱟᱭᱠᱮᱞ ᱛᱮ ᱠᱚᱞᱮᱡᱽ ᱤᱧ ᱪᱟᱞᱟᱜ ᱠᱟᱱᱟ᱾ ᱛᱤᱱᱟᱹᱜ ᱤᱧ ᱞᱟᱜᱟᱭᱟ ᱢᱟᱥᱮ? ᱚᱱᱟ ᱠᱷᱟᱹᱛᱤᱨ ᱤᱧ ᱞᱟᱹᱭᱮᱜᱼᱟ, ᱢᱤᱫᱴᱟᱝ ᱥᱠᱩᱴᱤᱢ ᱠᱤᱨᱤᱧᱟᱹᱧᱟ᱾ ᱦᱚᱸ, ᱦᱚᱸ᱾ ᱟᱨᱮ, ᱤᱧ ᱫᱚᱱ ᱢᱟ ᱠᱟᱹᱴᱤᱡ ᱧᱟᱢ ᱦᱚᱪᱚᱣᱟᱹᱧ ᱢᱮᱥᱮ᱾ ᱟᱢ ᱥᱠᱩᱴᱤᱧ ᱠᱤᱨᱤᱧ ᱟᱢᱟ, ᱯᱟᱹᱪᱷᱞᱟᱹ ᱨᱮ ᱟᱭᱳᱢ ᱫᱩᱲᱩᱵ ᱠᱟᱭᱟ᱾ ᱟᱨ ᱮ ᱵᱮᱴᱟ᱾ ᱦᱳᱭ ᱭᱳ᱾ ᱵᱮᱴᱟ᱾ ᱟᱢᱟᱜ ᱵᱚᱭᱮᱥ ᱠᱚᱦᱚᱸ ᱞᱟᱦᱟ ᱤᱫᱤᱭᱮᱱ ᱛᱟᱢᱟ ᱭᱳ᱾ ᱤᱧ ᱩᱭᱦᱟᱹᱨᱮᱜᱼᱟ ᱭᱳ᱾ ᱮ ᱵᱮᱴᱟ᱾ ᱯᱟᱞᱮ ᱵᱷᱟᱹᱜᱤ ᱵᱷᱟᱹᱜᱤ ᱵᱟᱢ ᱧᱮᱧᱮᱞ ᱠᱟᱱᱟ ᱭᱳ᱾ ᱪᱮᱫ ᱢᱟᱥᱮ? ᱟᱢ ᱢᱟ ᱥᱟᱺᱜᱤᱧ ᱫᱤᱥᱚᱢ ᱪᱟᱹᱠᱨᱤᱢ ᱪᱟᱞᱟᱜ ᱠᱟᱱ ᱛᱤᱧᱟ ᱵᱮᱴᱟ᱾ ᱦᱳᱭ ᱭᱳ᱾ ᱚᱱᱛᱮ ᱨᱮ ᱯᱟᱹᱦᱤᱞ ᱟᱹᱜᱤᱞ ᱦᱟᱯᱲᱟᱢ ᱠᱟᱛᱷᱟ ᱠᱚ ᱨᱚᱲ ᱫᱚᱦᱚ ᱞᱮᱜᱼᱟ, ᱫᱟᱠᱟ ᱡᱚᱢ ᱡᱚᱠᱷᱟ ᱫᱚ ᱵᱚᱥ ᱢᱚᱛᱟ ᱨᱮ ᱫᱟᱠᱟ ᱡᱚᱢ ᱢᱮ ᱵᱮᱴᱟ, ᱱᱚᱣᱟ ᱫᱚ ᱟᱹᱜᱤᱞ ᱦᱟᱯᱲᱟᱢ ᱠᱚᱣᱟᱜ ᱠᱟᱛᱷᱟ ᱠᱟᱱᱟ ᱵᱮᱴᱟ᱾ ᱟᱢ ᱫᱚ ᱴᱷᱤᱠ ᱜᱮᱢ ᱢᱮᱱ ᱠᱟᱜᱼᱟ ᱭᱳ᱾ ᱩᱱᱠᱩ ᱟᱹᱜᱤᱞ ᱦᱟᱯᱲᱟᱢ ᱠᱚ ᱟᱥᱤᱥ ᱛᱮᱜᱮ ᱯᱟᱞᱮ ᱛᱮᱦᱮᱧ ᱱᱩᱭ ᱟᱢᱤᱡ ᱢᱟᱨᱟᱝ ᱦᱚᱯᱚᱱ ᱥᱟᱺᱜᱤᱧ ᱫᱤᱥᱚᱢ ᱨᱮ ᱪᱟᱹᱠᱨᱤ ᱧᱟᱢ ᱟᱠᱟᱫ ᱭᱳ᱾ ᱟᱥᱤᱥ ᱮᱢᱟᱹᱧ ᱢᱮ ᱭᱳ᱾ ᱭᱳ᱾ ᱮ ᱵᱮᱴᱟ᱾ ᱦᱚᱸ᱾ ᱟᱨ ᱢᱤᱫᱴᱮᱱ ᱠᱟᱛᱷᱟ᱾ ᱪᱮᱫ ᱢᱟᱥᱮ? ᱞᱟᱹᱭ ᱢᱮ ᱭᱳ᱾ ᱟᱢ ᱢᱟ ᱪᱟᱹᱠᱨᱤᱢ ᱧᱟᱢ ᱠᱮᱭᱟ, ᱤᱧ ᱢᱟ ᱱᱚᱜᱼᱚ ᱱᱚᱝᱠᱟᱧ ᱵᱩᱰᱷᱤ ᱮᱨᱟ ᱦᱚᱲ, ᱢᱮᱫ ᱠᱚ ᱟᱫᱚᱜ ᱛᱤᱧᱟ᱾ ᱟᱢ ᱚᱱᱛᱮ ᱠᱷᱚᱱ ᱢᱤᱫᱴᱟᱝ ᱪᱚᱥᱢᱟ ᱟᱹᱜᱩ ᱛᱟᱨᱟᱧ ᱢᱮ ᱵᱮᱴᱟ᱾ ᱦᱳᱭ ᱭᱳ, ᱛᱟᱭᱚᱢ ᱵᱤᱫᱟᱹᱞ ᱵᱷᱟᱹᱜᱤ ᱴᱷᱤᱠ ᱟᱢᱤᱡ ᱦᱚᱯᱚᱱ ᱦᱚᱯᱚᱱ ᱮᱨᱟ ᱡᱚᱛᱚ ᱦᱚᱲ ᱜᱟᱬᱟ ᱠᱚᱢ ᱧᱮᱞ ᱧᱟᱢ ᱠᱚᱣᱟ ᱭᱳ᱾ ᱪᱮᱫᱟᱜ ᱵᱟᱹᱭ ᱵᱟᱹᱭ ᱛᱮ ᱵᱚᱭᱮᱥ ᱦᱚᱸ ᱞᱟᱦᱟ ᱤᱫᱤᱭᱮᱱ ᱛᱟᱢᱟ᱾ ᱤᱧᱤᱧ ᱢᱮᱱᱮᱭᱟ ᱭᱳ, ᱮᱭ ᱦᱚᱯᱚᱱ ᱢᱟᱹᱭ᱾ ᱦᱚᱸ᱾ ᱭᱳ᱾ ᱵᱮᱴᱟ᱾ ᱟᱥᱤᱥ ᱤᱢᱟᱹᱧ ᱢᱮ ᱭᱳ, ᱡᱮᱢᱚᱱ ᱟᱢᱤᱡ ᱦᱚᱯᱚᱱ ᱥᱟᱺᱜᱤᱧ ᱫᱤᱥᱚᱢ ᱨᱮ ᱱᱟᱯᱟᱭ ᱠᱩᱥᱤ ᱨᱟᱹᱥᱠᱟᱹ ᱨᱮᱜᱮ ᱛᱟᱦᱮᱸ ᱠᱚᱜ ᱢᱟᱭ᱾ ᱦᱮᱸ, ᱟᱨ ᱵᱮᱴᱟ᱾ ᱠᱚᱣᱟᱴᱟᱨ ᱠᱚᱧ ᱧᱟᱢ ᱟᱠᱟᱫ ᱥᱮ, ᱟᱹᱵᱤᱱ ᱵᱟᱱᱟ ᱦᱚᱲ ᱤᱧ ᱥᱟᱶᱛᱮᱧ ᱤᱫᱤ ᱛᱚᱨᱟ ᱵᱤᱱᱟ᱾ ᱵᱮᱴᱟ᱾ ᱥᱮᱨᱢᱟ ᱥᱚᱨᱚᱜ ᱠᱷᱚᱱᱟᱜ ᱟᱢ ᱜᱮ ᱤᱯᱤᱞ ᱛᱟᱞᱟ ᱠᱷᱚᱱᱟᱜ ᱟᱢ ᱜᱮ ᱤᱯᱤᱞ ᱛᱟᱞᱟ ᱠᱷᱚᱱᱟᱜ ᱟᱢ ᱜᱮ᱾ ᱥᱮᱨᱢᱟ ᱥᱚᱨᱚᱜ ᱠᱷᱚᱱᱟᱜ ᱟᱢ ᱜᱮ, ᱤᱯᱤᱞ ᱛᱟᱞᱟ ᱠᱷᱚᱱᱟᱜ ᱟᱢ ᱜᱮ᱾ ᱥᱮᱨᱢᱟ ᱥᱚᱨᱚᱜ ᱠᱷᱚᱱᱟᱜ ᱟᱢ ᱜᱮ, ᱤᱯᱤᱞ ᱛᱟᱞᱟ ᱠᱷᱚᱱᱟᱜ ᱟᱢ ᱜᱮ, ᱟᱢ ᱜᱮ ᱫᱩᱞᱟᱹᱲ ᱟᱭᱳ, ᱟᱢ ᱜᱮ ᱢᱚᱱᱮᱨ ᱵᱤᱵᱤ, ᱟᱢ ᱜᱮ ᱫᱩᱞᱟᱹᱲ ᱟᱭᱳ, ᱟᱢ ᱜᱮ ᱥᱚᱱᱮᱨ ᱵᱤᱵᱤ᱾ ᱥᱮᱨᱢᱟ ᱥᱚᱨᱚᱜ ᱠᱷᱚᱱᱟᱜ ᱟᱢ ᱜᱮ, ᱤᱯᱤᱞ ᱛᱟᱞᱟ ᱠᱷᱚᱱᱟᱜ ᱟᱢ ᱜᱮ᱾ ᱥᱮᱨᱢᱟ ᱥᱚᱨᱚᱜ ᱠᱷᱚᱱᱟᱜ ᱟᱢ ᱜᱮ, ᱤᱯᱤᱞ ᱛᱟᱞᱟ ᱠᱷᱚᱱᱟᱜ ᱟᱢ ᱜᱮ᱾ ᱟᱢᱟᱜ ᱢᱚᱱᱮ ᱠᱟᱛᱷᱟ ᱤᱧ ᱵᱩᱡᱷᱟᱹᱣ ᱫᱟᱲᱮᱭᱟᱜ ᱠᱟᱱ ᱜᱮᱭᱟ ᱵᱤᱴᱤ᱾ ᱟᱢᱟᱜ ᱚᱱᱛᱚᱨ ᱡᱤᱣᱤ ᱨᱮᱭᱟᱜ ᱠᱟᱛᱷᱟ ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱢᱮᱱᱠᱷᱟᱱ ᱮᱱᱟᱝ ᱨᱮ ᱟᱢ ᱵᱟᱵᱟ ᱪᱟᱣᱞᱮ ᱟᱹᱜᱩᱭ ᱪᱟᱞᱟᱣ ᱟᱠᱟᱱᱟ ᱛᱚ, ᱱᱤᱛ ᱦᱚᱸ ᱵᱟᱭ ᱥᱮᱴᱮᱨᱚᱜ ᱠᱟᱱ ᱜᱮᱭᱟ᱾ ᱵᱤᱴᱤ, ᱦᱟᱯᱮ ᱟᱢ ᱵᱟᱵᱟ ᱪᱟᱣᱞᱮ ᱟᱹᱜᱩ ᱞᱮᱜᱮ, ᱟᱫᱚ ᱪᱚᱸᱫᱟ ᱵᱟᱥᱟᱝ ᱠᱟᱛᱮ ᱟᱢ ᱫᱚ ᱞᱚᱞᱚ ᱫᱟᱠᱟ ᱡᱚᱢ ᱜᱚᱫ ᱛᱤᱧᱟ ᱵᱤᱴᱤ᱾ ᱟᱢ ᱫᱚ ᱞᱚᱞᱚ ᱫᱟᱠᱟ ᱜᱮᱢ ᱡᱚᱢ ᱜᱚᱫ ᱛᱤᱧᱟ᱾ ᱳᱭ ᱯᱟᱜᱚᱞ! ᱛᱮᱦᱮᱧ ᱠᱷᱚᱱ ᱟᱢ ᱥᱟᱞᱟᱜ ᱛᱟᱥ ᱤᱧ ᱵᱟᱹᱜᱤᱭᱟ ᱭᱟ᱾ ᱛᱟᱥ ᱤᱧ ᱵᱟᱹᱜᱤᱭᱟ᱾ ᱜᱟᱛᱮ ᱮᱱᱮᱡ᱾ ᱫᱟᱫᱟ, ᱛᱟᱥ ᱮᱱᱮᱡ ᱵᱚᱫᱚᱞ ᱛᱮᱦᱮᱧ ᱠᱷᱚᱱ ᱡᱚᱴᱟᱜ ᱵᱚᱱ᱾ ᱫᱟᱫᱟ! ᱫᱟᱫᱟ! ᱦᱚᱯᱚᱱ ᱵᱤᱴᱤ, ᱦᱚᱯᱚᱱ ᱵᱤᱴᱤ, ᱫᱟᱠᱟ ᱩᱛᱩ ᱨᱮᱸᱜᱮᱡ ᱠᱟᱱᱟ᱾ ᱫᱮ ᱪᱟᱣᱞᱮ ᱛᱤᱱᱟᱹᱜ ᱜᱮᱢ ᱟᱹᱜᱩ ᱠᱟᱜ ᱠᱷᱟᱱ, ᱫᱮ ᱟᱹᱰᱤ ᱩᱥᱟᱹᱨᱟ ᱪᱚᱸᱫᱟ ᱵᱟᱥᱟᱝ ᱠᱟᱛᱮ ᱦᱚᱯᱚᱱ ᱵᱤᱴᱤ ᱞᱚᱞᱚ ᱫᱟᱠᱟᱧ ᱮᱢ ᱜᱚᱫ ᱟᱭ ᱛᱟᱞᱟᱝᱟ᱾ ᱮ ᱵᱚᱠᱚᱧ, ᱮᱭᱟ ᱪᱟᱣᱞᱮ ᱱᱚᱭ ᱯᱟᱣᱞᱮ, ᱮᱭᱟ ᱪᱮᱫ ᱮᱢ ᱞᱟᱹᱭᱟ ᱢᱟᱥᱮ? ᱩᱱᱤ ᱯᱚᱫᱚᱢ ᱛᱟᱹᱞᱤᱧ ᱟᱵᱚ ᱞᱟᱛᱟᱨ ᱴᱚᱞᱟ ᱨᱮ ᱛᱟᱥ ᱠᱚ ᱮᱱᱮᱡ ᱠᱟᱱ ᱛᱟᱦᱮᱸᱫ᱾ ᱛᱟᱥ ᱠᱚ ᱮᱱᱮᱡ ᱠᱮᱭᱟ? ᱮᱭᱟ, 500 ᱴᱟᱠᱟ ᱨᱮ ᱡᱚᱲᱟ ᱠᱟᱹᱥᱤ᱾ ᱩᱱᱤ ᱮᱱᱴᱨᱤ ᱠᱮᱭᱟ᱾ ᱩᱱᱤ ᱥᱟ ᱯᱚᱫᱚᱢ ᱯᱮᱨᱮᱭᱟ ᱛᱟᱥ ᱜᱤᱰᱤ ᱵᱟᱭ ᱜᱟᱱ ᱞᱮᱭᱟ᱾ ᱠᱣᱟᱴᱟᱨ ᱯᱷᱟᱭᱱᱟᱞ ᱨᱮ ᱡᱷᱚᱛᱚ ᱟᱹᱞᱤᱧ ᱦᱟᱨᱟᱣ ᱪᱟᱵᱟ ᱠᱮᱭᱟ᱾ ᱫᱟᱫᱟ! ᱦᱮ ᱫᱟᱭᱟ, ᱟᱢ ᱫᱚ ᱱᱟᱥᱮᱱᱟᱜ ᱩᱭᱦᱟᱹᱨ ᱵᱷᱟᱵᱽᱱᱟ ᱵᱟᱹᱱᱩᱜ ᱛᱟᱢᱟ? ᱦᱚᱞᱟ ᱢᱟᱦᱫᱮᱨ ᱠᱷᱚᱱ ᱚᱲᱟᱜ ᱨᱮ ᱫᱟᱠᱟ ᱵᱟᱹᱪᱩᱜ ᱟᱹᱱᱤᱡ, ᱴᱩᱠᱩᱡ ᱨᱚᱦᱚᱲᱚᱜ ᱠᱟᱱᱟ᱾ ᱟᱞᱟᱝᱤᱡ ᱦᱚᱯᱚᱱ ᱵᱤᱴᱤ ᱛᱟᱞᱟᱝ ᱢᱤᱫ ᱩᱲᱤᱡ ᱢᱤᱫ ᱪᱩᱯᱩᱫ ᱪᱮᱫ ᱦᱚᱸ ᱵᱟᱭ ᱡᱚᱢ ᱟᱠᱟᱫᱼᱟ᱾ ᱟᱢ ᱫᱚ, ᱟᱫᱚ ᱤᱧᱟᱹᱜ ᱡᱷᱚᱛᱚ ᱵᱷᱚᱨᱥᱟ ᱴᱟᱠᱟ ᱤᱫᱤ ᱠᱟᱛᱮ ᱛᱟᱥ ᱮᱱᱮᱡ ᱨᱮᱢ ᱠᱷᱚᱨᱚᱪ ᱪᱟᱵᱟ ᱠᱮᱭᱟ᱾ ᱳᱭ ᱪᱟᱢᱯᱟ! ᱪᱷᱤ, ᱪᱷᱤ, ᱪᱷᱤ! ᱱᱟᱥᱮᱱᱟᱜ ᱜᱷᱚᱨ ᱥᱚᱝᱥᱟᱨ ᱠᱟᱛᱷᱟ ᱵᱟᱢ ᱩᱭᱦᱟᱹᱨ ᱞᱮᱭᱟ? ᱛᱮᱦᱮᱧ ᱧᱩ ᱵᱩᱞ ᱠᱟᱛᱮ, ᱛᱮᱦᱮᱧ ᱧᱩ ᱵᱩᱞ ᱠᱟᱛᱮ ᱟᱹᱞᱤᱧᱮᱢ ᱨᱚᱲ ᱡᱚᱫ ᱟᱹᱞᱤᱧᱟ ᱵᱟᱝ? ᱳᱭ ᱪᱟᱢᱯᱟ! ᱟᱫᱚ ᱨᱮᱸᱜᱮᱡ ᱛᱮᱫᱚ ᱵᱟᱝ ᱵᱮᱱ ᱜᱚᱡ ᱟᱠᱟᱱᱟ ᱭᱟ᱾ ᱪᱮᱫᱟᱜ ᱢᱤᱥᱟᱹ ᱵᱟᱹᱡ ᱠᱟᱱᱟ ᱭᱟ? ᱜᱚᱴᱟ ᱴᱟᱠᱟ ᱵᱟᱹᱭ ᱠᱮᱢᱯᱟ᱾ ᱫᱟᱫᱟ! ᱫᱟᱫᱟ! ᱟᱢ ᱫᱚ ᱛᱮᱦᱮᱧ ᱧᱩ ᱵᱩᱞ ᱠᱟᱛᱮ ᱟᱹᱞᱤᱧᱮᱢ ᱫᱟᱞ ᱛᱚᱞ ᱞᱤᱫᱤᱧᱟ᱾ ᱚᱱᱟ ᱠᱷᱟᱹᱛᱤᱨ, ᱚᱱᱟ ᱠᱷᱟᱹᱛᱤᱨ ᱤᱧ ᱦᱤᱞᱤ ᱫᱚ ᱫᱟᱹᱲ ᱵᱟᱹᱜᱤ ᱦᱚᱴᱚ ᱟᱠᱟᱫ ᱢᱮᱭᱟ᱾ ᱦᱳᱭ᱾ ᱦᱮᱸ᱾ ᱪᱮᱫ ᱞᱟᱹᱭ ᱚᱱᱟ ᱠᱷᱟᱹᱛᱤᱨ ᱤᱧ ᱦᱤᱞᱤ ᱫᱚ ᱫᱟᱹᱲ ᱵᱟᱹᱜᱤ ᱦᱚᱴᱚ ᱟᱠᱟᱫ ᱢᱮᱭᱟ᱾ ᱟᱢ ᱜᱮ ᱟᱪᱪᱷᱟ ᱠᱮᱢᱯᱟ ᱫᱟᱞᱮᱢ ᱡᱚᱢᱟ᱾ ᱵᱟᱹᱭ ᱠᱮᱢᱯᱟ᱾ ᱟᱭᱳ ᱵᱟᱵᱟ ᱵᱚᱸᱜᱟᱧ ᱛᱟᱭᱚᱢᱮᱭᱟ᱾ ᱱᱚᱣᱟ ᱠᱮᱢᱯᱟ ᱤᱧᱟᱜ ᱛᱤ ᱨᱮᱠᱤᱱ ᱪᱟᱞ ᱦᱚᱴᱚ ᱠᱟᱫᱮᱭᱟ᱾ ᱮ ᱢᱟᱨᱟᱝ ᱵᱟᱹᱵᱩ, ᱱᱩᱭ ᱱᱤᱠᱚᱲᱟ ᱫᱚ ᱟᱹᱥᱩᱞᱮᱢ᱾ ᱥᱚᱲᱟᱧ ᱟᱹᱥᱩᱞ ᱠᱮᱫ ᱢᱮᱭᱟ᱾ ᱢᱤᱫ ᱫᱤᱱ ᱡᱚᱢᱟᱜ ᱞᱟᱹᱜᱤᱫ ᱯᱚᱭᱥᱟᱧ ᱠᱚᱭ ᱠᱟᱫ ᱢᱮᱭᱟ? ᱫᱟᱫᱟ᱾ ᱥᱮ ᱴᱟᱠᱟᱧ ᱠᱚᱭ ᱠᱟᱫ ᱢᱮᱭᱟ? ᱫᱟᱫᱟ᱾ ᱤᱧᱟᱜ ᱛᱮ ᱯᱟᱨᱟᱭᱟ ᱫᱚᱛᱚ ᱯᱮᱱᱴ ᱫᱚ ᱫᱷᱩᱛᱤ ᱜᱟᱢᱪᱷᱟ ᱡᱮᱛᱮᱭᱟᱜ ᱤᱧ ᱠᱤᱨᱤᱧ ᱟᱢ ᱠᱟᱱᱟ᱾ ᱫᱟᱫᱟ᱾ ᱛᱮᱦᱮᱧ ᱤᱧ ᱦᱤᱞᱤᱭᱟᱜ ᱠᱟᱛᱷᱟᱢ ᱨᱚᱲᱤᱧᱟ? ᱵᱟᱝ ᱠᱮᱢᱯᱟ, ᱛᱮᱦᱮᱧ ᱫᱚ ᱟᱢᱟᱜ ᱫᱟᱞ ᱛᱮ ᱞᱟᱜᱮᱭᱟ᱾ ᱵᱟᱝ ᱫᱟᱫᱟ᱾ ᱵᱟᱝ, ᱵᱟᱝ ᱫᱟᱫᱟ᱾ ᱮᱭ ᱠᱮᱢᱯᱟ, ᱡᱩᱫᱤ ᱱᱚᱣᱟ ᱚᱲᱟᱜ ᱨᱮ ᱛᱟᱦᱮᱱ ᱥᱟᱱᱟᱭᱮᱫ ᱵᱤᱱᱟ, ᱤᱧᱟᱜ ᱟᱹᱭᱫᱟᱹᱨᱤ ᱨᱮᱵᱤᱱ ᱛᱟᱦᱮᱱᱟ᱾ ᱥᱟᱞᱟ ᱵᱤᱱ ᱨᱟᱹᱜᱤ ᱦᱚᱪᱚᱧ ᱠᱟᱱ ᱥᱟᱞᱟ᱾ ᱡᱚᱢ ᱫᱟᱠᱟ ᱨᱮ ᱵᱤᱥ ᱮᱢ ᱠᱟᱛᱮ ᱟᱹᱵᱤᱱ ᱵᱟᱱᱟ ᱦᱚᱲ ᱫᱚ ᱜᱚᱡ ᱠᱟᱹᱱᱟᱹᱧ᱾ ᱦᱮᱸ, ᱵᱤᱴᱤ᱾ ᱟᱢ ᱵᱟᱵᱟ ᱜᱮᱥᱮ ᱦᱟᱺᱰᱤ ᱯᱟᱹᱣᱨᱟᱹ ᱧᱩ ᱠᱟᱛᱮ ᱪᱮᱫ ᱦᱚᱸ ᱟᱞᱟᱝᱟᱜ ᱠᱟᱛᱷᱟ ᱵᱟᱭ ᱵᱩᱡᱷᱟᱹᱣᱮᱫᱼᱟ᱾ ᱟᱢᱟᱜ ᱢᱚᱱᱮ ᱨᱮᱭᱟᱜ ᱠᱟᱛᱷᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱢᱟᱜ ᱡᱤᱣᱤ ᱨᱮᱭᱟᱜ ᱠᱟᱛᱷᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱡᱟᱦᱟᱸ ᱨᱮᱜᱮ, ᱡᱟᱦᱟᱸ ᱠᱷᱚᱱ ᱜᱮ ᱱᱚᱣᱟ ᱴᱚᱞᱟ ᱠᱷᱚᱱ ᱛᱟᱞᱟ ᱠᱟᱴᱟ ᱜᱟᱱ, ᱛᱟᱞᱟ ᱠᱟᱴᱟ ᱜᱟᱱ ᱪᱟᱣᱞᱮ ᱩᱫᱷᱟᱹᱨ ᱟᱹᱜᱩ ᱠᱟᱛᱮ ᱪᱚᱸᱫᱟ ᱵᱟᱥᱟᱝ ᱜᱮᱭᱟ᱾ ᱦᱳᱭ ᱵᱤᱴᱤ, ᱟᱫᱚ ᱡᱟᱦᱟᱸ ᱞᱮᱠᱟ ᱨᱮᱜᱮ ᱫᱟᱠᱟᱢ ᱡᱚᱢ ᱦᱚᱪᱚᱧᱟ ᱵᱤᱴᱤ᱾ ᱫᱮᱞᱟ ᱵᱤᱴᱤ, ᱡᱟᱦᱟᱸ ᱞᱮᱠᱟ ᱨᱮᱜᱮ ᱡᱚᱢ ᱦᱚᱪᱚ ᱢᱮᱭᱟ ᱫᱟᱭᱟ ᱵᱟᱝᱠᱷᱟᱱ᱾ ᱥᱟᱞᱟ ᱯᱟᱹᱣᱨᱟᱹ ᱥᱟᱞᱟ ᱧᱩᱭᱟ ᱜᱟᱛᱮ᱾ ᱮᱱᱟᱱ ᱪᱟᱞᱴᱤ ᱴᱟᱨᱟᱯᱟ ᱦᱮᱨᱮᱞ ᱡᱮᱢᱚᱱ ᱵᱚᱸᱜᱟᱭ ᱧᱟᱢᱟ ᱥᱮ, ᱦᱮᱸ? ᱤᱧ ᱴᱷᱮᱱ ᱠᱷᱚᱱᱟᱜ ᱯᱟᱹᱣᱨᱟᱹ ᱥᱮᱨᱮᱧ ᱢᱟᱢ ᱮᱱᱮᱡ ᱦᱚᱪᱚ ᱠᱮᱫ ᱞᱟᱝᱟ, ᱥᱟᱞᱟ ᱢᱩᱪᱟᱹᱫ ᱨᱮᱞᱟᱝ ᱰᱷᱚ ᱜᱚᱫ᱾ ᱥᱟᱞᱟ ᱥᱟᱺᱰᱤ ᱢᱤᱫᱴᱮᱱ ᱥᱟᱵ ᱠᱟᱛᱮᱧ ᱟᱹᱜᱩ ᱞᱮᱫᱮ ᱛᱟᱦᱮᱸᱫ, ᱵᱮᱪᱟᱨᱟ ᱮᱸᱜᱟᱛᱮ ᱜᱟᱰ ᱜᱩᱰ ᱛᱮᱢ ᱡᱚᱲ ᱦᱚᱪᱚ ᱠᱤᱫᱤᱧᱟ, ᱩᱱᱤ ᱫᱚ ᱪᱟᱞᱟᱣᱮᱱᱟ᱾ ᱭᱟ, ᱡᱟᱦᱟᱸ ᱫᱚ ᱡᱟᱦᱟᱸ ᱟᱠᱟᱱ ᱜᱮ᱾ ᱦᱮᱸᱫᱟᱭᱟ? ᱦᱮᱸ? ᱥᱟᱞᱟ ᱯᱟᱹᱨᱣᱟᱹᱢ ᱠᱤᱨᱤᱧᱟ, ᱯᱩᱭᱥᱟᱹ ᱵᱟᱹᱱᱩᱜ ᱛᱟᱢ, ᱵᱟᱢ ᱞᱟᱹᱭᱟᱹᱧ ᱠᱟᱱᱟ ᱭᱟ ᱜᱟᱛᱮ? ᱭᱟ, ᱤᱧᱤᱧ ᱢᱮᱱᱮᱜᱼᱟ ᱪᱮᱫ ᱪᱚ ᱟᱢ ᱴᱷᱮᱱ ᱢᱮᱱᱟᱜᱼᱟ ᱜᱟᱛᱮ᱾ ᱥᱟᱞᱟ ᱚᱱᱟᱛᱮ ᱤᱧ ᱫᱚ ᱩᱱᱩᱫ ᱥᱩᱠᱩᱫ ᱤᱧ ᱧᱩ ᱡᱚᱝᱟᱜ ᱠᱟᱱᱟ᱾ ᱥᱟᱞᱟ ᱧᱩ ᱢᱟᱞᱟᱝ ᱧᱩ ᱠᱮᱭᱟ ᱜᱟᱛᱮ, ᱯᱩᱭᱥᱟᱹ ᱵᱟᱹᱱᱩᱜ ᱟᱱᱟ᱾ ᱥᱟᱞᱟ ᱟᱢ ᱢᱟ ᱨᱮᱞ ᱜᱟᱹᱰᱤ ᱞᱮᱠᱟᱢ ᱫᱟᱹᱲ ᱠᱮᱭᱟ, ᱢᱩᱪᱟᱹᱫ ᱨᱮ ᱤᱧ ᱦᱟᱵᱚᱲ ᱨᱤᱧ ᱯᱟᱲᱟᱣ ᱮᱱᱟ᱾ ᱥᱟᱞᱟ ᱩᱱᱠᱩ ᱵᱟᱹᱴᱤ ᱠᱚ ᱰᱟᱸᱰᱟ ᱨᱮᱠᱚ ᱥᱟᱵ ᱟᱠᱟᱫᱤᱧᱟ᱾ ᱦᱮᱸ? ᱢᱤᱛᱟᱹᱧ ᱠᱟᱱᱟ ᱠᱚ, "ᱮ ᱵᱷᱟᱹᱭ, ᱯᱩᱭᱥᱟᱹ ᱵᱤᱱ ᱮᱢᱚᱜᱼᱟ, ᱵᱟᱠᱷᱟᱱ ᱫᱚ ᱛᱮᱦᱮᱧ ᱫᱚ ᱫᱚᱛᱚ ᱯᱮᱱᱴ ᱟᱹᱵᱤᱱ ᱫᱚ ᱵᱚᱦᱚᱜ ᱥᱮᱫ ᱞᱮᱠᱟ ᱛᱮᱞᱮ ᱛᱩᱫ ᱛᱟᱹᱵᱤᱱᱟ᱾" ᱭᱟ, ᱟᱢ ᱢᱟ ᱚᱱᱟ ᱠᱟᱛᱷᱟ ᱪᱮᱫ ᱮᱢ ᱞᱟᱹᱭ ᱠᱮᱭᱟ? ᱤᱧ ᱢᱟ ᱚᱱᱟ ᱠᱩᱞᱦᱤ ᱢᱩᱪᱟᱹᱫ ᱨᱮ ᱥᱟᱞᱟ ᱵᱟᱸᱫ ᱠᱚ ᱩᱫᱩᱜ ᱠᱮᱭᱟ᱾ ᱢᱤᱛᱟᱹᱧ ᱠᱟᱱᱟ ᱠᱚ, "ᱵᱟᱹᱵᱩ ᱡᱟᱠ ᱠᱚᱲᱟ, ᱟᱞᱮ ᱢᱟᱹᱭ ᱴᱷᱮᱱ ᱯᱟᱹᱨᱣᱟᱹ ᱵᱤᱱ ᱧᱩ ᱠᱟᱜ, ᱯᱩᱭᱥᱟᱹ ᱮᱢ ᱦᱚᱴᱚ ᱠᱟᱜ ᱵᱤᱱ, ᱵᱟᱝᱠᱷᱟᱱ ᱚᱱᱟ ᱠᱩᱞᱦᱤ ᱢᱩᱪᱟᱹᱫ ᱵᱟᱸᱫ ᱨᱮ 21 ᱫᱷᱟᱣ ᱠᱚ ᱩᱱᱩᱢᱤᱧᱟ ᱠᱚ, ᱰᱩᱵᱩᱡ ᱤᱧᱟ᱾" ᱟᱭ! ᱦᱮᱸ? ᱠᱚᱰᱤᱱᱟᱭᱟ? ᱦᱮᱸ? ᱡᱩᱫᱤ ᱥᱟᱞᱟ ᱛᱮᱦᱮᱧ ᱟᱢ ᱦᱤᱞᱤ ᱛᱟᱦᱮᱸ ᱠᱚᱜᱼᱟ ᱤᱧ ᱴᱷᱮᱱ, ᱯᱟᱹᱣᱨᱟᱹᱧ ᱵᱷᱟᱹᱴᱤ ᱦᱚᱪᱚ ᱠᱮᱭᱟ᱾ ᱯᱟᱹᱣᱨᱟᱹᱧ ᱵᱷᱟᱹᱴᱤ ᱦᱚᱪᱚ ᱠᱮᱭᱟ᱾ ᱭᱟ, ᱱᱩᱠᱩ ᱵᱷᱟᱹᱴᱤ ᱠᱩᱲᱤ ᱡᱩᱫᱤ ᱵᱟᱹᱧ ᱨᱟᱜ ᱦᱚᱪᱚ ᱠᱚᱣᱟ᱾ ᱭᱟ, ᱚᱱᱟ ᱠᱷᱟᱹᱛᱤᱨ ᱛᱮᱜᱮ ᱤᱧ ᱢᱟᱧ ᱢᱮᱱᱮᱜᱼᱟ, ᱥᱚᱲᱟ ᱟᱢ ᱞᱟ ᱱᱮᱛᱟ ᱞᱟᱝ ᱛᱤᱸᱜᱩᱱᱟ᱾ ᱱᱤᱛᱚᱜ ᱱᱮᱛᱟ ᱚᱠᱚᱭ ᱢᱮᱱᱟᱭᱟ, ᱱᱩᱭ ᱜᱮ ᱥᱚᱲᱟ ᱠᱷᱟᱨᱟᱯ᱾ ᱥᱚᱲᱟ ᱦᱚᱲ ᱠᱷᱟᱱ ᱫᱚ ᱮᱸᱜᱟᱛᱮ BPL card, 1 kilo ᱨᱮ 1 ᱴᱟᱠᱟ ᱠᱟᱛᱮ ᱯᱩᱭᱥᱟᱹᱭ ᱤᱫᱤᱭᱮᱜᱼᱟ᱾ ᱟᱞᱟᱝ ᱯᱟᱹᱨᱣᱟᱹ ᱧᱩ ᱞᱟᱜᱟᱫ ᱠᱷᱟᱱ ᱥᱚᱲᱟ ᱮᱸᱜᱟᱛᱮ ᱩᱱᱟᱹᱝ ᱵᱷᱚᱨᱟ ᱪᱮᱫᱟᱜ ᱠᱚ ᱤᱫᱤᱭᱮᱜᱼᱟ ᱱᱩᱠᱩ ᱵᱷᱟᱹᱴᱤ ᱠᱩᱲᱤ? ᱚᱱᱟᱛᱤᱧ ᱢᱮᱱᱮᱜᱼᱟ, ᱟᱢ ᱱᱮᱛᱟ ᱞᱟᱝ ᱛᱤᱸᱜᱩ ᱞᱮᱢ ᱠᱷᱟᱱ ᱥᱚᱲᱟ ᱱᱚᱣᱟ ᱯᱟᱹᱣᱨᱟᱹ ᱫᱚ ᱥᱚᱲᱟ ᱯᱷᱤᱨᱤ ᱛᱮᱞᱟᱝ ᱧᱩᱭᱟ᱾ ᱥᱚᱲᱟ ᱚᱲᱟᱜ ᱨᱮ ᱡᱮᱱᱛᱤ ᱫᱟᱜ ᱥᱮᱴᱮᱨᱚᱜ, ᱯᱟᱹᱨᱣᱟᱹ ᱦᱚᱸ ᱚᱱᱠᱟ ᱜᱮ ᱥᱮᱴᱮᱨᱚᱜᱼᱟ᱾ ᱦᱮᱸ? ᱥᱮᱴᱮᱨ ᱞᱮᱠᱷᱟᱱ ᱜᱮᱠᱚ ᱯᱟᱹᱨᱣᱟᱹ᱾ ᱱᱚᱛᱮ ᱫᱚ ᱨᱚᱣᱟᱜ, ᱱᱚᱛᱮ ᱫᱚ ᱯᱷᱮᱱᱴᱟᱣᱟᱜ᱾ ᱟᱨ ᱢᱤᱫᱴᱤᱡ ᱚᱯᱥᱚᱱ ᱛᱟᱦᱮᱱᱟ ᱵᱟᱹᱵᱩ, ᱟᱨᱟᱜᱟᱜ ᱚᱠᱚᱭ ᱧᱩᱭᱟ ᱩᱱᱤ ᱫᱚ ᱢᱟᱹᱥᱤᱠᱤ 100 ᱴᱟᱠᱟᱭ ᱮᱢᱚᱜᱼᱟ᱾ ᱵᱟᱹᱵᱩ, ᱟᱨᱟᱜᱟᱜ ᱦᱚᱸᱞᱤᱧ ᱞᱟᱜᱟᱣ ᱟᱯᱮᱭᱟ᱾ ᱚᱠᱟᱨᱮ ᱵᱟᱹᱧ ᱫᱟᱲᱮᱭᱟᱜ ᱠᱟᱱᱟ, ᱱᱩᱠᱩ ᱵᱷᱟᱹᱴᱤ ᱠᱩᱲᱤ ᱵᱟᱹᱧ ᱡᱚᱵᱚᱛ ᱪᱟᱵᱟ ᱟᱠᱟᱫ ᱯᱮ ᱠᱷᱟᱱ ᱫᱚ᱾ ᱭᱟ, ᱚᱱᱟ ᱠᱷᱟᱹᱛᱤᱨ ᱜᱤᱧ ᱢᱮᱱᱮᱫ, ᱟᱢ ᱥᱚᱲᱟ ᱱᱮᱛᱟ ᱞᱟᱝ ᱫᱟᱲᱮ ᱦᱚᱪᱚ ᱞᱮᱢ ᱠᱷᱟᱱ, ᱟᱞᱮ ᱚᱱᱟ ᱜᱷᱩᱴᱩ ᱵᱟᱹᱫᱽ ᱨᱮᱫᱚ ᱥᱚᱲᱟ ᱮᱸᱜᱟᱛᱮ ᱵᱩᱞᱩᱝ ᱤᱧ ᱪᱟᱥᱟ᱾ ᱟᱨ ᱚᱱᱟ ᱵᱟᱹᱭᱦᱟᱹᱲ ᱥᱚᱲᱟ ᱠᱷᱟᱹᱞᱤᱱᱟᱜ ᱵᱟᱞᱮ ᱪᱟᱥᱮᱜᱼᱟ, ᱚᱸᱰᱮ ᱫᱚ ᱠᱤᱨᱳᱥᱤᱱ ᱟᱨ ᱯᱮᱴᱨᱳᱞ ᱤᱧ ᱪᱟᱥᱟ᱾ ᱦᱳᱭ᱾ ᱚᱱᱟ ᱜᱷᱩᱴᱩ ᱵᱟᱹᱫᱽ ᱨᱮ ᱮᱸᱜᱟᱛᱮ ᱵᱩᱞᱩᱝ ᱚᱢᱚᱱ ᱞᱮᱱᱠᱷᱟᱱ, ᱦᱚᱲ ᱡᱩᱫᱤ ᱠᱤᱞᱳ ᱛᱮᱠᱚ ᱟᱲᱟᱜ ᱠᱷᱟᱱ ᱟᱞᱟᱝ ᱞᱤᱴᱚᱨ ᱛᱮᱞᱟᱝ ᱟᱲᱟᱜ᱾ ᱯᱩᱨᱟᱹ ᱯᱩᱨᱤ ᱞᱤᱴᱚᱨ ᱛᱮ᱾ ᱟᱨ ᱡᱩᱫᱤ ᱮᱸᱜᱟᱛᱮ ᱠᱮᱨᱳᱥᱤᱱ ᱯᱮᱴᱨᱳᱞ ᱡᱩᱫᱤ ᱞᱤᱴᱚᱨ ᱛᱮᱠᱚ ᱟᱲᱟᱜ ᱠᱷᱟᱱ ᱟᱞᱟᱝ ᱠᱤᱞᱳ ᱛᱮᱞᱟᱝ ᱟᱲᱟᱜ᱾ ᱚᱱᱟᱛᱤᱧ ᱢᱮᱱᱮᱭᱟ, ᱢᱟᱪᱷᱚ ᱪᱤᱱᱦᱚ ᱠᱚ ᱢᱩᱦᱚᱨᱮ ᱢᱟᱨᱤ ᱡᱤᱛᱟᱱᱛᱩ᱾ ᱭᱟ ᱦᱚᱞᱟᱭᱟ, ᱟᱢ ᱵᱟᱵᱟᱭ ᱢᱤᱛᱟᱹᱧ ᱠᱟᱱᱟ, ᱦᱮᱸᱫᱟᱭᱟ ᱥᱟᱲᱟ ᱟᱞᱤᱡ ᱠᱚᱲᱟ ᱢᱟ ᱵᱟᱯᱞᱟᱜ ᱥᱮᱱ ᱜᱮᱭᱟ ᱵᱟᱭ ᱞᱟᱹᱭ ᱵᱟᱲᱟᱭᱮᱫ ᱫᱮᱭᱟ᱾ ᱟᱫᱚ ᱯᱟᱹᱣᱨᱟᱹ ᱧᱩ ᱠᱟᱛᱷᱟᱭ ᱞᱟᱹᱭᱮᱫᱼᱟ ᱥᱮ? ᱯᱟᱹᱣᱨᱟᱹ ᱧᱩ ᱠᱟᱛᱷᱟ ᱱᱟ ᱤᱛᱤ ᱞᱟᱹᱭᱮᱜᱼᱟ᱾ ᱦᱮᱸᱫᱟᱭᱟ ᱩᱱᱤ ᱫᱚ ᱢᱚᱦᱟᱫᱮᱵ ᱥᱚᱸᱰᱷᱚ᱾ ᱥᱟᱲᱟ ᱵᱟᱯᱞᱟᱜ ᱥᱮᱱ ᱜᱮᱭᱟ ᱵᱟᱭ ᱞᱟᱹᱭᱮᱫ ᱫᱮᱭᱟ᱾ ᱮᱭ, ᱟᱢ ᱵᱟᱵᱟᱭ ᱰᱟᱣᱩᱴᱚᱜ ᱠᱟᱱᱟ, ᱟᱢ ᱫᱚ ᱠᱚᱲᱟ ᱥᱮᱢ ᱮᱴᱟᱜᱤᱡ ᱠᱟᱱᱟᱭᱟ? ᱭᱟ, ᱵᱟᱝᱟ, ᱵᱮᱥ ᱴᱷᱤᱠ ᱧᱮᱞᱤᱧ ᱢᱮ, ᱢᱤᱫ ᱛᱮᱜᱮ ᱞᱟᱝ ᱡᱚᱴᱟᱜ ᱠᱟᱱ ᱫᱚ᱾ ᱭᱟ, ᱡᱚᱴᱟᱣ ᱦᱚᱸ ᱵᱟᱞᱟᱝ ᱡᱚᱴᱟᱣ ᱠᱟᱱᱟ᱾ ᱦᱳᱭ, ᱵᱟᱠᱷᱟᱱ ᱤᱧ ᱢᱤᱫᱴᱮᱱ ᱪᱤᱭᱟᱹ ᱟᱠᱟᱫᱮ, ᱨᱟᱭᱵᱟᱨ ᱟᱹᱢᱟᱹᱧ ᱭᱟ᱾ ᱚᱠᱟ ᱨᱮᱭᱟᱢ ᱧᱟᱢ ᱜᱚᱫ ᱟᱠᱟᱫᱮᱭᱟ ᱚᱱᱠᱟ ᱫᱚ? ᱟᱲᱟᱜ ᱥᱟᱠᱟᱢ ᱞᱮᱠᱟ ᱠᱷᱟᱹᱞᱤ ᱦᱟᱸᱰᱮ ᱠᱷᱚᱱ ᱱᱟᱸᱰᱮ ᱠᱷᱚᱱᱮᱢ ᱟᱹᱜᱩᱭᱟ᱾ ᱪᱮᱫ ᱮᱢ ᱞᱟᱹᱭᱮᱜᱼᱟ? ᱠᱚᱞᱮᱡᱽ ᱠᱩᱲᱤᱧ ᱨᱟᱭᱵᱟᱨ ᱟᱢᱟᱭᱟ? ᱭᱟ, ᱟᱵᱚ ᱚᱱᱟ ᱢᱟᱨᱮ ᱴᱚᱞᱟ, ᱦᱮᱞᱟ᱾ ᱭᱟ, ᱩᱱᱤ ᱨᱟᱺᱰᱤ ᱵᱩᱲᱦᱤ ᱥᱟᱝᱠᱤ ᱦᱚᱯᱚᱱ ᱮᱨᱟ ᱥᱟᱨᱚ ᱭᱟ, ᱥᱟᱨᱚ᱾ ᱫᱩᱭᱟᱢ ᱞᱩᱠᱩ ᱞᱩᱠᱩ ᱦᱚᱪᱚ ᱠᱤᱫᱤᱧ ᱫᱚᱭᱟ᱾ ᱱᱚᱣᱟ ᱥᱚᱲᱟ ᱱᱤᱥᱟᱹ ᱠᱚ ᱵᱟᱹᱭ ᱵᱟᱹᱭ ᱛᱮ ᱥᱚᱲᱟ ᱪᱟᱵᱟ ᱤᱫᱤᱭᱮᱱ ᱛᱤᱧᱟ᱾ ᱪᱟᱵᱟᱜ ᱠᱟᱱᱟ ᱱᱟᱹᱭ᱾ ᱭᱟ, ᱩᱱᱤ ᱫᱚ ᱦᱤᱨᱳᱭᱤᱱ ᱞᱮᱠᱟᱱ ᱠᱩᱲᱤ ᱫᱚ ᱟᱞᱟᱝ ᱫᱚᱭ ᱠᱩᱥᱤᱭᱟᱞᱟᱝᱟ᱾ ᱪᱮᱫ ᱵᱟᱢ ᱵᱟᱲᱟᱭ ᱠᱟᱱ? ᱭᱟ, ᱠᱚᱦᱲᱟ ᱡᱮᱛᱮ ᱦᱟᱲᱟᱢᱚᱜᱼᱟ, ᱤᱱᱟᱹᱜ ᱜᱮ ᱥᱤᱵᱤᱞᱟ᱾ ᱢᱟᱹᱨᱤᱪ ᱡᱮᱛᱮ ᱨᱮ ᱯᱩᱨᱟᱹ ᱵᱤᱞᱤᱜᱼᱟ, ᱤᱱᱟᱹᱜ ᱜᱮ ᱨᱟᱹᱜᱤᱜᱼᱟ᱾ ᱟᱢ ᱦᱚᱸᱢ ᱦᱟᱲᱟᱢ ᱟᱠᱟᱱᱟ ᱵᱟᱹᱵᱩ, ᱨᱟᱹᱜᱤ ᱢᱮᱱᱟᱜ ᱛᱟᱢᱟ᱾ ᱵᱩᱡᱷᱟᱹᱣ ᱢᱟᱧ ᱵᱩᱡᱷᱟᱹᱣᱮᱜᱼᱟ, ᱱᱟᱛᱮ ᱫᱟᱲᱮ ᱦᱚᱸᱧ ᱵᱩᱡᱷᱟᱹᱣᱮᱜᱼᱟ᱾ ᱦᱟᱴ! ᱱᱟᱛᱮ ᱵᱷᱤᱛᱤᱨ ᱥᱮᱱ ᱢᱟ ᱞᱚᱦᱚᱫ ᱞᱚᱦᱚᱫ ᱜᱤᱧ ᱵᱩᱡᱷᱟᱹᱣ ᱪᱟᱵᱟ ᱠᱮᱫᱟ᱾ ᱞᱚᱦᱚᱫ ᱠᱚᱲᱟ ᱟᱢ ᱵᱟᱵᱟ ᱫᱮᱭᱟᱭ ᱞᱟᱹᱭᱟ ᱛᱚᱵᱮ ᱥᱮ ᱟᱢ ᱫᱚ ᱠᱚᱲᱟ ᱫᱮᱭᱟᱢ ᱵᱟᱝ ᱠᱟᱱᱟᱭᱟ᱾ ᱭᱟ, ᱟᱫᱚ ᱭᱟ, ᱪᱮᱫ ᱠᱚᱧ ᱢᱮᱱ ᱜᱚᱫ ᱟᱭᱟ? ᱵᱟᱠᱷᱟᱱ ᱤᱧᱟᱜ ᱢᱤᱫᱴᱮᱱ ᱠᱟᱛᱷᱟ ᱟᱸᱡᱚᱢ ᱢᱮ᱾ ᱤᱧ ᱢᱟᱧ ᱵᱟᱯᱞᱟᱜᱼᱟ᱾ ᱥᱚᱲᱟ, ᱟᱢ ᱡᱷᱚᱛᱚ ᱨᱚᱯᱚᱲ ᱴᱷᱤᱠ ᱢᱮ, ᱤᱧ ᱫᱚ ᱥᱟᱵ ᱟᱨ ᱜᱚᱨᱮᱭᱟᱴ᱾ ᱵᱤᱫᱩᱣᱟᱹ, ᱤᱧᱤᱧ ᱨᱚᱯᱚᱲᱮᱫ ᱠᱷᱟᱱ ᱤᱧ ᱞᱟᱹᱜᱤᱫ ᱫᱚ ᱵᱟᱹᱧ ᱨᱚᱯᱚᱲ ᱡᱚᱝᱟ ᱥᱟ᱾ ᱭᱟ, ᱱᱮᱛᱟᱨ ᱚᱞᱚᱜ ᱠᱩᱲᱤ, ᱡᱟᱦᱟᱱᱟᱜ ᱮᱢ ᱢᱮᱛᱟᱫ ᱠᱚ ᱵᱟᱢ ᱢᱮᱛᱟᱫ ᱠᱚ, I love you ᱫᱚ ᱢᱮᱛᱟ ᱠᱚᱢ᱾ ᱭᱟ, ᱢᱟᱭᱟᱢ ᱵᱟᱲᱟᱝ ᱵᱩᱴᱩ ᱚᱱᱟ ᱵᱟᱠᱷᱮᱲ ᱞᱮᱠᱟᱢ ᱞᱟᱹᱭ ᱟᱹᱫᱤᱧ ᱫᱚ, ᱱᱚᱣᱟ ᱠᱚᱫᱚᱧ ᱢᱮᱱ ᱫᱟᱲᱮᱭᱟᱜᱼᱟ᱾ ᱦᱮᱡ ᱞᱮᱱ ᱢᱮ, ᱦᱮᱡ ᱞᱮᱱ᱾ ᱠᱩᱲᱤ ᱞᱚᱵᱮ ᱡᱟᱱ ᱨᱮᱭᱟᱢ ᱯᱷᱚᱥᱟᱣ ᱪᱟᱵᱟ ᱠᱤᱫᱤᱧ ᱫᱩ᱾ ᱦᱳ, ᱡᱟᱦᱟᱱᱟᱜ ᱤᱧ ᱢᱮᱱ ᱠᱮᱫ ᱵᱟᱹᱧ ᱢᱮᱱ ᱠᱮᱫ, ᱟᱢ ᱚᱱᱟ ᱥᱩᱨ ᱨᱮ ᱛᱟᱦᱮᱸ ᱠᱟᱛᱮ ᱟᱢ ᱛᱮᱫ ᱢᱮᱱ ᱜᱚᱲᱚᱣᱟᱹᱧ ᱢᱮ᱾ ᱟᱪᱪᱷᱟ, ᱴᱷᱤᱠ ᱜᱮᱭᱟ᱾ ᱳᱭ, ᱛᱤᱦᱤᱧ ᱜᱮ ᱱᱚᱣᱟ ᱦᱚᱨ ᱛᱮ ᱠᱚᱞᱮᱡᱽ ᱪᱟᱞᱟᱜᱼᱟ᱾ ᱛᱮᱦᱮᱧ ᱢᱟ ᱨᱚᱵᱤᱵᱟᱨ ᱠᱟᱱᱟ, ᱜᱟᱯᱟ ᱥᱳᱢᱵᱟᱨ ᱢᱟ ᱱᱤᱦᱟᱹᱛᱤ ᱠᱚᱞᱮᱡᱽ ᱪᱟᱞᱟᱜᱼᱟ᱾ ᱮᱭ, ᱦᱚᱲ ᱠᱟᱛᱷᱟ ᱟᱞᱚᱢ ᱢᱮᱱᱟ, ᱱᱩᱠᱩ ᱠᱚᱲᱟ ᱡᱮ ᱠᱚ ᱵᱚᱫᱢᱟᱥ ᱠᱟᱱᱟ ᱥᱚᱲᱟ᱾ ᱡᱟᱦᱟᱸ ᱞᱮᱠᱟ ᱦᱚᱦᱚ ᱠᱟᱜ ᱢᱮᱱᱠᱷᱟᱱ ᱫᱟᱞ ᱛᱮ ᱥᱚᱲᱟ ᱦᱟᱨᱛᱟ ᱵᱩᱰᱟᱹ᱾ ᱭᱟ, ᱚᱠᱚᱭ ᱫᱟᱞ ᱢᱮ? ᱤᱧ ᱢᱮᱱᱟᱹᱧᱟ᱾ ᱭᱟ, ᱚᱱᱟ ᱴᱟᱺᱰᱤ ᱡᱚᱝ ᱧᱤᱫ ᱡᱚᱝ ᱫᱟᱜ ᱠᱚᱨᱮ ᱨᱚᱯᱚᱲᱚᱜ ᱞᱟᱹᱭ ᱢᱮ, ᱚᱱᱛᱮ ᱫᱚ ᱜᱟᱰᱟ ᱞᱟᱴᱟᱢ ᱢᱚᱸᱡᱟᱛᱮ᱾ ᱟᱪᱪᱷᱟ, ᱛᱩᱯᱩᱱᱮ ᱪᱟᱞᱟᱜ ᱠᱟᱱᱟ, ᱦᱟᱺᱰᱤ ᱧᱮᱞ ᱠᱟᱫᱟᱭ ᱵᱟᱝ ᱫᱟᱲᱮ᱾ ᱚᱸᱰᱮ ᱛᱚᱵᱮ ᱱᱮᱰᱟ ᱞᱟᱝ ᱫᱚᱦᱚᱭᱟ᱾ ᱟᱪᱪᱷᱟ, ᱴᱷᱤᱠ ᱜᱮᱭᱟ, ᱛᱚᱵᱮ ᱟᱞᱟᱝᱟᱜ ᱴᱟᱨᱜᱮᱴ ᱛᱟᱦᱮᱸᱭᱮᱱᱟ᱾ ᱛᱚᱵᱮ ᱛᱮᱦᱮᱧ ᱠᱷᱚᱱ ᱜᱮ ᱟᱞᱟᱝ ᱱᱮᱰᱟ ᱞᱟᱝ ᱫᱚᱦᱚᱭᱟ᱾ ᱢᱟ ᱛᱚᱵᱮ᱾ ᱟᱞᱟᱝᱤᱡ ᱯᱩᱭᱞᱩ ᱴᱟᱨᱜᱮᱴ ᱫᱚ ᱩᱱᱤ ᱥᱟᱨᱚ᱾ ᱮᱱᱟᱨᱮ ᱯᱚᱨᱟᱱ ᱫᱟ ᱦᱤᱡᱩᱜ ᱮ ᱞᱟᱹᱭ ᱠᱟᱣᱫᱤᱧᱟ, ᱢᱮᱱᱠᱷᱟᱱ ᱱᱤᱛᱚᱜ ᱦᱚᱸ ᱟᱡᱟᱜ ᱫᱚ ᱫᱮᱠᱷᱟ ᱫᱚᱨᱥᱚᱱ ᱜᱮ ᱛᱟᱭ ᱵᱟᱹᱱᱩᱜᱼᱟ᱾ ᱴᱷᱤᱠ ᱜᱮᱭᱟ, ᱛᱮᱦᱮᱧ ᱟᱡ ᱦᱮᱡ ᱞᱮᱱ ᱜᱮ, ᱤᱧ ᱫᱚ ᱟᱡ ᱥᱟᱞᱟᱜ ᱢᱚᱴᱟᱢᱩᱴᱤ ᱫᱚ ᱵᱟᱹᱧ ᱨᱚᱯᱚᱲᱟ᱾ ᱤᱧ ᱫᱚ ᱢᱚᱴᱮ ᱜᱮ ᱵᱟᱹᱧ ᱨᱚᱯᱚᱲᱟ᱾ ᱟᱨᱮ ᱥᱟᱨᱚ, ᱚᱠᱚᱭ ᱥᱟᱞᱟᱜ ᱵᱟᱢ ᱨᱚᱯᱚᱲ ᱞᱟᱜᱟᱫ? ᱤᱧ ᱫᱚ ᱟᱢ ᱥᱟᱞᱟᱜ ᱢᱚᱴᱟᱢᱩᱴᱤ ᱜᱮ ᱵᱟᱹᱧ ᱨᱚᱯᱚᱲᱟ᱾ ᱟᱨᱮ, ᱟᱨᱮ, ᱪᱮᱫ ᱪᱤᱠᱟᱹᱭ ᱛᱮ ᱵᱟᱢ ᱨᱚᱯᱚᱲᱟ? ᱪᱮᱫ ᱪᱤᱠᱟᱹᱭ ᱛᱮ? ᱤᱧ ᱫᱚ ᱵᱷᱟᱞᱟ ᱮᱱᱟᱨᱮ ᱦᱤᱡᱩᱜ ᱮᱢ ᱞᱟᱹᱭ ᱠᱟᱣᱫᱤᱧ ᱛᱮ, ᱟᱢ ᱫᱚ ᱱᱤᱛ ᱮᱱᱟᱢ ᱦᱤᱡᱩᱜ ᱠᱟᱱᱟ᱾ ᱟᱨᱮ ᱵᱟᱵᱟ, ᱤᱧ ᱦᱤᱡᱩᱜ ᱦᱤᱡᱩᱜ ᱛᱮᱜᱮᱧ ᱞᱮᱴ ᱮᱱᱟ, ᱚᱱᱟ ᱠᱷᱟᱹᱛᱤᱨ ᱫᱚ ᱱᱤᱛᱚᱜ ᱤᱧ ᱥᱮᱴᱮᱨ ᱟᱠᱟᱱᱟ᱾ ᱦᱚᱸ, ᱟᱢ ᱜᱮᱥᱮᱢ ᱥᱮᱴᱮᱨ ᱮᱱᱟ᱾ ᱵᱟᱲᱟᱭᱟᱢ, ᱤᱧ ᱱᱚᱰᱮ ᱮᱠᱞᱟ ᱨᱮᱢ ᱛᱟᱺᱜᱤ ᱦᱚᱪᱚ ᱠᱟᱹᱫᱤᱧ ᱛᱮ ᱛᱤᱱᱟᱹᱜ ᱵᱚᱛᱚᱨᱤᱧ ᱵᱩᱡᱷᱟᱹᱣᱮᱜᱼᱟ᱾ ᱮᱠᱞᱟ ᱱᱤᱪᱚᱲ ᱵᱮᱲᱟ ᱨᱮ ᱠᱩᱲᱤ ᱦᱚᱯᱚᱱ ᱮᱠᱞᱟ ᱟᱹᱰᱤ ᱵᱚᱛᱚᱨᱤᱧ ᱵᱩᱡᱷᱟᱹᱣᱮᱜᱼᱟ᱾ ᱟᱨ ᱟᱢ ᱫᱚ ᱱᱤᱛ ᱮᱱᱟᱢ ᱦᱤᱡᱩᱜ ᱠᱟᱱᱟ᱾ ᱟᱨᱮ ᱵᱟᱵᱟ, ᱤᱧ ᱯᱟᱨᱟ ᱟᱢ ᱥᱩᱨ ᱨᱮ ᱦᱤᱱᱟᱹᱧᱟ᱾ ᱟᱨᱮ ᱩᱱᱟᱹᱜ ᱵᱚᱛᱚᱨᱚᱜ ᱠᱟᱱᱟ ᱪᱤᱠᱟᱹᱛᱮ? ᱢᱟᱥᱮ ᱞᱟᱹᱭ ᱢᱮ᱾ ᱟᱪᱪᱷᱟ, ᱤᱧ ᱪᱮᱫ ᱠᱷᱟᱹᱛᱤᱨᱮᱢ ᱦᱚᱦᱚ ᱟᱹᱫᱤᱧ ᱛᱟᱢᱟ, ᱞᱟᱹᱭ ᱢᱮ? ᱦᱚᱦᱚ ᱢᱟᱧ ᱦᱚᱦᱚ ᱟᱠᱟᱫ ᱢᱮᱭᱟ᱾ ᱟᱢ ᱪᱮᱫ ᱮᱢ ᱞᱟᱹᱭᱮᱫ ᱛᱟᱦᱮᱸᱫ? ᱤᱧ ᱯᱟᱨᱟ ᱵᱮᱥᱮᱢ ᱧᱟᱢᱤᱧᱟ, ᱚᱱᱟ ᱠᱷᱟᱹᱛᱤᱨᱤᱧ ᱦᱚᱦᱚ ᱟᱠᱟᱫ ᱢᱮᱭᱟ᱾ ᱟᱨᱮ ᱵᱟᱵᱟ, ᱤᱧ ᱜᱮᱥᱮᱧ ᱞᱟᱹᱭ ᱟᱠᱟᱫ ᱵᱮᱥᱤᱧ ᱧᱟᱢ ᱢᱮᱭᱟ᱾ ᱟᱢ ᱛᱤᱱᱟᱹᱜ ᱵᱮᱥᱮᱢ ᱧᱟᱢ ᱢᱮᱭᱟ, ᱢᱟᱥᱮ ᱞᱟᱹᱭ ᱢᱮ᱾ ᱵᱟᱝᱟ, ᱵᱟᱝᱟ, ᱤᱧ ᱫᱚ ᱟᱹᱰᱤ ᱞᱟᱡᱟᱣ ᱤᱧ ᱵᱩᱡᱷᱟᱹᱣᱟ᱾ ᱟᱢ ᱢᱟᱲᱟᱝ ᱞᱟᱹᱭ ᱢᱮ, ᱛᱟᱨᱯᱚᱨᱮ ᱤᱧᱤᱧ ᱞᱟᱹᱭᱟ᱾ ᱟᱨᱮ ᱵᱟᱵᱟ, ᱟᱞᱮ ᱢᱟ ᱱᱚᱰᱮ ᱵᱟᱨ ᱦᱚᱲ ᱜᱮ ᱦᱮᱱᱟᱜ ᱞᱟᱝᱟ, ᱟᱨ ᱚᱠᱚᱭ ᱦᱚᱸ ᱵᱟᱹᱪᱩᱜ ᱠᱚᱣᱟ᱾ ᱟᱨᱮ ᱞᱟᱡᱟᱜ ᱠᱟᱱᱟᱢ ᱪᱤᱠᱟᱹᱛᱮ? ᱛᱚᱵᱮ ᱞᱟᱹᱭ ᱢᱮᱥᱮ ᱯᱮᱲᱟ ᱫᱟ, ᱤᱧ ᱛᱤᱱᱟᱹᱜ ᱮᱢ ᱠᱩᱥᱤ ᱥᱤᱵᱤᱞᱤᱧᱟ? ᱟᱢ ᱛᱤᱱᱟᱹᱜ ᱠᱩᱥᱤ ᱥᱤᱵᱤᱞᱟᱢᱟ? ᱤᱧ ᱫᱚ ᱚᱱᱟ ᱫᱚ ᱵᱟᱹᱧ ᱞᱟᱹᱭᱟ, ᱟᱢ ᱜᱮ ᱞᱟᱹᱭ ᱢᱮ᱾ ᱡᱩᱫᱤ ᱵᱟᱢ ᱞᱟᱹᱭ ᱫᱟᱲᱮᱭᱟᱜ ᱠᱟᱱᱟ, ᱤᱧ ᱵᱟᱨᱭᱟ ᱢᱮᱱᱤᱧ ᱵᱮᱫᱚᱜᱼᱟ, ᱛᱚᱵᱮ ᱞᱟᱹᱭᱟᱹᱧ ᱢᱮ᱾ ᱟᱨ ᱞᱩᱛᱩᱨ ᱛᱮᱜᱮ ᱠᱷᱟᱹᱞᱤᱧ ᱟᱸᱡᱚᱢᱟ, ᱵᱩᱡᱽ ᱠᱮᱫᱟ? ᱴᱷᱤᱠ ᱜᱮᱭᱟ᱾ ᱢᱟ ᱟᱢ ᱛᱚᱵᱮ᱾ ᱵᱟᱱᱟᱨ ᱢᱮᱱ ᱵᱮᱫᱚᱜ ᱢᱮ, ᱟᱨ ᱤᱧ ᱡᱷᱚᱛᱚ ᱠᱟᱛᱷᱟᱧ ᱞᱟᱹᱭᱟᱢᱟ᱾ ᱟᱪᱪᱷᱟ, ᱴᱷᱤᱠ ᱜᱮᱭᱟ᱾ ᱦᱟᱯᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ, ᱢᱚᱱᱮ ᱨᱮ ᱵᱟᱥᱟᱜ ᱢᱮ᱾ ᱜᱟᱛᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ᱾ ᱜᱟᱛᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ᱾ ᱠᱟᱹᱭᱥᱤ ᱨᱟᱱ ᱛᱟᱢᱟ, ᱧᱤᱫᱟᱹ ᱠᱩᱠᱢᱩᱧ ᱥᱟᱹᱨᱤ ᱛᱟᱢᱟ, ᱫᱩᱞᱟᱹᱲ ᱠᱷᱟᱹᱛᱤᱨ ᱡᱟᱹᱭᱟᱢ᱾ ᱜᱟᱛᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ᱾ ᱜᱟᱛᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ᱾ ᱨᱮ ᱦᱤᱡᱩᱜ ᱢᱮ, ᱢᱚᱱᱮ ᱨᱮ ᱵᱟᱥᱚᱜ ᱢᱮ᱾ ᱮᱭ ᱜᱟᱛᱮ ᱨᱮ ᱦᱤᱡᱩᱜ ᱢᱮ, ᱢᱚᱱᱮ ᱨᱮ ᱵᱟᱥᱟᱜ ᱢᱮ᱾ ᱞᱟ ᱞᱟ ᱞᱟ, ᱞᱟ ᱞᱟ ᱞᱟ᱾ ᱭᱟ, ᱩᱱᱤ ᱵᱮᱫᱷᱚ ᱫᱚ ᱮᱸᱜᱟᱛᱮ ᱪᱮᱫ ᱦᱤᱲᱤᱧ ᱞᱮᱯᱚᱱ ᱠᱮᱜᱼᱟ ᱮᱸᱜᱟᱛᱮ? ᱭᱟ, ᱛᱮᱦᱮᱧ ᱫᱤᱱ ᱨᱮᱜᱮ ᱮᱸᱜᱟᱛᱮ ᱱᱚᱰᱮ ᱧᱟᱯᱟᱢ ᱠᱟᱛᱷᱟ ᱮᱸᱜᱟᱛᱮ ᱚᱠᱚᱭ ᱥᱟᱞᱟᱜ ᱮ ᱞᱟᱹᱭ ᱟᱹᱫᱤᱧᱟ ᱮᱸᱜᱟᱛᱮ? ᱚᱠᱚᱭ ᱥᱟᱞᱟᱜ ᱯᱮᱭᱟ ᱵᱟᱝ ᱭᱟ? ᱭᱟ, ᱩᱱᱤ, ᱭᱟ, ᱥᱟᱨᱚᱞᱟᱱᱛ, ᱭᱟ, ᱮᱭ, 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 ᱭᱟ, ᱥᱟᱞᱟ, ᱯᱷᱤᱞᱢ ᱦᱤᱨᱳ ᱠᱚ ᱫᱮᱭᱟᱢ ᱴᱚᱯᱟᱣ ᱠᱚᱣᱟ ᱭᱟ᱾ ᱭᱟ, ᱠᱚᱭ ᱠᱟᱛᱮ ᱯᱟᱨᱟ ᱩᱱᱤ ᱫᱟᱢᱯᱩ ᱴᱷᱮᱱᱤᱧ ᱟᱹᱜᱩ ᱟᱠᱟᱫ᱾ ᱮᱭ, ᱥᱟ ᱠᱚᱭ ᱢᱟᱞ ᱛᱮᱦᱚᱸ ᱭᱟ ᱦᱤᱨᱳ ᱞᱮᱠᱟᱢ ᱧᱮᱞᱚᱜ ᱠᱟᱱᱟ᱾ ᱦᱤᱨᱳ ᱞᱮᱠᱟᱧ ᱧᱮᱞᱚᱜ ᱠᱟᱱᱟ? ᱭᱟ᱾ ᱠᱩᱥᱤ ᱩᱛᱟᱹᱨ ᱮ ᱡᱟᱭᱜᱟ ᱛᱮ᱾ ᱥᱟᱞᱟ, ᱩᱵ ᱥᱮᱫ ᱵᱟᱢ ᱠᱚᱞᱚᱞ ᱞᱮᱜᱼᱟ, ᱫᱟᱹᱦᱲᱤ ᱫᱚ ᱫᱟᱹᱦᱲᱤ ᱠᱚᱜ ᱢᱮ᱾ ᱚᱱᱟ ᱠᱚᱫᱚ ᱜᱟᱱᱤᱧ ᱡᱤᱵᱚᱱ᱾ ᱦᱤᱡᱩᱜ ᱚᱠᱛᱚ ᱦᱤᱡᱩᱜ ᱠᱟᱱᱟ, ᱟᱠᱚ ᱚᱲᱟᱜ ᱨᱤᱧ ᱧᱮᱞ ᱦᱚᱴᱚ ᱠᱟᱫᱮᱭᱟ ᱵᱩᱡᱷᱟᱹᱣ᱾ ᱦᱟᱯᱮ, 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 ᱦᱟᱯᱮ᱾ ᱠᱟᱹᱴᱤᱡ ᱛᱟᱞᱟᱝ ᱢᱤᱫ ᱰᱷᱚᱠ ᱧᱩ᱾ ᱯᱟᱹᱨᱣᱟᱹ ᱜᱮᱭᱟ᱾ ᱭᱟ, ᱭᱟ, ᱭᱟ᱾ ᱢᱟ ᱞᱟᱹᱭ ᱢᱮ᱾ ᱡᱚᱛ ᱯᱷᱟᱨᱪᱟᱜ ᱢᱮ᱾ ᱭᱟ, ᱵᱟᱥ ᱢᱮ, ᱢᱟ ᱫᱚ᱾ ᱦᱳᱭ᱾ ᱡᱟᱦᱟᱸᱭᱮᱱ ᱜᱮ, ᱤᱧ ᱚᱱᱛᱮ ᱨᱮ ᱢᱤᱱᱟᱹᱧᱟ᱾ ᱦᱤᱡᱩᱜ ᱥᱚᱸᱜᱮ ᱛᱟᱨᱟ ᱚᱞᱚᱜ ᱠᱩᱲᱤ ᱠᱟᱱᱟᱭ, ᱡᱟᱦᱟᱱᱟᱜ ᱫᱚ ᱢᱮᱛᱟᱫᱮ ᱵᱟᱢ ᱢᱮᱛᱟᱫᱮ, I love you ᱫᱚ ᱢᱮᱛᱟᱭ ᱢᱮ᱾ ᱦᱳᱭ᱾ ᱦᱟᱯᱮ, ᱡᱩᱫᱤ ᱵᱟᱹᱧ ᱢᱮᱱ ᱫᱟᱲᱮᱭᱟᱜᱼᱟ, ᱡᱟᱦᱟᱸ ᱥᱮᱫ ᱤᱧ ᱞᱟᱜᱟ ᱥᱚᱡᱷᱮ ᱜᱚᱫ ᱠᱟᱜ ᱵᱟ᱾ ᱪᱮᱴᱟᱜ ᱜᱮᱭᱟ ᱞᱟᱝ ᱫᱟᱢ ᱥᱟᱲᱟ ᱠᱚᱞ᱾ ᱟᱢ I love you ᱢᱮᱱ ᱢᱮ ᱦᱳᱭ᱾ ᱤᱧ ᱚᱱᱛᱮ ᱨᱮ ᱢᱤᱱᱟᱹᱧᱟ ᱦᱳᱭ, ᱦᱮᱸ? ᱢᱟ ᱛᱚᱵᱮ, ᱛᱟᱦᱮᱸ ᱦᱟᱛᱟᱲ ᱢᱮ ᱦᱳᱭ᱾ ᱰᱷᱮᱨ ᱡᱷᱟᱹᱞ ᱨᱮᱫᱚ ᱟᱞᱚᱢ ᱵᱟᱹᱜᱤᱭᱟᱹᱧᱟ ᱦᱳᱭ᱾ ᱚᱱᱟ ᱭᱟ, ᱚᱸᱰᱮᱧ ᱩᱠᱩ ᱠᱟᱱᱟ᱾ ᱦᱩᱸ, ᱦᱩᱸ, ᱦᱩᱸ᱾ ᱪᱚᱞ, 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 ᱪᱚᱞ ᱛᱚᱵᱮ᱾ ᱭᱟ, ᱱᱚᱰᱮ ᱜᱮ ᱛᱤᱸᱜᱩᱱ ᱢᱮ᱾ ᱦᱟᱴ᱾ ᱪᱟᱵᱟᱭᱮᱱᱟ᱾ ᱚᱲᱟᱜ ᱠᱟᱱᱟᱢ ᱵᱟᱹᱵᱩ᱾ ᱟᱢ ᱵᱟᱵᱟ ᱥᱚᱲᱚ ᱫᱚ ᱵᱟᱭ ᱟᱲᱟᱜ ᱟᱠᱟᱫ ᱢᱮᱭᱟ᱾ ᱛᱮᱦᱮᱧ ᱞᱟᱝ ᱵᱟᱯᱞᱟ ᱢᱮᱭᱟ᱾ ᱚᱱᱮ ᱠᱟᱛᱮ ᱯᱮ᱾ ᱡᱟᱦᱟᱱᱟᱜ ᱫᱚ ᱡᱟᱦᱟᱸ ᱟᱠᱟᱱ ᱜᱮ, ᱥᱚᱲᱟ ᱦᱮᱡ ᱟᱠᱟᱱᱟᱭ ᱢᱮᱱᱠᱷᱟᱱ ᱤᱧ ᱢᱮᱱ ᱩᱛᱟᱹᱨᱟᱭᱟ᱾ ᱟᱨ ᱡᱩᱫᱤ ᱵᱟᱭ ᱜᱟᱱᱚᱜᱼᱟ ᱢᱮᱱᱠᱷᱟᱱ ᱠᱚᱜᱮ ᱛᱮ ᱥᱚᱲᱟᱧ ᱩᱴᱷᱟᱹᱣ ᱞᱮ ᱯᱟᱲᱟᱜᱼᱟ᱾ ᱡᱚᱦᱚᱜᱟ ᱮᱸᱜᱟᱛᱮ᱾ ᱮᱱᱟ ᱠᱟᱹᱴᱤᱡ ᱨᱩᱣᱟᱹᱲ ᱧᱚᱜ ᱞᱮᱱ ᱢᱮᱥᱮ᱾ ᱟᱹᱞᱤᱧᱮᱢ ᱦᱚᱦᱚᱣᱟᱫ ᱞᱤᱧᱟ? ᱦᱳᱭ, ᱟᱹᱵᱤᱱ ᱜᱮ ᱟᱫᱚ᱾ ᱞᱚᱜᱚᱱ ᱞᱚᱜᱚᱱ ᱪᱮᱫ ᱠᱟᱛᱷᱟ ᱞᱟᱹᱭ ᱢᱮ᱾ ᱤᱧ ᱫᱚ ᱟᱹᱰᱤ ᱜᱟᱱ ᱞᱚᱜᱚᱱ ᱠᱟᱱᱟ᱾ ᱚ, ᱠᱟᱛᱷᱟ ᱫᱚ ᱪᱮᱫ ᱦᱚᱸ ᱵᱟᱝᱟ᱾ ᱤᱧ ᱯᱟᱨᱟ ᱱᱚᱣᱟ ᱥᱚᱲᱚᱠ ᱫᱷᱟᱨᱮ ᱨᱮ ᱱᱩᱱ ᱢᱟᱨᱟᱝ ᱫᱩᱫᱽ ᱜᱩᱦᱴᱩᱵ ᱠᱚᱲᱟᱧ ᱛᱤᱸᱜᱩ ᱜᱤᱰᱤ ᱠᱟᱱᱟ᱾ ᱟᱫᱚ ᱤᱧ ᱵᱟᱝ ᱠᱚᱭᱚᱜ ᱠᱟᱛᱮ ᱪᱮᱫ ᱞᱮᱠᱟᱨᱮ ᱛᱷᱤᱨ ᱛᱷᱤᱨ ᱛᱮᱫᱚᱢ ᱯᱟᱨᱚᱢ ᱜᱚᱫᱚᱜ ᱠᱟᱱᱟ? ᱚᱦᱚ, ᱟᱢ ᱚᱸᱰᱮᱢ ᱛᱤᱸᱜᱩ ᱟᱠᱟᱱ ᱫᱚ, ᱛᱟᱯᱚᱨᱮ ᱤᱧ ᱫᱚ ᱟᱢ ᱥᱟᱞᱟᱜ ᱛᱩᱠᱩᱡ ᱠᱟᱛᱮ ᱨᱚᱯᱚᱲ ᱠᱟᱛᱮᱧ ᱪᱟᱞᱟᱜᱼᱟ ᱵᱟᱝ ᱥᱮ? ᱚᱱᱟ ᱠᱟᱛᱷᱟᱢ ᱞᱟᱹᱭᱟ ᱵᱟᱝ? ᱥᱤᱫᱷᱟᱹ ᱠᱟᱛᱷᱟ ᱛᱮᱫᱚ, ᱟᱫᱚ ᱟᱢ ᱚᱠᱟ ᱦᱤᱞᱳᱜ ᱠᱷᱚᱱ ᱵᱟᱹᱧ ᱧᱮᱞ ᱟᱠᱟᱫ ᱢᱮᱭᱟ ᱥᱮ, ᱢᱚᱱᱮ ᱢᱚᱱᱮ ᱛᱮᱫᱚ ᱟᱫᱚᱧ ᱜᱚᱴᱟ ᱟᱠᱟᱫᱼᱟ ᱟᱢᱜᱤᱧ ᱵᱟᱯᱞᱟᱜᱼᱟ᱾ ᱪᱷᱤ, ᱱᱟᱥᱮᱱᱟᱜ ᱞᱟᱡᱟᱣ ᱵᱟᱢ ᱵᱩᱡᱷᱟᱹᱣᱮᱜᱼᱟ? ᱪᱟᱞ ᱪᱟᱴᱟ ᱦᱟᱲᱟᱢ ᱯᱟᱲᱜᱟ᱾ ᱧᱮᱞᱛᱮ ᱠᱷᱟᱹᱞᱤ ᱵᱟᱯᱞᱟ ᱥᱟᱱᱟᱭᱮ ᱠᱟᱱᱟ᱾ ᱱᱟᱥᱮᱱᱟᱜ ᱥᱚᱨᱚᱢ ᱵᱟᱭ ᱵᱚᱞᱚ ᱟᱢ ᱠᱟᱱᱟ, ᱦᱮᱸ? ᱧᱮᱞ ᱛᱟᱢᱟ ᱥᱮ, ᱢᱤᱫ ᱫᱤᱱ ᱜᱟᱱ ᱟᱢᱟᱜ ᱢᱮᱫ ᱢᱩᱠᱷᱟᱹᱱ ᱪᱮᱫ ᱞᱮᱠᱟ ᱧᱮᱞᱚᱜ ᱛᱟᱢᱟ? ᱤᱧ ᱧᱮᱞᱛᱮ ᱵᱟᱯᱞᱟ ᱥᱟᱱᱟᱭᱮ ᱠᱟᱱᱟ᱾ ᱪᱟᱞ ᱪᱟᱴᱟ ᱵᱤᱫᱷᱩᱣᱟᱹ ᱨᱟᱯᱟᱜ ᱦᱟᱲᱟᱢ᱾ ᱮᱱᱟ ᱴᱷᱤᱠ ᱠᱟᱛᱷᱟ ᱜᱮᱢ ᱞᱟᱹᱭ ᱠᱟᱜᱼᱟ᱾ ᱟᱨᱮ ᱟᱹᱨᱥᱤᱭᱮᱱᱟ ᱠᱤᱱ ᱢᱮᱫᱦᱟᱸ ᱠᱚ ᱧᱮᱞ ᱵᱟᱲᱟ᱾ ᱮᱱᱟ ᱟᱞᱮ ᱚᱲᱟᱜ ᱨᱮᱢᱟ ᱠᱩᱲᱤ ᱦᱚᱯᱚᱱ ᱪᱤᱞᱤ ᱦᱚᱸ ᱵᱟᱹᱱᱩᱜ ᱠᱚᱣᱟ᱾ ᱚᱱᱟ ᱠᱷᱟᱹᱛᱤᱨ ᱛᱮ ᱟᱞᱮ ᱚᱲᱟᱜ ᱨᱮᱫᱚ ᱟᱹᱨᱥᱤ ᱱᱟᱹᱠᱤᱡ ᱠᱚᱫᱚ ᱪᱚᱠᱚᱭ ᱦᱚᱸ ᱵᱟᱞᱮ ᱵᱮᱵᱷᱟᱨ ᱵᱟᱲᱟ᱾ ᱟᱨ ᱡᱮᱛᱮ ᱵᱮᱲᱮ ᱛᱩᱯᱩᱱ ᱠᱷᱚᱱ ᱨᱩᱣᱟᱹᱲ ᱦᱮᱡ ᱠᱟᱛᱮ ᱦᱟᱴ ᱠᱚ ᱡᱟᱛᱨᱟ ᱯᱟᱛᱟ ᱪᱟᱞᱟᱜ ᱞᱟᱜᱟᱫ ᱞᱮ ᱢᱚᱱᱮᱭᱟ ᱥᱮ, ᱟᱞᱮ ᱫᱚ ᱥᱤᱫᱷᱟᱹ ᱠᱟᱹᱴᱩᱵ ᱛᱮ ᱱᱚᱜᱼᱚ ᱱᱚᱝᱠᱟ ᱵᱚᱦᱚᱜ ᱩᱵ ᱫᱚᱞᱮ ᱰᱷᱟᱠᱟ ᱥᱚᱢᱟᱱ ᱠᱟᱜ ᱛᱟᱞᱮᱭᱟ᱾ ᱟᱨ ᱡᱮᱛᱮ ᱵᱮᱲᱮ ᱢᱚᱪᱟ ᱩᱵ ᱠᱚ ᱵᱟᱝ ᱡᱷᱟᱹᱞ ᱡᱷᱟᱹᱞᱚᱜ ᱛᱟᱞᱮᱭᱟ, ᱟᱞᱮ ᱫᱚ ᱵᱮᱞᱮᱰ ᱠᱚᱫᱚ ᱱᱟ ᱵᱟᱞᱮ ᱫᱚᱨᱠᱟᱨᱟᱜᱼᱟ᱾ ᱟᱞᱮ ᱫᱚ ᱥᱤᱫᱷᱟᱹ ᱚᱱᱟ ᱪᱩᱞᱦᱟᱹ ᱴᱷᱩᱴᱠᱩᱡ, ᱟᱝᱜᱽᱨᱟ ᱴᱷᱩᱴᱠᱩᱡ ᱟᱹᱜᱩ ᱠᱟᱛᱮ ᱱᱚᱜᱼᱚ ᱱᱚᱝᱠᱟ ᱢᱚᱪᱟ ᱩᱵ ᱫᱚᱞᱮ ᱡᱮᱨᱮᱫ ᱵᱟᱲᱟᱭ ᱛᱟᱞᱮᱭᱟ᱾ ᱥᱤᱫᱷᱟᱹ ᱠᱟᱛᱷᱟ ᱛᱮᱫᱚ ᱟᱢ ᱥᱟᱞᱟᱜ ᱱᱚᱣᱟ ᱱᱤᱪᱚᱞ ᱵᱮᱲᱟ ᱨᱮ ᱢᱤᱫ ᱰᱚᱸᱰᱮᱠ ᱤᱧ ᱫᱚ ᱞᱩᱞᱩ ᱞᱩᱞᱩ ᱥᱟᱱᱟᱧ ᱠᱟᱱᱟ᱾ ᱮᱱᱟ ᱟᱢᱮᱢ ᱨᱮᱵᱮᱱ ᱞᱮᱱᱠᱷᱟᱱ ᱜᱮ ᱮᱱᱟ ᱨᱟᱹᱱᱤ ᱠᱟᱛᱮᱧ ᱫᱚᱦᱚ ᱢᱮᱭᱟ, ᱨᱟᱹᱱᱤ ᱠᱟᱛᱮ᱾ ᱪᱮᱫ ᱛᱮᱦᱚᱸ ᱟᱱᱟᱴ ᱵᱟᱹᱧ ᱫᱚᱦᱚᱭᱟ᱾ ᱠᱷᱟᱹᱞᱤ ᱟᱢᱮᱢ ᱦᱩᱸ ᱞᱮᱠᱷᱟᱱ ᱜᱮ ᱟᱫᱚ ᱤᱱᱟᱹ ᱠᱷᱟᱱ ᱞᱟᱝ ᱩᱴᱷᱟᱹᱣ ᱪᱟᱞᱟᱣᱮᱱᱟ ᱟᱫᱚ᱾ ᱛᱷᱤᱨᱚᱜ ᱢᱮ ᱢᱮᱛᱟᱢ ᱠᱟᱹᱱᱟᱹᱧ᱾ ᱢᱚᱪᱟ ᱥᱟᱢᱵᱲᱟᱣ ᱠᱟᱛᱮ ᱨᱚᱲ ᱢᱮ᱾ ᱟᱨ ᱵᱟᱝᱠᱷᱟᱱ ᱱᱩᱭ ᱥᱟᱨᱮ ᱚᱠᱟ ᱞᱮᱠᱟᱱᱟ, ᱵᱷᱟᱹᱜᱤ ᱞᱮᱠᱟᱢ ᱪᱤᱱᱦᱟᱹᱣᱮᱭᱟ᱾ ᱥᱚᱲᱟ, ᱵᱮᱥ ᱵᱮᱥ ᱛᱮᱫᱚ ᱱᱩᱭ ᱫᱚ ᱵᱟᱭ ᱜᱟᱱᱚᱜᱼᱟ᱾ ᱥᱚᱲᱟ, ᱱᱚᱰᱮ ᱫᱚ ᱤᱧᱟᱹᱜ ᱵᱩᱫᱷᱤᱧ ᱯᱨᱚᱭᱳᱜᱽ᱾ ᱟᱢ ᱫᱚ ᱤᱧᱟᱹᱜ ᱠᱟᱛᱷᱟ ᱨᱮ ᱵᱟᱢ ᱨᱮᱵᱮᱱᱟ᱾ ᱮᱨᱟ, ᱢᱤᱫ ᱰᱚᱸᱰᱮᱠᱮᱢ ᱦᱮᱡ ᱞᱮᱱᱠᱷᱟᱱ ᱟᱢᱟᱜ ᱦᱚᱨ ᱛᱮᱢ ᱪᱟᱞᱟᱜᱼᱟ, ᱤᱧ ᱦᱚᱸ ᱤᱧᱟᱹᱜ ᱦᱚᱨ ᱛᱤᱧ ᱪᱟᱞᱟᱜᱼᱟ᱾ ᱵᱟᱝ, ᱵᱮᱥ ᱵᱮᱥ ᱛᱤᱧ ᱢᱮᱛᱟᱜ ᱠᱟᱱᱟ᱾ ᱤᱧ ᱥᱩᱨ ᱛᱮ ᱟᱞᱚᱢ ᱦᱤᱡᱩᱜᱼᱟ᱾ ᱟᱨ ᱵᱟᱝᱠᱷᱟᱱ᱾ ᱮᱭᱳ, ᱧᱮᱞᱮ ᱢᱮᱥᱮ ᱭᱳ, ᱱᱩᱭ ᱦᱟᱲᱟᱢ ᱮᱠᱞᱟ ᱨᱮ ᱧᱟᱢ ᱠᱟᱫᱤᱧ ᱛᱮ ᱪᱮᱫ ᱠᱚᱪᱚ ᱦᱟᱱᱟ ᱱᱚᱣᱟᱭ ᱢᱤᱛᱟᱹᱧ ᱠᱟᱱᱟ ᱭᱳ᱾ ᱵᱤᱫᱷᱣᱟᱹ ᱨᱟᱯᱟᱡ, ᱢᱚᱨᱚᱱ ᱦᱚᱸ ᱵᱟᱢ ᱢᱚᱨᱚᱱᱚᱜ ᱠᱟᱱᱟ᱾ ᱪᱟᱞ ᱪᱟᱴᱟᱜ ᱫᱚ᱾ ᱵᱟᱰᱟᱭᱟᱢ ᱥᱮ? ᱱᱩᱭ ᱥᱟᱹᱝᱠᱷᱤ ᱵᱩᱰᱷᱤ ᱫᱚ ᱟᱹᱛᱩ ᱴᱚᱞᱟ ᱫᱤᱥᱚᱢ ᱨᱮ ᱦᱚᱲ ᱠᱚ ᱟᱸᱡᱚᱢ ᱞᱮᱠᱷᱟᱱ ᱫᱚ ᱠᱷᱟᱹᱞᱤ ᱠᱚ ᱪᱩᱢᱩᱞ ᱪᱩᱢᱩᱞᱚᱜᱼᱟ᱾ ᱵᱟᱰᱟᱭ ᱠᱟᱢ? ᱱᱤᱛᱚᱜ ᱜᱮ ᱵᱷᱩᱨᱠᱟᱹ ᱤᱯᱤᱞ ᱠᱚᱢ ᱧᱮᱞ ᱧᱟᱢ ᱜᱚᱫ ᱠᱚᱣᱟ᱾ ᱵᱟᱰᱟᱭᱟᱢ ᱥᱮ? ᱠᱷᱟᱹᱞᱤ ᱪᱮᱦᱨᱟ ᱠᱩᱲᱤ ᱧᱮᱞᱛᱮ ᱩᱞᱤ ᱫᱟᱜ ᱢᱟ ᱠᱷᱟᱹᱞᱤ ᱞᱚᱴᱚᱠ ᱞᱚᱴᱚᱠᱚᱜ ᱠᱟᱱ ᱛᱟᱭᱟ᱾ ᱪᱷᱤ! ᱵᱤᱴᱤᱭᱚ! ᱦᱳᱭ ᱭᱚ᱾ ᱫᱮᱞᱟ, ᱱᱚᱝᱠᱟᱱ ᱟᱞᱴᱩ ᱯᱟᱞᱴᱩ ᱠᱚᱲᱟ ᱥᱟᱞᱟᱜ ᱨᱚᱯᱚᱲᱚᱜ ᱞᱟᱹᱠᱛᱤ ᱜᱮ ᱵᱟᱹᱱᱩᱜᱼᱟ᱾ ᱫᱮᱞᱟ, ᱦᱳᱭ ᱭᱚ᱾ ᱫᱮᱞᱟ᱾ ᱭᱟ, ᱮ ᱞᱚᱠᱷᱚᱱ! ᱞᱚᱠᱷᱚᱱ ᱭᱟ! ᱭᱟᱧ ᱧᱮᱞ ᱟᱠᱟᱣᱱᱟ ᱭᱟ᱾ ᱟᱸᱡᱚᱢ ᱥᱮ, ᱢᱮᱛᱟᱭ ᱠᱟᱱᱟᱭ ᱞᱩᱞᱩ, ᱞᱩᱞᱩ᱾ ᱥᱟᱞᱟ ᱵᱟᱭ ᱢᱮᱱ ᱫᱟᱲᱮᱭᱟᱜ ᱠᱟᱱᱟ᱾ ᱤᱧ ᱯᱟᱨᱟᱭᱟ ᱟᱡ ᱟᱭᱳ ᱧᱮᱞᱛᱮ ᱤᱧ I love you ᱜᱤᱧ ᱢᱮᱛᱟᱭᱟ ᱢᱮᱱᱛᱮᱧ ᱢᱚᱱᱮ ᱞᱮᱭᱟ᱾ ᱭᱟ, ᱮ ᱞᱚᱠᱷᱚᱱ! ᱭᱟ, ᱟᱹᱰᱤ ᱚᱯᱚᱢᱟᱱ ᱜᱤᱧ ᱵᱩᱡᱷᱟᱹᱣ ᱠᱮᱫ ᱛᱟᱞᱟᱝ ᱫᱚ᱾ ᱭᱟ, ᱢᱩᱪᱟᱹᱫ ᱨᱮ ᱩᱱᱤ ᱵᱩᱲᱦᱤ ᱴᱷᱮᱱ ᱠᱷᱚᱱᱟᱜ ᱦᱩᱲᱩ ᱦᱚᱪᱚᱣᱟ᱾ ᱭᱟ, ᱚᱱᱟ ᱠᱟᱛᱷᱟ ᱜᱤᱧ ᱢᱮᱱᱮᱭᱟ᱾ ᱭᱟ ᱥᱟᱨᱚ, ᱟᱢ ᱵᱟᱢ ᱨᱮᱵᱮᱱᱟ, ᱵᱮᱥ ᱵᱮᱥ ᱛᱮᱢ ᱢᱟᱱᱟ ᱪᱷᱤᱰᱟᱹᱣ ᱞᱤᱧ ᱠᱷᱟᱱ ᱪᱮᱫ ᱤᱧ ᱫᱚ ᱵᱟᱹᱧ ᱵᱟᱛᱟᱣ ᱠᱮᱛᱮ ᱠᱟᱛᱷᱟ ᱫᱚ? ᱮᱢ ᱵᱟᱛᱟᱣ ᱠᱮᱭᱟ? ᱦᱮᱸ? ᱵᱟᱛᱟᱣᱟ᱾ ᱮ ᱵᱟᱯᱚ᱾ ᱦᱮᱸ? ᱟᱢ ᱫᱚ ᱞᱟᱡᱟᱣ ᱮᱢ ᱵᱩᱡᱷᱟᱹᱣ ᱞᱮᱭᱟ ᱥᱮᱭᱟ ᱵᱟᱝᱟ? ᱭᱟ, ᱞᱟᱡᱟᱣ᱾ ᱭᱟ, ᱤᱧ ᱫᱚ ᱩᱰᱤ ᱞᱟᱡᱟᱣ ᱤᱧ ᱵᱩᱡᱷᱟᱹᱣ ᱠᱮᱭᱟ ᱭᱟ᱾ ᱵᱟᱝᱟ, ᱵᱟᱝᱟ, ᱱᱩᱭ ᱥᱟᱨᱚ ᱪᱮᱫ ᱵᱷᱟᱹᱵᱤ ᱠᱟᱭᱟ? ᱭᱟ, ᱠᱩᱲᱤ ᱠᱟᱱᱟᱢ ᱢᱤᱫᱴᱤᱡ ᱠᱚᱲᱟᱭ ᱠᱩᱞᱤᱭᱮᱫ ᱢᱮᱭᱟ᱾ ᱦᱩᱸ ᱵᱟᱝᱠᱷᱟᱱ ᱵᱟᱝᱟ ᱞᱟᱹᱭᱟᱭ ᱢᱮ᱾ ᱭᱟ, ᱚᱱᱟ ᱠᱷᱟᱹᱛᱤᱨ ᱜᱮ ᱛᱚ ᱤᱧ ᱢᱟ ᱥᱚᱲᱟ ᱢᱤᱫ ᱡᱟᱭᱜᱟ ᱫᱷᱟᱨᱮ ᱨᱮ ᱩᱱᱤ ᱵᱩᱰᱷᱤ ᱢᱟ ᱥᱚᱲᱟᱭ ᱦᱚᱴᱚᱨ ᱠᱤᱫᱤᱧ ᱜᱮᱭᱟ᱾ ᱱᱩᱭ ᱥᱟᱨᱚ ᱱᱚᱝᱠᱟᱱ ᱵᱩᱫᱷᱤᱧ ᱞᱟᱜᱟᱣᱟ, ᱟᱠᱚ ᱚᱲᱟᱜ ᱯᱩᱨᱟᱹᱧ ᱠᱩᱴᱤ ᱠᱩᱴᱤᱭᱟ᱾ ᱭᱟ, ᱤᱧᱟᱜ ᱠᱟᱛᱷᱟ ᱢᱟ ᱵᱟᱢ ᱟᱸᱡᱚᱢ ᱞᱮᱫ ᱫᱚ᱾ ᱟᱞᱟᱝ ᱩᱰᱤ ᱵᱮᱠᱟᱨ ᱦᱚᱲ ᱠᱟᱱᱟᱞᱟᱝ᱾ ᱟᱞᱟᱝ ᱫᱚ ᱦᱚᱲ ᱦᱚᱸᱞᱟᱝ ᱨᱟᱜ ᱫᱟᱲᱮ ᱦᱚᱪᱚ ᱟᱠᱚᱣᱟ ᱟᱨ ᱦᱚᱲ ᱦᱚᱸᱞᱟᱝ ᱞᱟᱸᱫᱟ ᱫᱟᱲᱮ ᱦᱚᱪᱚ ᱟᱠᱚᱣᱟ᱾ ᱭᱟ, ᱟᱞᱟᱝ ᱵᱟᱨᱟ ᱢᱤᱫᱴᱟᱝ ᱪᱮᱬᱮ ᱨᱤᱱ ᱵᱟᱨᱭᱟ ᱯᱷᱟᱹᱠᱲᱟᱹ᱾ ᱱᱚᱝᱠᱟᱱ ᱡᱟᱞ ᱨᱮᱞᱟᱝ ᱯᱷᱟᱥᱟᱣᱮᱭᱟ, ᱵᱟᱝ ᱫᱚᱭ ᱨᱟᱜ ᱫᱟᱲᱮᱭᱟᱜ ᱟᱨ ᱵᱟᱝ ᱫᱚᱭ ᱞᱟᱸᱫᱟ ᱫᱟᱲᱮᱭᱟᱜ᱾ ᱟᱨᱮ, ᱱᱚᱣᱟ ᱨᱮᱱᱟᱜ ᱢᱤᱫᱴᱟᱝ ᱵᱩᱫᱷᱤ ᱧᱟᱢ ᱛᱟᱞᱟᱝ ᱢᱮᱥᱮ᱾ ᱭᱟ, ᱵᱩᱫᱷᱤ ᱧᱟᱢ ᱟᱠᱟᱫ, ᱵᱩᱫᱷᱤ᱾ ᱟᱢ ᱜᱮᱥᱮ ᱫᱮᱭᱟ ᱦᱚᱯᱚᱱ ᱮᱨᱟ ᱵᱟᱢ ᱯᱚᱴᱟᱣ ᱫᱟᱲᱮᱭᱟᱫᱮᱭᱟ᱾ ᱤᱧ ᱟᱡ ᱟᱭᱳ ᱱᱚᱝᱠᱟᱧ ᱯᱚᱴᱟᱣᱮᱭᱟ, ᱵᱟᱝ ᱫᱚᱭ ᱪᱤᱱᱦᱟᱹᱣᱮᱭᱟ ᱦᱚᱯᱚᱱ, ᱟᱨ ᱵᱟᱝ ᱫᱚᱭ ᱪᱤᱱᱦᱟᱹᱣᱮᱭᱟ ᱦᱚᱯᱚᱱ ᱮᱨᱟ᱾ ᱴᱷᱤᱠ ᱠᱟᱛᱷᱟᱢ ᱞᱟᱹᱭ ᱠᱟᱜ᱾ ᱤᱧ ᱦᱚᱸ ᱥᱟᱞᱟ ᱫᱟᱜ ᱫᱟᱨᱟᱢ ᱪᱮᱬᱮ ᱞᱮᱠᱟ ᱛᱟᱺᱜᱤ ᱛᱟᱲᱟᱜ ᱨᱤᱧ ᱛᱟᱦᱮᱱᱟ᱾ ᱚᱠᱟ ᱦᱤᱞᱳᱜ ᱟᱡᱤᱡ ᱦᱚᱯᱚᱭ ᱥᱟᱜᱮᱱ ᱪᱟᱹᱠᱨᱤ ᱫᱤᱥᱚᱢ ᱠᱷᱚᱱ ᱟᱹᱛᱩ ᱫᱤᱥᱚᱢ ᱛᱮ ᱨᱩᱣᱟᱹᱲ ᱦᱤᱡᱩᱜ ᱠᱟᱱᱟᱭ᱾ ᱱᱚᱝᱠᱟᱱ ᱨᱟᱱ ᱨᱤᱫ ᱠᱟᱛᱮ ᱟᱛᱨᱟ ᱦᱚᱨ ᱨᱤᱧ ᱧᱟᱧᱩᱭᱟ᱾ ᱮᱸᱜᱟᱛ ᱟᱨ ᱢᱮᱥᱨᱟᱛ ᱫᱚ ᱢᱚᱴᱷᱮ ᱟᱞᱚᱭ ᱪᱤᱱᱦᱟᱹᱣ ᱫᱟᱲᱮᱭᱟᱠᱤᱱ ᱢᱟ᱾ ᱤᱱᱟᱹ ᱛᱟᱭᱱᱚᱢ ᱞᱟᱝ ᱧᱮᱞᱟ ᱚᱠᱟ ᱥᱮᱱᱟᱜ ᱫᱟᱜ ᱫᱚ ᱚᱠᱟ ᱥᱮᱱ ᱞᱤᱸᱜᱤᱱ ᱠᱟᱱᱟ᱾ 10 ᱥᱮᱨᱢᱟ ᱦᱩᱭᱱᱟ, ᱦᱚᱯᱚᱱ ᱛᱤᱧ ᱴᱟᱠᱟ ᱯᱩᱭᱥᱟᱹ ᱵᱟᱭ ᱵᱷᱮᱡᱟ ᱟᱹᱞᱤᱧ ᱠᱟᱱᱟ᱾ ᱵᱟᱝ ᱫᱚ ᱠᱚᱲᱟ ᱜᱤᱫᱽᱨᱟᱹ ᱪᱮᱫ ᱮ ᱪᱤᱠᱟᱹᱭᱮᱱ ᱛᱤᱧᱟ, ᱪᱮᱫ ᱫᱚ ᱵᱟᱝᱟ᱾ 4 ᱥᱮᱨᱢᱟ ᱦᱩᱭᱱᱟ, ᱴᱟᱠᱟ ᱯᱩᱭᱥᱟᱹ ᱵᱟᱭ ᱵᱷᱮᱡᱟ ᱟᱹᱞᱤᱧ ᱠᱟᱱᱟ᱾ ᱦᱮᱸ, ᱦᱚᱯᱚᱱ ᱟᱭᱳ᱾ ᱚᱠᱚᱭ ᱠᱚ ᱵᱮᱴᱟ ᱯᱮ ᱦᱚᱦᱚᱭᱮᱜᱼᱟ? ᱤᱧ ᱜᱮ, ᱞᱟᱛᱟᱨ ᱴᱚᱞᱟ ᱫᱟᱹᱢᱩ ᱦᱚᱯᱚᱱ ᱞᱚᱠᱷᱚᱱ᱾ ᱚ, ᱦᱮᱸ, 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 ᱱᱤᱛᱮ ᱵᱮᱴᱟᱧ ᱴᱷᱤᱠᱟᱹ ᱜᱚᱫ ᱠᱮᱫ ᱢᱮᱭᱟ᱾ ᱟᱨᱮ ᱵᱟ, ᱚᱱᱛᱮᱧ ᱪᱟᱞᱟᱣ ᱞᱮᱱᱟ ᱯᱟᱹᱨᱣᱟᱹ ᱧᱩ, ᱟᱫᱚᱧ ᱧᱮᱞ ᱠᱮᱫ ᱢᱮᱭᱟ, ᱟᱢᱮᱢ ᱵᱩᱰᱩᱝ ᱵᱩᱰᱩᱝᱚᱜ ᱠᱟᱱᱟ ᱚᱲᱟᱜ ᱨᱮ᱾ ᱦᱮᱸ᱾ ᱟᱫᱚᱧ ᱞᱟᱹᱭᱟ, ᱦᱚᱯᱚᱱ ᱟᱭᱳ ᱥᱟᱞᱟᱜ ᱟᱹᱰᱤ ᱫᱤᱱ ᱦᱩᱭᱱᱟ ᱵᱟᱵᱚ ᱧᱮᱯᱮᱞ ᱨᱚᱯᱚᱲ ᱟᱠᱟᱱᱟ᱾ ᱟᱫᱚ ᱚᱱᱟ ᱠᱷᱟᱹᱛᱤᱨ ᱟᱢ ᱥᱟᱞᱟᱜ ᱨᱚᱯᱚᱲᱚᱜ ᱞᱟᱹᱜᱤᱫ ᱜᱤᱧ ᱦᱮᱡ ᱞᱮᱱᱟ᱾ ᱮ ᱵᱮᱴᱟ, ᱪᱮᱫ ᱠᱟᱛᱷᱟ ᱠᱚᱢ ᱨᱚᱯᱚᱲᱚᱢ ᱦᱮᱡ ᱟᱠᱟᱱᱟ? ᱟᱫᱚ ᱪᱮᱫ ᱞᱮᱠᱟ, ᱵᱮᱥ ᱨᱮᱜᱮ ᱢᱮᱱᱟᱜ ᱯᱮᱭᱟ, ᱱᱟᱯᱟᱭ ᱨᱮᱜᱮ ᱢᱮᱱᱟᱜ ᱯᱮᱭᱟ ᱛᱚ? ᱦᱮᱸ᱾ ᱮ ᱵᱮᱴᱟ, ᱪᱮᱫ ᱢᱟᱥᱮ ᱦᱟᱱᱮ ᱪᱟᱞᱟᱣ ᱟᱠᱟᱱᱮ ᱤᱧᱤᱡ ᱦᱚᱯᱚᱱ ᱛᱤᱧ, ᱴᱟᱠᱟ ᱯᱩᱭᱥᱟᱹ ᱢᱩᱴᱮ ᱵᱟᱭ ᱵᱷᱮᱡᱟ ᱟᱹᱞᱤᱧ ᱠᱟᱱᱟ᱾ ᱭᱟᱢ ᱪᱟᱹᱠᱨᱤ ᱵᱟᱹᱠᱨᱤ ᱠᱮᱜᱼᱟ, ᱪᱮᱫᱟᱜ ᱚᱲᱟᱜ ᱫᱚ ᱵᱟᱢ ᱦᱤᱡᱩᱜᱼᱟ? ᱵᱟᱢ ᱯᱟᱹᱛᱭᱟᱹᱣᱟ, ᱚᱱᱟ ᱵᱟᱹᱨᱯᱟᱫᱟ ᱵᱟᱡᱟᱨ ᱢᱤᱫ ᱫᱤᱱᱤᱧ ᱪᱟᱞᱟᱣ ᱞᱮᱱᱟ, ᱧᱮᱞ ᱠᱤᱫᱟᱹᱧ ᱥᱟᱜᱮᱱ ᱵᱚᱠᱚᱧ ᱫᱚ ᱯᱩᱨᱟᱹ ᱢᱤᱫᱴᱤᱡ ᱦᱤᱨᱳ ᱦᱳᱱᱰᱟ ᱜᱟᱹᱰᱤ ᱠᱤᱨᱤᱧ ᱟᱠᱟᱣᱱᱟᱭ᱾ ᱚᱱᱟ ᱥᱟᱞᱟᱜ ᱛᱮ ᱟᱹᱰᱤ ᱱᱟᱯᱟᱭ ᱵᱚᱸᱜᱟ ᱞᱮᱠᱟᱱ ᱠᱩᱲᱤ ᱛᱟᱭᱱᱚᱢ ᱨᱮ ᱫᱩᱲᱩᱵ ᱠᱟᱛᱮ ᱠᱷᱟᱹᱞᱤ ᱵᱟᱹᱨᱯᱟᱫᱟ ᱵᱟᱡᱟᱨ ᱢᱟ ᱜᱩᱨ ᱜᱩᱨ᱾ ᱤᱧᱤᱧ ᱦᱚᱦᱚᱭ ᱠᱟᱱᱟ, ᱦᱮ ᱥᱟᱜᱮᱱ ᱵᱚᱠᱚᱧ, ᱦᱮ ᱱᱟᱥᱮᱱᱟᱜ ᱠᱟᱛᱷᱟ ᱟᱸᱡᱚᱢ ᱢᱮᱭᱟ᱾ ᱦᱮ ᱟᱯᱮ ᱥᱟᱹᱭ ᱯᱩᱲᱤ ᱥᱮ ᱫᱟᱫᱟᱧ ᱦᱚᱦᱚᱣᱟᱢ ᱠᱟᱱᱟ, ᱵᱟᱭ ᱟᱸᱡᱚᱢ ᱞᱮᱭᱟ ᱦᱚᱯᱚᱱ ᱟᱭᱳ᱾ ᱛᱟᱨᱯᱚᱨᱮ ᱤᱱᱟᱹ ᱛᱟᱭᱱᱚᱢ ᱯᱟᱸᱡᱟ ᱠᱮᱫ ᱠᱤᱱᱟᱹᱧ, ᱯᱟᱸᱡᱟ ᱯᱟᱸᱡᱟ ᱛᱤᱧ ᱪᱟᱞᱟᱣ ᱮᱱᱟ᱾ ᱥᱟᱲᱟ ᱩᱱᱠᱤᱱ ᱫᱮᱭᱟ ᱯᱟᱹᱨᱣᱟᱹ ᱵᱷᱟᱹᱴᱤ ᱨᱮ ᱵᱟᱨ ᱦᱚᱲ ᱠᱷᱟᱹᱞᱤ ᱟᱨᱟᱜ ᱯᱟᱹᱣᱨᱟᱹ, ᱠᱩᱲᱤ ᱛᱮ ᱠᱚᱲᱟ ᱛᱮ ᱫᱚᱢᱮ ᱠᱤᱱ ᱥᱟᱞᱚᱜᱚᱜ ᱠᱟᱱᱟ᱾ ᱱᱚᱝᱠᱟ ᱠᱤᱱ ᱥᱟᱞᱚᱜᱚᱜ ᱠᱟᱱᱟ ᱫᱚ ᱠᱷᱟᱹᱞᱤ ᱤᱧ ᱢᱟ ᱧᱮᱞ ᱛᱮᱜᱮ ᱞᱟᱡᱟᱣ ᱜᱤᱧ ᱵᱩᱡᱷᱟᱹᱣ ᱠᱮᱫᱟ᱾ ᱦᱮ ᱦᱚᱯᱚᱱ ᱟᱭᱳ, ᱟᱢ ᱢᱟᱢ ᱨᱟᱹᱜᱤᱜ ᱠᱟᱱ ᱫᱚ, ᱟᱢ ᱢᱟ ᱵᱟᱢ ᱯᱟᱹᱛᱭᱟᱹᱣᱟ, ᱤᱧᱟᱹᱜ ᱠᱟᱛᱷᱟ ᱜᱮᱢ ᱯᱟᱹᱛᱭᱟᱹᱣᱟ᱾ ᱟᱨᱮ ᱢᱮᱫ ᱛᱮ ᱯᱟᱨᱟᱧ ᱧᱮᱞᱟ ᱱᱟ, ᱯᱟᱹᱨᱣᱟᱹ ᱠᱷᱟᱹᱞᱤ ᱜᱤᱞᱟᱹᱥ ᱜᱤᱞᱟᱹᱥ ᱠᱤᱱ ᱫᱩᱞ ᱡᱚᱝᱟᱜ ᱠᱟᱱᱟ, ᱵᱳᱛᱚᱞ ᱵᱳᱛᱚᱞ ᱠᱤᱱ ᱧᱩ ᱡᱚᱝᱟᱜ ᱠᱟᱱᱟ᱾ ᱵᱟᱢ ᱯᱟᱹᱛᱭᱟᱹᱣ ᱠᱟᱱᱟ ᱛᱚ ᱦᱚᱯᱚᱱ ᱟᱭᱳ? ᱤᱧ ᱢᱤᱫᱴᱤᱡ ᱵᱩᱫᱽᱫᱷᱤᱧ ᱞᱟᱹᱭ ᱟᱢᱟ, ᱮᱸᱰᱮ ᱩᱛᱟᱹᱨᱮᱢ ᱯᱟᱹᱛᱭᱟᱹᱣᱟ᱾ ᱡᱟᱦᱟᱸ ᱛᱤᱥᱚᱜ ᱵᱚᱠᱚᱧᱮ ᱦᱤᱡᱩᱜᱼᱟ, ᱟᱡ ᱮ ᱜᱤᱛᱤᱡ ᱠᱚ ᱚᱠᱛᱚ ᱨᱮ ᱱᱟᱥᱮᱱᱟᱜ ᱢᱚᱪᱟ ᱛᱟᱭ ᱡᱤ ᱧᱚᱜ ᱢᱮ᱾ ᱤᱱᱟᱹ ᱛᱟᱭᱱᱚᱢ ᱮᱢ ᱧᱮᱞᱮᱭᱟ, ᱚᱠᱟ ᱫᱚ ᱥᱟᱹᱨᱤ, ᱚᱠᱟ ᱫᱚ ᱠᱷᱟᱹᱞᱤ᱾ ᱢᱟ ᱛᱚᱵᱮ, ᱢᱟ ᱛᱚᱵᱮ ᱦᱚᱯᱚᱱ ᱟᱭᱳ, ᱦᱟᱱᱛᱮ ᱨᱮᱠᱚ ᱛᱟᱺᱜᱤ ᱠᱟᱫᱤᱧᱟ, ᱦᱮᱸ᱾ ᱢᱟ ᱛᱚᱵᱮᱧ ᱪᱟᱞᱟᱜ ᱠᱟᱱᱟ᱾ ᱩᱭᱦᱟᱹᱨ ᱫᱚᱦᱚᱭ ᱢᱮ, ᱟᱡ ᱛᱤᱱᱨᱮ ᱜᱤᱛᱤᱡ ᱠᱚᱜᱼᱟᱭ, ᱤᱱ ᱥᱚᱢᱚᱭ ᱱᱟᱥᱮᱱᱟᱜ ᱡᱤ ᱧᱚᱜᱮ ᱢᱮ᱾ ᱦᱮᱸ ᱛᱚᱵᱮ ᱦᱚᱯᱚᱱ ᱮᱨᱟ, ᱦᱮᱸ? ᱱᱩᱭ ᱠᱚᱲᱟ ᱜᱤᱫᱽᱨᱟᱹ ᱪᱮᱫ ᱮ ᱞᱟᱹᱭ ᱦᱚᱴᱚ ᱠᱟᱫᱟ? ᱦᱚᱯᱚᱱ ᱛᱟᱢ ᱦᱟᱺᱰᱤ ᱯᱟᱹᱣᱨᱟᱹᱭ ᱧᱩᱭᱟ᱾ ᱤᱧᱤᱡ ᱦᱚᱯᱚᱱ ᱫᱚ ᱡᱤᱵᱚᱱ ᱨᱮ ᱦᱟᱺᱰᱤ ᱯᱟᱹᱣᱨᱟᱹ ᱫᱚ ᱵᱟᱭ ᱧᱩᱭ ᱛᱤᱧᱟ᱾ ᱱᱚᱣᱟ ᱠᱚᱫᱚ ᱥᱟᱹᱨᱤ ᱪᱮ ᱠᱷᱟᱹᱞᱤ? ᱥᱤᱵᱚᱱᱤᱧ ᱢᱮᱛᱟ ᱫᱮᱭᱟ, "ᱭᱟ ᱪᱷᱩᱠᱤᱫᱟᱨ, ᱦᱤᱡᱩᱜ ᱢᱮ, ᱤᱧ ᱱᱟᱥᱮᱱᱟᱜ ᱫᱟᱨᱟᱢ ᱠᱟᱛᱮ ᱤᱫᱤᱧ ᱢᱮ᱾" ᱢᱮᱱᱠᱷᱟᱱ ᱤᱧᱟᱹᱜ ᱯᱷᱳᱱ ᱜᱮ ᱵᱟᱭ ᱨᱤᱥᱤᱵᱷ ᱞᱮᱜᱼᱟ᱾ ᱱᱚᱰᱮ ᱪᱷᱩᱠᱤ ᱨᱮ ᱚᱠᱚᱭ ᱦᱚᱸ ᱵᱟᱝ ᱠᱚ ᱧᱮᱞᱚᱜ᱾ ᱦᱮᱭ ᱵᱟᱹᱵᱩ, ᱟᱢ ᱫᱚ ᱪᱮᱫ ᱢᱮᱫ ᱢᱟᱨᱥᱟᱞ ᱫᱚ ᱵᱟᱹᱱᱩᱜ ᱛᱟᱢᱟ? ᱭᱟ, ᱡᱟᱦᱟᱸᱭ ᱢᱟᱹᱱᱢᱤ ᱛᱤᱸᱜᱩ ᱠᱚᱜᱼᱟ, ᱪᱮᱫ ᱮᱢ ᱛᱟᱹᱠᱤᱡ ᱜᱩᱲᱫᱟᱹᱣ ᱮᱭᱟ ᱥᱮ ᱪᱮᱫ ᱞᱮᱠᱟ? ᱭᱟ, ᱢᱮᱱᱟᱜ ᱜᱮᱭᱟ, ᱢᱮᱱᱠᱷᱟᱱ ᱪᱮᱫ ᱮᱢ ᱪᱤᱠᱟᱹᱭᱟ? ᱦᱚᱲ ᱡᱩᱫᱤ ᱯᱚᱨᱤᱥᱛᱷᱤᱛᱤ ᱨᱮ ᱧᱩᱨ ᱞᱮᱱᱠᱷᱟᱱᱮ, ᱦᱟᱹᱛᱤ ᱦᱚᱸ ᱡᱩᱫᱤ ᱥᱟᱢᱱᱟ ᱨᱮ ᱦᱤᱡᱩᱜᱼᱟᱭ, ᱥᱚᱲᱟ ᱦᱟᱹᱛᱤ ᱦᱚᱸᱢ ᱫᱚᱱ ᱯᱟᱨᱚᱢ᱾ ᱮᱭ ᱵᱟᱹᱵᱩ, ᱟᱢ ᱫᱚ ᱪᱮᱫ ᱢᱮᱫ ᱢᱟᱨᱥᱟᱞ ᱫᱚ ᱵᱟᱹᱱᱩᱜ ᱛᱟᱢᱟ ᱥᱮᱭᱟ? ᱢᱤᱫᱴᱟᱝ ᱡᱟᱦᱟᱸᱭ ᱢᱟᱹᱱᱢᱤ ᱛᱤᱸᱜᱩ ᱠᱚᱜᱼᱟᱭ, ᱟᱢ ᱫᱚ ᱪᱮᱫ ᱮᱢ ᱛᱟᱹᱠᱤᱡ ᱜᱩᱲᱫᱟᱹᱣ ᱦᱚᱴᱚ ᱠᱟᱭᱟ? ᱮ, ᱠᱟᱛᱷᱟ ᱫᱚ ᱪᱮᱫ ᱦᱚᱸ ᱵᱟᱝᱟ᱾ ᱟᱞᱮ ᱟᱹᱛᱩ ᱨᱮ ᱦᱚᱞᱟ ᱧᱤᱫᱟᱹ, ᱦᱮᱸ, ᱥᱚᱲᱟ ᱮᱸᱜᱟᱛᱮ ᱰᱟᱸᱰᱚᱢ ᱫᱟᱠᱟ ᱱᱚᱝᱠᱟ ᱞᱮ ᱡᱚᱢ ᱠᱮᱜᱼᱟ, ᱡᱚᱢ ᱠᱮᱜᱼᱟ᱾ ᱵᱟᱝ ᱫᱚ ᱦᱚᱲᱟᱜ ᱞᱟᱡ ᱫᱚ ᱚᱠᱟ ᱞᱮᱠᱟ ᱪᱚ, ᱤᱧᱟᱜ ᱞᱟᱡ ᱢᱟ ᱮᱸᱜᱟᱛᱮ ᱱᱚᱜᱼᱚᱭ ᱥᱤᱢᱨᱟᱜ ᱠᱷᱚᱱ ᱥᱚᱲᱟ ᱞᱩᱴ ᱯᱟᱴ ᱥᱚᱲᱟ ᱜᱟᱰ ᱜᱩᱰᱩᱜ ᱠᱟᱱᱟ᱾ ᱮᱭ ᱵᱟᱹᱵᱩ! ᱚᱱᱟᱛᱮ ᱱᱚᱣᱟ ᱥᱩᱨ ᱨᱮ ᱯᱩᱠᱷᱨᱤ ᱠᱚᱢᱟ ᱵᱟᱹᱱᱩᱜ ᱟᱱᱟ, ᱦᱟᱱᱟ ᱢᱩᱸᱰᱩ ᱨᱮᱦᱚᱸ ᱥᱚᱲᱟ ᱫᱟᱜ ᱠᱟᱹᱴᱤᱡ ᱛᱟᱞᱟᱝ ᱢᱮᱱᱟᱜᱼᱟ᱾ ᱚᱱᱟᱛᱮ ᱱᱚᱣᱟ ᱵᱩᱛᱩᱞ ᱫᱟᱜ ᱥᱟᱵ ᱠᱟᱛᱮ ᱯᱮᱨᱮᱧ ᱦᱤᱡᱩᱜ ᱠᱟᱱᱟ ᱮᱸᱜᱟᱛᱮ᱾ ᱵᱟᱹᱵᱩ! ᱱᱚᱣᱟ ᱥᱚᱢᱟᱡᱽ ᱥᱟᱶᱛᱟ ᱨᱮ ᱰᱟᱸᱰᱚᱢ ᱫᱟᱠᱟ ᱡᱚᱢ ᱫᱚ ᱢᱤᱫᱴᱟᱝ ᱵᱤᱨᱳᱫᱷ ᱠᱟᱱᱟ ᱭᱟ᱾ ᱨᱮᱸᱜᱮᱡ ᱱᱟᱪᱟᱨ ᱢᱟᱹᱱᱢᱤ ᱪᱮᱫ ᱮ ᱠᱟᱹᱭ ᱠᱟᱜᱼᱟ ᱥᱮ ᱵᱟᱝᱟ, ᱰᱟᱸᱰᱚᱢ ᱛᱮ ᱠᱷᱟᱹᱞᱤ ᱯᱮ ᱠᱟᱸᱡ ᱠᱚᱡ ᱪᱟᱵᱟ ᱜᱚᱫᱮ ᱠᱟᱱᱟ᱾ ᱭᱟ, ᱪᱮᱫ ᱵᱟᱢ ᱰᱟᱸᱰᱚᱢᱮᱭᱟ? ᱥᱟᱹᱭ ᱯᱩᱭᱥᱟᱹ ᱟᱹᱛᱩ ᱫᱤᱥᱚᱢ ᱠᱟᱛᱷᱟ᱾ ᱥᱟᱹᱠᱷᱤ ᱯᱨᱚᱢᱟᱬ ᱵᱷᱤᱲᱟᱹᱣ ᱮᱱᱟ᱾ ᱥᱟᱹᱠᱷᱤ ᱯᱨᱚᱢᱟᱬ ᱵᱷᱤᱲᱟᱹᱣ ᱯᱚᱛᱮ ᱟᱨ ᱢᱚᱬᱮ ᱢᱟᱯᱟᱧᱡᱤ ᱠᱤ ᱟᱲᱟᱜ ᱟᱢᱟᱭ? ᱢᱚᱴᱷᱮ ᱵᱟᱭ ᱟᱲᱟᱜ ᱟᱢᱟ ᱥᱚᱲᱟ᱾ ᱪᱮᱫ ᱮ ᱠᱟᱹᱭ ᱠᱮᱫ ᱛᱮ ᱱᱚᱝᱠᱟ ᱫᱚᱯᱮ ᱰᱟᱸᱰᱚᱢᱮᱭᱟ, ᱦᱮᱸ? ᱪᱮᱫ ᱮ ᱠᱟᱹᱭ ᱠᱮᱫ? ᱪᱮᱫ ᱮ ᱠᱟᱹᱭ ᱠᱮᱜᱼᱟᱭ? ᱭᱟ, ᱞᱟᱹᱭᱟᱢ ᱞᱮᱱᱟᱢ ᱵᱩᱡᱷᱟᱹᱣᱟ᱾ ᱟᱵᱚ ᱩᱱᱤ ᱞᱟᱛᱟᱨ ᱴᱚᱞᱟ ᱩᱱᱤ ᱨᱟᱺᱰᱤ ᱵᱩᱰᱷᱤ ᱟᱨ ᱩᱱᱤ ᱦᱚᱯᱚᱱ ᱮᱨᱟ ᱛᱟᱭ᱾ ᱭᱟ, ᱟᱹᱛᱩ ᱫᱤᱥᱚᱢ ᱥᱟᱹᱭ ᱯᱩᱲᱥᱟᱹ ᱠᱚᱨᱮ ᱡᱟᱦᱟᱸᱭ ᱠᱚᱠᱚ ᱨᱩᱣᱟᱹᱜ ᱟᱠᱚ, ᱦᱟᱹᱥᱩᱜ ᱟᱠᱚ, ᱜᱩᱡᱩᱜ ᱟᱠᱚ, ᱵᱩᱨᱩᱜ ᱟᱠᱚ, ᱡᱟᱱ ᱯᱟᱪᱟᱱ ᱠᱚᱴᱷᱮᱱ ᱪᱟᱞᱟᱣ ᱠᱟᱛᱮ ᱥᱩᱱᱩᱢ ᱠᱚᱞᱮ ᱧᱮᱞ ᱵᱟᱲᱟ ᱟᱠᱟᱫ, ᱩᱱᱠᱤᱱ ᱵᱟᱨ ᱦᱚᱲ ᱜᱮᱭᱟ ᱠᱤᱱ ᱥᱟᱵᱚᱜ ᱠᱟᱱ ᱫᱚ᱾ ᱪᱮᱫ ᱭᱟ ᱠᱤᱱ ᱥᱟᱵᱚᱜ ᱠᱟᱱᱟ? ᱟᱨ ᱪᱮᱫ ᱠᱤᱱ ᱥᱟᱵᱚᱜ ᱠᱟᱱᱟ? ᱟᱨᱦᱚᱸ ᱩᱱᱠᱩ ᱵᱩᱰᱷᱤ ᱮᱨᱟ ᱠᱚ ᱦᱟᱲᱟᱢ ᱦᱚᱲ ᱪᱮᱫ ᱠᱚ ᱞᱟᱹᱭᱟ ᱵᱟᱲᱟᱭᱟᱢ? ᱦᱚᱸ, ᱦᱚᱸ᱾ ᱥᱚᱲᱟ ᱟᱢᱵᱟᱵᱟᱹᱥᱭᱟᱹ ᱠᱩᱱᱟᱹᱢᱤ ᱨᱮ ᱚᱱᱟ ᱡᱷᱩᱯᱩ ᱛᱩᱲᱩᱠ ᱫᱟᱨᱮ ᱵᱩᱴᱟᱹ ᱨᱮ ᱥᱚᱲᱟ ᱥᱩᱜᱩᱢ ᱥᱩᱜᱩᱢ ᱠᱤᱱ ᱫᱟᱬᱟ ᱵᱟᱲᱟᱭᱟ᱾ ᱚᱠᱚᱭ ᱠᱟᱱᱟ ᱠᱤᱱ ᱭᱟ ᱵᱟᱹᱵᱩ? ᱦᱮᱸ? ᱚᱠᱚᱭ ᱠᱟᱱᱟ ᱠᱤᱱ? ᱥᱚᱲᱟ ᱞᱟᱹᱭ ᱟᱹᱧ ᱵᱚᱞᱮ ᱱᱟᱢ ᱵᱩᱡᱷᱟᱹᱣᱟ ᱥᱮ᱾ ᱭᱟ, ᱮᱴᱟᱜ ᱦᱚᱲ ᱫᱚ ᱚᱠᱚᱭ ᱦᱚᱸ ᱵᱟᱝᱟ, ᱟᱹᱛᱩ ᱨᱤᱱ ᱜᱮ᱾ ᱩᱱᱤ ᱨᱟᱺᱰᱤ ᱵᱩᱰᱷᱤ ᱟᱨ ᱩᱱᱤ ᱦᱚᱯᱚᱱ ᱛᱟᱭ ᱫᱚ᱾ ᱦᱚᱯᱚᱱ ᱮᱨᱟ ᱛᱟᱭᱟᱜ ᱧᱩᱛᱩᱢ ᱫᱚ ᱥᱟᱨᱚ, ᱥᱟᱨᱚ, ᱥᱟᱨᱚ᱾ ᱳᱭ! ᱤᱧ ᱟᱭᱳ ᱪᱮᱛᱟᱱ ᱨᱮ ᱵᱮᱵᱟᱹᱲᱤᱡ ᱱᱟᱦᱟᱪᱟᱨ᱾ ᱮᱭ ᱵᱟᱹᱵᱩ, ᱡᱤᱵᱚᱱ ᱨᱮ ᱵᱟᱧᱪᱟᱣ ᱛᱟᱦᱮᱱ ᱵᱷᱳᱨ ᱵᱚᱸᱜᱟᱢ ᱧᱮᱞ ᱟᱠᱟᱫ ᱠᱚᱣᱟ? ᱵᱷᱩᱛᱮᱢ ᱧᱮᱞ ᱟᱠᱟᱫ ᱠᱚᱣᱟ? ᱰᱟᱹᱱᱟᱜ ᱢᱚᱪᱟᱨᱮ ᱢᱟᱭᱟᱢᱮᱢ ᱧᱮᱞ ᱟᱠᱟᱫ? ᱛᱚᱵᱮ ᱪᱤᱠᱟᱹ ᱞᱮᱠᱟᱛᱮ ᱤᱧᱟᱹᱜ ᱪᱮᱛᱟᱱ ᱱᱩᱱ ᱢᱟᱨᱟᱝ ᱵᱟᱹᱲᱤᱡ ᱠᱟᱛᱷᱟᱢ ᱞᱟᱹᱭ ᱫᱟᱲᱮᱭᱟᱜ ᱠᱟᱱᱟ? ᱟᱢ ᱥᱟᱞᱟ ᱦᱟᱨᱟᱢ ᱡᱟᱫᱟ ᱫᱚ ᱯᱩᱞᱤᱥ ᱨᱮ ᱧᱟᱢ ᱢᱮᱭᱟ, ᱯᱩᱞᱤᱥ! ᱳᱭ! ᱪᱤᱞᱤ ᱯᱩᱞᱤᱥ ᱭᱟ? ᱵᱮᱠᱟᱨ ᱠᱚᱲᱟ ᱥᱚᱲᱟ ᱠᱟᱹᱴᱤᱡ ᱠᱟᱹᱴᱤᱡ ᱛᱮ ᱚᱞ ᱠᱟᱛᱮ ᱯᱮ ᱪᱟᱹᱠᱨᱤ ᱟᱠᱟᱫ ᱢᱮᱱᱛᱮ ᱯᱩᱞᱤᱥ ᱫᱟᱲᱮ ᱯᱮ ᱫᱮᱠᱷᱟᱣ ᱟᱞᱮ ᱠᱟᱱᱟ᱾ ᱵᱟᱹᱵᱩ! ᱟᱞᱮ ᱯᱟᱨᱟ ᱥᱮᱫᱟᱭ ᱟᱹᱜᱤᱞ ᱦᱟᱯᱲᱟᱢ ᱠᱷᱚᱱ ᱱᱚᱣᱟ ᱟᱹᱛᱩ ᱯᱩᱲᱥᱟᱹ ᱥᱟᱹᱭ ᱯᱩᱲᱥᱟᱹ ᱨᱮ ᱟᱹᱛᱩ ᱫᱤᱥᱚᱢ ᱨᱮ ᱡᱟᱦᱮᱨ ᱜᱟᱲ ᱠᱟᱛᱮ ᱢᱮᱱᱟᱜ ᱞᱮᱭᱟ᱾ ᱵᱟᱹᱵᱩ! ᱟᱞᱮ ᱡᱟᱦᱮᱨ ᱜᱟᱲ ᱨᱤᱱ ᱢᱟᱹᱡᱷᱤ ᱯᱟᱨᱜᱟᱱᱟ ᱯᱩᱨᱩᱫᱷᱩᱞ ᱡᱟᱦᱟᱸ ᱠᱚ ᱨᱟᱭ ᱛᱟᱞᱮᱭᱟ, ᱯᱩᱞᱤᱥ ᱨᱟᱭ ᱥᱟᱞᱟᱜ ᱥᱚᱢᱟᱱ᱾ ᱥᱟᱞᱟ ᱯᱩᱞᱤᱥ ᱫᱟᱲᱮ ᱫᱮᱠᱷᱟᱣᱟᱹᱧ ᱠᱟᱱᱟ᱾ ᱥᱟᱞᱟ ᱫᱩᱥ ᱛᱟᱯᱮ ᱠᱷᱤᱡᱩᱨ ᱫᱟᱨᱮ ᱨᱟᱸᱜᱟ ᱞᱮᱠᱟ ᱪᱷᱚᱸᱛ ᱠᱮ ᱪᱷᱚᱸᱛ᱾ ᱢᱮᱛᱟ ᱯᱮ ᱠᱷᱟᱱ ᱮᱸᱜᱟ ᱯᱮ ᱡᱚᱞᱟᱯ ᱠᱟᱱᱟ᱾ ᱵᱟᱹᱵᱩ! ᱤᱭᱟᱹ ᱵᱟᱹᱵᱩ, ᱟᱹᱰᱤ ᱜᱷᱟᱹᱲᱤᱡ ᱞᱟᱝ ᱨᱚᱯᱚᱲᱮᱱᱟ, ᱟᱫᱚ ᱤᱧ ᱦᱚᱸ ᱠᱟᱹᱴᱤᱡ ᱱᱚᱣᱟ ᱞᱟᱡ ᱠᱚ ᱛᱟᱹᱦᱩ ᱥᱤᱨᱤᱭᱟᱥ ᱥᱤᱨᱤᱭᱟᱥ ᱤᱧ ᱵᱩᱡᱷᱟᱹᱣᱮᱫᱼᱟ᱾ ᱟᱨ ᱡᱟᱹᱥᱛᱤ ᱠᱟᱛᱷᱟ ᱡᱩᱫᱤ ᱟᱸᱡᱚᱢ ᱥᱟᱱᱟᱭᱮᱫ ᱢᱮᱭᱟ, ᱤᱧ ᱚᱱᱟ ᱢᱩᱸᱰᱩ ᱠᱷᱚᱱ ᱨᱩᱣᱟᱹᱲ ᱦᱟᱹᱵᱤᱡ ᱱᱚᱸᱰᱮ ᱜᱮ ᱛᱟᱦᱮᱱ᱾ ᱵᱮᱠᱟᱨ ᱪᱟᱨᱮ ᱵᱚᱦᱚᱜ ᱠᱚᱭ ᱠᱷᱟᱨᱟᱯ ᱠᱮᱫ ᱛᱤᱧᱟ᱾ ᱱᱩᱭ ᱵᱩᱞ ᱢᱟᱛᱟᱞ ᱪᱮᱫ ᱮ ᱢᱮᱱ ᱠᱮᱜᱼᱟ? ᱤᱧ ᱟᱭᱳ ᱟᱨ ᱤᱧᱤᱡ ᱢᱮᱥᱨᱟ ᱫᱚ ᱠᱷᱟᱹᱲᱤ ᱱᱟᱹᱲᱤ ᱡᱚᱱ ᱯᱟᱪᱟᱱ ᱴᱷᱮᱱ ᱠᱷᱚᱱᱟᱜ ᱢᱤᱫᱴᱟᱝ ᱰᱟᱹᱱ ᱯᱮ ᱛᱚᱠᱛᱟ ᱟᱹᱜᱩᱭᱟ᱾ ᱵᱟᱝ! ᱱᱚᱣᱟ ᱫᱚ ᱡᱷᱚᱛᱚ ᱠᱷᱟᱹᱞᱤ ᱠᱟᱛᱷᱟ ᱠᱟᱱᱟ᱾ ᱤᱧᱟᱹᱜ ᱢᱮᱫ ᱛᱮ ᱛᱤᱱ ᱵᱷᱳᱨ ᱵᱟᱹᱧ ᱧᱮᱞ ᱟᱠᱟᱫᱼᱟ, ᱤᱧ ᱟᱭᱳ ᱥᱮ ᱤᱧ ᱢᱤᱥᱨᱟ ᱫᱚ ᱛᱤᱥ ᱨᱮᱦᱚᱸ ᱵᱟᱹᱲᱤᱡ ᱫᱚ ᱵᱟᱹᱧ ᱢᱮᱱ ᱫᱟᱲᱮᱭᱟᱭ ᱠᱟᱱᱟ᱾ ᱛᱤᱥ ᱨᱮᱦᱚᱸ ᱵᱟᱝᱟ, ᱛᱤᱥ ᱨᱮᱦᱚᱸ ᱵᱟᱝᱟ᱾ ᱟᱨᱮ, ᱚᱲᱟᱜ ᱢᱟ ᱦᱚᱯᱚᱱ ᱜᱮᱭᱟ᱾ ᱟᱭᱳ ᱛᱟᱹᱠᱤᱱ ᱢᱟ ᱵᱷᱤᱛᱤᱨ ᱨᱮᱠᱤᱱ ᱜᱤᱛᱤᱡ ᱠᱟᱱᱟ᱾ ᱤᱧ ᱫᱚ ᱱᱚᱣᱟ ᱵᱟᱦᱨᱮ ᱢᱮᱞᱟ ᱛᱟᱱᱟᱜ ᱨᱮᱦᱚᱸᱧ ᱡᱟᱹᱯᱤᱫ ᱦᱟᱛᱟᱲ ᱠᱟᱜ ᱜᱮ᱾ ᱴᱷᱤᱠ ᱜᱮᱭᱟ, ᱤᱧ ᱱᱚᱰᱮ ᱜᱤᱧ ᱜᱤᱛᱤᱡ ᱦᱟᱛᱟᱲᱚᱜᱼᱟ᱾ ᱦᱟᱯᱮ ᱥᱮ, ᱩᱱᱤ ᱠᱚᱲᱟ ᱜᱤᱫᱽᱨᱟᱹ ᱢᱤᱫ ᱫᱤᱱᱮ ᱞᱟᱹᱭᱫᱤᱧ ᱛᱟᱦᱮᱸᱫ, ᱦᱚᱯᱚᱱ ᱛᱟᱢ ᱫᱚ ᱦᱟᱺᱰᱤ ᱯᱟᱹᱣᱨᱟᱹᱭ ᱧᱩᱭᱟ᱾ ᱛᱮᱦᱮᱧ ᱫᱚ ᱵᱟᱦᱨᱮ ᱢᱮᱞᱟ ᱨᱮ ᱜᱤᱛᱤᱡ ᱟᱠᱟᱱ ᱛᱤᱧᱟᱹ, ᱠᱟᱹᱴᱤᱡ ᱤᱧ ᱡᱤ ᱧᱚᱜᱮᱭᱟ᱾ ᱳ! ᱵᱮᱴᱟ! ᱱᱚᱣᱟ ᱛᱟᱞᱟ ᱟᱫᱷᱟ ᱧᱤᱫᱟᱹ ᱪᱮᱫᱟᱜ, ᱪᱮᱫ ᱠᱷᱟᱹᱛᱤᱨ ᱤᱧ ᱫᱚ ᱦᱚᱲᱢᱚ ᱥᱟᱱᱟᱢ ᱤᱧ ᱟᱹᱪᱩᱨᱤᱧ ᱠᱟᱱᱟ ᱭᱳ? ᱮ ᱵᱮᱴᱟ! ᱭᱳ! ᱛᱚᱵᱮ ᱱᱩᱠᱩ ᱟᱰᱮ ᱴᱚᱞᱟ ᱦᱚᱲ ᱡᱟᱦᱟᱸ ᱠᱟᱛᱷᱟ ᱠᱚ ᱢᱮᱱᱮᱜᱼᱟ, ᱱᱚᱣᱟ ᱫᱚ ᱪᱮᱫ ᱥᱟᱹᱨᱤ ᱠᱟᱛᱷᱟ ᱠᱟᱱᱟ? ᱭᱳ! ᱟᱢ ᱫᱚ ᱛᱚᱵᱮᱢ ᱰᱟᱹᱱ ᱜᱮᱭᱟ᱾ ᱛᱮᱦᱮᱧ ᱟᱢᱵᱟᱵᱟᱹᱥᱭᱟᱹ ᱧᱩᱛᱟᱹᱛ ᱛᱟᱞᱟ ᱧᱤᱫᱟᱹ ᱥᱟᱨᱟᱥᱟᱹᱛᱤ ᱤᱧᱟᱜ ᱦᱚᱲᱢᱚᱢ ᱡᱤ ᱟᱹᱪᱩᱨᱮᱜᱼᱟ᱾ ᱢᱮᱱᱫᱚ ᱤᱧ ᱛᱮᱦᱮᱧ ᱮᱢ ᱠᱟᱹᱢᱤᱧᱟ ᱢᱮᱱᱛᱮ᱾ ᱟᱢ ᱫᱚ ᱤᱠᱟᱹ ᱫᱚ ᱵᱟᱹᱧ ᱮᱢᱟᱢᱟ ᱭᱳ᱾ ᱟᱢ ᱫᱚ ᱤᱠᱟᱹ ᱫᱚ ᱵᱟᱹᱧ ᱮᱢᱟᱢᱟ᱾ ᱟᱨ ᱱᱩᱠᱩ ᱴᱚᱞᱟ ᱯᱟᱲᱟ ᱦᱚᱲ ᱡᱟᱦᱟᱸ ᱠᱚ ᱢᱮᱱᱮᱜᱼᱟ, ᱱᱚᱣᱟ ᱜᱮ ᱡᱷᱚᱛᱚ ᱥᱟᱹᱨᱤ ᱠᱟᱛᱷᱟ ᱠᱟᱱᱟ᱾ ᱵᱮᱴᱟ᱾ ᱭᱳ! ᱵᱮᱴᱟ᱾ ᱟᱢ ᱫᱚ ᱛᱮᱦᱮᱧ ᱤᱧᱤᱧ ᱜᱚᱡ ᱢᱮᱭᱟ ᱭᱳ᱾ ᱤᱧᱤᱧ ᱜᱚᱡ ᱢᱮᱭᱟ᱾ ᱵᱮᱴᱟ᱾ ᱟᱢ ᱫᱚ ᱵᱟᱧᱪᱟᱣ ᱫᱚ ᱵᱟᱹᱧ ᱫᱚᱦᱚ ᱢᱮᱭᱟ᱾ ᱛᱮᱦᱮᱧ ᱤᱧᱮᱢ ᱡᱚᱢᱮᱧᱟ ᱢᱮᱱᱛᱮ ᱟᱢ ᱫᱤᱥᱚᱢ ᱦᱚᱲ ᱡᱟᱱᱟᱢ ᱟᱭᱳ ᱠᱟᱹᱱᱟᱹᱧ ᱵᱮᱴᱟ᱾ ᱟᱢ ᱫᱚ ᱤᱧ ᱫᱚ ᱦᱟᱲᱟᱢ ᱜᱤᱧ ᱵᱮᱴᱟ᱾ ᱟᱢ ᱫᱚ ᱵᱟᱝ ᱵᱮᱴᱟ, ᱵᱮᱴᱟ, ᱟᱞᱚᱢ ᱜᱚᱡᱮᱭᱟ ᱵᱮᱴᱟ, ᱟᱞᱚᱢ ᱱᱤᱛᱚᱜ ᱪᱮᱫ ᱮ ᱪᱤᱠᱟᱹᱭᱟ? ᱡᱩᱫᱤ ᱱᱚᱣᱟ ᱥᱩᱨ ᱥᱟᱰᱜᱮ ᱚᱲᱟᱜ ᱦᱚᱲ ᱠᱚ ᱠᱩᱞᱤᱧᱟ, "ᱮ ᱵᱟᱹᱵᱩ, ᱟᱢ ᱟᱭᱳ ᱫᱚᱭ ᱚᱠᱟᱭᱮᱱᱟ?" ᱪᱮᱫ ᱤᱧ ᱞᱟᱹᱭ ᱠᱚᱣᱟ? ᱪᱮᱫ ᱤᱧ ᱞᱟᱹᱭ ᱠᱚᱣᱟ? ᱤᱧᱟᱜ ᱢᱚᱪᱟ ᱜᱮ ᱵᱟᱝ ᱥᱟᱰᱟᱣᱚᱜ ᱠᱟᱱᱟ᱾ ᱥᱮ ᱱᱚᱣᱟ ᱦᱚᱲᱢᱚ ᱨᱮ ᱩᱱᱟᱹᱝ ᱵᱚᱛᱚᱨ ᱥᱟᱨᱥᱟᱜ ᱠᱟᱱᱟ᱾ ᱫᱟᱫᱟ, ᱟᱵᱚ ᱚᱲᱟᱜ ᱨᱮ ᱜᱚᱴᱟ ᱚᱲᱟᱜ ᱰᱷᱤᱸᱰᱷᱟᱹᱣᱟᱜ ᱢᱟᱭᱟᱢ, ᱜᱚᱴᱟ ᱵᱟᱲᱜᱮ ᱰᱷᱤᱸᱰᱷᱟᱹᱣᱟᱜ ᱢᱟᱭᱟᱢ ᱡᱚᱨᱚ ᱠᱟᱱᱟ ᱫᱟᱫᱟ᱾ ᱪᱮᱫ ᱢᱟᱭᱟᱢ ᱠᱟᱱᱟ? ᱮ ᱢᱟᱭᱟᱢ, ᱤᱧ ᱫᱚ ᱵᱟᱹᱧ ᱵᱟᱲᱟᱭᱟ, ᱪᱮᱫ ᱦᱚᱸ ᱵᱟᱹᱧ ᱵᱟᱲᱟᱭᱟ, ᱵᱟᱹᱧ ᱵᱟᱲᱟᱭᱟ᱾ ᱪᱮᱫ ᱢᱟᱭᱟᱢ ᱠᱟᱱᱟ ᱡᱚᱞᱫᱤ ᱥᱮ? ᱮ, ᱤᱧ ᱫᱚ ᱵᱟᱹᱧ ᱵᱟᱲᱟᱭᱟ ᱦᱚᱯᱚᱱ᱾ ᱰᱷᱤᱸᱰᱷᱟᱹᱣᱟᱜ ᱢᱟᱭᱟᱢ ᱡᱚᱨᱚ ᱠᱟᱱᱟ᱾ ᱤᱧ ᱫᱚ ᱢᱩᱴᱷᱮ ᱵᱟᱨᱟᱧ ᱞᱟᱹᱭᱟᱢ ᱠᱟᱱᱟ᱾ ᱤᱧ ᱫᱚ ᱪᱮᱫ ᱦᱚᱸ ᱵᱟᱹᱧ ᱵᱟᱲᱟᱭᱟ ᱦᱚᱯᱚᱱ᱾ ᱢᱮᱱᱠᱷᱟᱱ ᱟᱭᱳ, ᱟᱭᱳ ᱫᱚ ᱚᱠᱟᱭᱮᱱᱟ? ᱟᱭᱳ ᱫᱚ ᱚᱠᱟᱭᱮᱱᱟ ᱫᱟᱫᱟ? ᱮ ᱦᱚᱯᱚᱱ ᱢᱟᱹᱭ, ᱟᱭᱳ ᱛᱤᱱ ᱢᱟ ᱟᱵᱤᱱ ᱚᱲᱟᱜ ᱵᱷᱤᱛᱤᱨ ᱨᱮᱵᱤᱱ ᱜᱤᱛᱤᱡ ᱞᱮᱱᱟ᱾ ᱟᱭᱳ ᱫᱚ ᱵᱟᱹᱧ ᱧᱮᱞ ᱟᱠᱟᱫᱮᱭᱟ, ᱵᱟᱹᱧ ᱧᱮᱞ ᱟᱠᱟᱫᱮᱭᱟ᱾ ᱦᱳᱭ ᱫᱟᱫᱟ, ᱟᱭᱳ ᱛᱤᱱ ᱢᱟ ᱚᱲᱟᱜ ᱵᱷᱤᱛᱤᱨ ᱨᱮᱧ ᱜᱤᱛᱤᱡ ᱞᱮᱱᱟ, ᱟᱢ ᱢᱟ ᱵᱟᱦᱨᱮ ᱢᱮᱞᱟ ᱨᱮᱢ ᱜᱤᱛᱤᱡ ᱞᱮᱱᱟ᱾ ᱢᱮᱱᱠᱷᱟᱱ ᱟᱭᱳ ᱛᱟᱞᱟ ᱟᱫᱷᱟ ᱧᱤᱫᱟᱹ ᱨᱮ ᱵᱟᱹᱧ ᱧᱮᱞ ᱠᱟᱫᱟ᱾ ᱵᱟᱢ ᱧᱮᱞ ᱟᱠᱟᱫᱮ ᱛᱮ? ᱤᱧ ᱫᱚ ᱵᱟᱹᱧ ᱧᱮᱞ ᱟᱠᱟᱫᱟ ᱦᱚᱯᱚᱱ ᱵᱟᱹᱭ᱾ ᱤᱧ ᱯᱟᱨᱟᱧ ᱢᱮᱱᱮᱭᱟ, ᱟᱭᱳ, ᱟᱹᱵᱤᱱ ᱵᱤᱱ ᱜᱤᱛᱤᱡ ᱞᱮᱫ ᱛᱟᱦᱮᱸ ᱛᱤᱱ ᱵᱟᱨ᱾ ᱦᱚᱸ, ᱟᱹᱞᱤᱧ ᱜᱮᱛᱚ ᱞᱤᱧ ᱜᱤᱛᱤᱡ ᱞᱮᱱᱟ᱾ ᱵᱟᱝᱟ ᱫᱟᱫᱟ, ᱟᱢ ᱫᱚ ᱮᱲᱮ ᱠᱟᱛᱷᱟᱢ ᱞᱟᱹᱭᱟᱹᱧ ᱠᱟᱱᱟ᱾ ᱵᱟᱝ ᱦᱚᱯᱚᱱ ᱵᱟᱹᱭ᱾ ᱟᱢ ᱫᱚ ᱮᱲᱮ ᱠᱟᱛᱷᱟᱢ ᱞᱟᱹᱭᱟᱹᱧ ᱠᱟᱱᱟ᱾ ᱵᱟᱝ ᱦᱚᱯᱚᱱ ᱵᱟᱹᱭ᱾ ᱟᱢ ᱫᱚ ᱱᱤᱦᱟᱹᱛ ᱟᱭᱳᱢ ᱧᱮᱞ ᱠᱟᱭᱟ᱾ ᱞᱟᱹᱭ ᱢᱮ ᱫᱟᱫᱟ, ᱟᱭᱳ ᱫᱚ ᱚᱠᱟᱭᱮᱱᱟ? ᱵᱟᱹᱧ ᱧᱮᱞ ᱠᱟᱫᱮᱭᱟ᱾ ᱟᱭᱳ ᱫᱚ ᱚᱠᱟᱭᱮᱱᱟ? ᱞᱟᱹᱭ ᱢᱮ ᱫᱟᱫᱟ, ᱟᱭᱳ ᱫᱚ ᱚᱠᱟᱭᱮᱱᱟ? ᱟᱭᱳ ᱫᱚ, ᱟᱭᱳ ᱫᱚ? ᱟᱭᱳ ᱫᱚᱭ ᱜᱚᱡ ᱠᱮᱫᱮᱭᱟ᱾ ᱦᱚᱯᱚᱱ ᱵᱟᱹᱭ, ᱵᱟᱹᱧ ᱥᱟᱦᱟᱣ ᱫᱟᱲᱮᱭᱟᱫᱟ ᱦᱚᱯᱚᱱ ᱵᱟᱹᱭ᱾ ᱱᱩᱠᱩ ᱟᱰᱮ ᱴᱚᱞᱟ ᱦᱚᱲᱟᱜ ᱨᱚᱲ ᱥᱮᱨᱮᱧ ᱵᱟᱹᱧ ᱥᱟᱦᱟᱣ ᱫᱟᱲᱮᱭᱟᱫᱟ᱾ ᱡᱟᱦᱟᱸ ᱛᱤᱥ ᱦᱤᱞᱳᱜ ᱠᱷᱚᱱᱟᱜ ᱚᱱᱟ ᱪᱟᱹᱠᱨᱤ ᱫᱤᱥᱚᱢ ᱠᱷᱚᱱᱤᱧ ᱨᱩᱣᱟᱹᱲ ᱠᱟᱱ ᱛᱟᱦᱮᱸᱫ, ᱛᱤᱸᱜᱩ ᱡᱟᱸᱜᱮ ᱟᱛᱮ ᱠᱚ ᱢᱮᱛᱟᱹᱧ ᱠᱟᱱᱟ, "ᱮᱭ ᱵᱟᱹᱵᱩ, ᱟᱢ ᱟᱭᱳ ᱟᱨ ᱟᱢᱤᱡ ᱢᱮᱥᱨᱟ ᱫᱚ ᱠᱷᱟᱹᱲᱤ ᱱᱟᱹᱲᱤ ᱡᱟᱱ ᱯᱟᱪᱟᱱ ᱴᱷᱮᱱ ᱠᱷᱚᱱᱟᱜ ᱢᱤᱫᱴᱟᱝ ᱰᱟᱹᱱ ᱢᱮᱱᱛᱮ ᱞᱮ ᱧᱟᱢ ᱟᱹᱜᱩ ᱟᱠᱟᱫ ᱠᱤᱱᱟ᱾" ᱤᱧ ᱫᱚ ᱩᱱᱠᱩ ᱴᱚᱞᱟ ᱯᱟᱲᱟ ᱠᱟᱛᱷᱟ ᱦᱚᱸ ᱵᱟᱹᱧ ᱠᱩᱥᱤᱜ ᱠᱟᱱ ᱛᱟᱦᱮᱸᱫ ᱦᱚᱯᱚᱱ ᱵᱟᱹᱭ᱾ ᱤᱠᱷᱟᱹᱱ ᱡᱟᱦᱟᱸ ᱛᱤᱥ ᱦᱤᱞᱳᱜ ᱪᱟᱹᱠᱨᱤ ᱫᱤᱥᱚᱢ ᱠᱷᱚᱱᱤᱧ ᱦᱮᱡ ᱮᱱᱟ ᱥᱮ, ᱟᱹᱵᱤᱱ ᱢᱟ ᱚᱲᱟᱜ ᱵᱷᱤᱛᱤᱨ ᱨᱮᱵᱤᱱ ᱜᱤᱛᱤᱡ ᱞᱮᱱᱟ, ᱟᱨ ᱱᱩᱠᱩ ᱴᱚᱞᱟ ᱯᱟᱲᱟ ᱦᱚᱲᱟᱜ ᱨᱚᱲ ᱡᱟᱦᱟᱱᱟᱜ, ᱤᱧ ᱫᱚ ᱵᱟᱦᱨᱮ ᱢᱮᱞᱟ ᱨᱮᱧ ᱜᱤᱛᱤᱡ ᱞᱮᱱᱟ᱾ ᱛᱟᱞᱟ ᱧᱤᱫᱟᱹ ᱥᱟᱨᱟ ᱥᱮᱛᱤᱧ ᱥᱮ ᱟᱭᱳ ᱥᱮ ᱤᱧᱟᱹᱜ ᱦᱚᱲᱢᱚ ᱥᱟᱱᱟᱢ ᱜᱚᱴᱟ ᱡᱤᱣᱤ ᱟᱹᱪᱩᱨᱤᱧ ᱠᱟᱱ ᱛᱟᱦᱮᱸᱫ᱾ ᱩᱱ ᱡᱚᱠᱷᱟᱡ ᱤᱧ ᱩᱭᱦᱟᱹᱨ ᱠᱮᱜᱼᱟ, ᱥᱟᱹᱨᱤᱜᱮ ᱤᱧᱤᱡ ᱟᱭᱳ ᱫᱚ ᱢᱤᱫᱴᱮᱡ ᱜᱮ ᱰᱟᱹᱱ ᱠᱟᱱᱟ ᱢᱮᱱᱛᱮ ᱫᱚ᱾ ᱱᱚᱣᱟ ᱠᱚᱫᱚ ᱡᱚᱛᱚ ᱠᱷᱟᱹᱞᱤ ᱠᱟᱛᱷᱟ᱾ ᱮᱭ ᱦᱚᱯᱚᱱ ᱵᱟᱹᱭ᱾ ᱛᱚᱵᱮ ᱟᱢ ᱢᱤᱫᱴᱟᱝ ᱠᱟᱛᱷᱟᱢ ᱞᱟᱹᱭ ᱫᱟᱲᱮᱭᱟᱜᱼᱟ? ᱤᱧ ᱢᱤᱫᱴᱟᱝ ᱠᱟᱛᱷᱟᱧ ᱠᱩᱞᱤ ᱢᱮᱭᱟ, ᱞᱟᱹᱭ ᱫᱟᱲᱮᱭᱟᱹᱧᱟᱢ? ᱞᱟᱹᱭ ᱢᱮ ᱦᱚᱯᱚᱱ ᱵᱟᱹᱭ᱾ ᱛᱤᱥ ᱦᱚᱸ ᱟᱢ ᱵᱚᱸᱜᱟᱢ ᱧᱮᱞ ᱟᱠᱟᱫ ᱠᱚᱣᱟ? ᱵᱟᱝ ᱦᱚᱯᱚᱱ ᱵᱟᱹᱭ᱾ ᱛᱚᱵᱮ ᱵᱷᱩᱛᱮᱢ ᱧᱮᱞ ᱟᱠᱟᱫ ᱠᱚᱣᱟ? ᱵᱟᱝ ᱦᱚᱯᱚᱱ ᱵᱟᱹᱭ᱾ ᱛᱚᱵᱮ ᱛᱤᱥ ᱦᱚᱸ ᱟᱭᱳ ᱢᱚᱪᱟ ᱨᱮ ᱢᱟᱭᱟᱢᱮᱢ ᱧᱮᱞ ᱟᱠᱟᱫ? ᱵᱟᱝ, ᱵᱟᱝ, ᱵᱟᱝ ᱦᱚᱯᱚᱱ ᱵᱟᱹᱭ᱾ ᱪᱮᱫ ᱠᱷᱟᱹᱛᱤᱨ ᱢᱮᱱᱟ ᱫᱟᱫᱟ? ᱟᱭᱳ ᱱᱩᱠᱩ ᱴᱚᱞᱟ ᱦᱚᱲᱟᱜ ᱠᱟᱛᱷᱟ ᱛᱮ ᱪᱟᱞᱟᱣ ᱠᱟᱛᱮ ᱦᱚᱯᱚᱱ ᱵᱟᱹᱭ᱾ ᱟᱭᱳ ᱟᱢᱮᱢ ᱜᱚᱡ ᱫᱚᱢ ᱜᱚᱡ ᱠᱮᱫᱮᱭᱟ᱾ ᱮᱭ ᱦᱚᱯᱚᱱ ᱵᱟᱹᱭ᱾ ᱟᱢ ᱫᱚ ᱪᱮᱫ ᱱᱤᱱᱟᱹᱜ ᱵᱟᱢ ᱩᱭᱦᱟᱹᱨ ᱞᱮᱫᱟ? ᱟᱞᱟᱝ ᱡᱮᱛᱮ ᱵᱮᱲᱟ ᱦᱩᱰᱤᱧ ᱦᱩᱰᱤᱧ ᱞᱟᱝ ᱛᱟᱦᱮᱸ ᱠᱟᱱᱟ, ᱵᱟᱵᱟ ᱛᱮᱞᱟᱝ ᱴᱩᱣᱟᱹᱨ ᱞᱮᱱᱟ᱾ ᱩᱱ ᱥᱚᱢᱚᱭ ᱟᱭᱳ ᱛᱤᱱᱟᱹᱜ ᱦᱟᱨᱠᱮᱛ ᱥᱟᱥᱮᱛ ᱛᱮ ᱟᱞᱟᱝ ᱡᱚᱢᱟᱜ ᱮ ᱮᱢᱟᱞᱟᱝ ᱠᱟᱱ ᱛᱟᱦᱮᱸᱫ᱾ ᱮ ᱦᱚᱯᱚᱱ ᱢᱟᱹᱭ᱾ ᱟᱡ ᱵᱟᱭ ᱡᱚᱢ ᱠᱟᱛᱮ ᱟᱞᱟᱝ ᱮ ᱡᱚᱢ ᱦᱚᱪᱚᱭᱮᱫ ᱞᱟᱝ ᱛᱟᱦᱮᱸᱫ᱾ ᱦᱚᱯᱚᱱ ᱢᱟᱹᱭ᱾ ᱟᱨ ᱛᱮᱦᱮᱧ ᱟᱢ ᱩᱱ ᱢᱟᱨᱟᱝ ᱚᱞ ᱯᱟᱲᱦᱟᱣ ᱠᱟᱛᱮ ᱥᱮᱬᱟ ᱦᱚᱲᱮ ᱵᱮᱱᱟᱣ ᱠᱮᱫ ᱢᱮᱭᱟ᱾ ᱦᱚᱯᱚᱱ ᱢᱟᱹᱭ᱾ ᱴᱚᱞᱟ ᱯᱟᱲᱟ ᱦᱚᱲᱟᱜ ᱠᱟᱛᱷᱟ ᱛᱮ ᱟᱭᱳ ᱛᱮᱦᱮᱧᱮᱢ ᱜᱚᱡ ᱫᱟᱲᱮᱭᱟᱫᱮᱭᱟ᱾ ᱮᱭ ᱦᱚᱯᱚᱱ ᱢᱟᱹᱭ᱾ ᱦᱚᱯᱚᱱ ᱢᱟᱹᱭ᱾ ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ ᱫᱟᱫᱟ᱾ ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ᱾ ᱮᱭ ᱦᱚᱯᱚᱱ ᱢᱟᱹᱭ᱾ ᱟᱢ ᱟᱭᱳ ᱫᱚᱭ ᱵᱟᱝ ᱠᱟᱱᱟ᱾ ᱩᱱᱤ ᱫᱚ ᱤᱧ ᱟᱭᱳ ᱠᱟᱱᱟᱭ᱾ ᱦᱚᱯᱚᱱ ᱢᱟᱹᱭ᱾ ᱤᱧ ᱟᱭᱳ ᱟᱢᱮᱢ ᱜᱚᱡ ᱟᱠᱟᱫᱮᱭᱟ ᱢᱟᱱᱮ ᱟᱢ ᱫᱚ ᱢᱚᱴᱷᱮ ᱢᱚᱴᱷᱮ ᱵᱟᱞᱟᱝ ᱟᱲᱟᱜᱟ᱾ ᱟᱢ ᱫᱚ ᱛᱮᱦᱮᱧ ᱜᱮ ᱪᱟᱞᱟᱣ ᱠᱟᱛᱮ ᱛᱷᱟᱱᱟ ᱨᱮ FIR ᱤᱧ ᱮᱢᱟ᱾ ᱵᱟᱝ ᱦᱚᱯᱚᱱ ᱢᱟᱹᱭ, ᱵᱟᱝ᱾ ᱵᱟᱝ ᱦᱚᱯᱚᱱ ᱢᱟᱹᱭ᱾ ᱵᱟᱝ ᱦᱚᱯᱚᱱ ᱢᱟᱹᱭ, ᱵᱟᱝ, ᱵᱟᱝ, ᱵᱟᱝ᱾ ᱠᱟᱠᱟ ᱵᱟᱵᱟ, ᱠᱟᱠᱟ ᱵᱟᱵᱟ, ᱨᱩᱣᱟᱹ ᱜᱤᱧ ᱵᱩᱡᱷᱟᱹᱣᱮᱫ, ᱠᱟᱠᱟ ᱵᱟᱵᱟ, ᱠᱟᱠᱟ ᱵᱟᱵᱟ, ᱠᱟᱠᱟ ᱵᱟᱵᱟ, ᱨᱩᱣᱟᱹ ᱜᱤᱧ ᱵᱩᱡᱷᱟᱹᱣᱮᱫ, ᱠᱟᱠᱟ ᱵᱟᱵᱟ᱾ ᱦᱚᱯᱚᱱ ᱵᱤᱴᱤ, ᱤᱧᱟᱹᱜ ᱦᱚᱲᱢᱚ, ᱟᱢᱟᱜ ᱦᱚᱲᱢᱚ ᱪᱩᱨᱩ ᱪᱩᱨᱩ ᱞᱚᱞᱚ ᱠᱟᱱᱟ, ᱪᱩᱨᱩ ᱪᱩᱨᱩ᱾ ᱮ ᱵᱚᱠᱚᱧ, ᱮ ᱵᱚᱠᱚᱧ᱾ ᱫᱟᱫᱟ, ᱪᱮᱫ ᱠᱟᱛᱷᱟ ᱫᱚ ᱵᱟᱝᱟ᱾ ᱤᱧ ᱥᱮ ᱥᱩᱱᱩᱢ ᱤᱫᱤ ᱠᱟᱛᱮ ᱥᱚᱢᱟᱭ ᱚᱡᱷᱟ ᱴᱷᱮᱱᱤᱧ ᱪᱟᱞᱟᱣ ᱞᱮᱱᱟ᱾ ᱥᱩᱱᱩᱢ ᱤᱫᱤ ᱠᱟᱛᱮ ᱥᱚᱢᱟᱭ ᱚᱡᱷᱟ ᱴᱷᱮᱱ ᱪᱟᱞᱟᱣ ᱞᱮᱱᱟ? ᱦᱳᱭ, ᱩᱱᱤ ᱥᱩᱱᱩᱢᱮ ᱧᱮᱞ ᱠᱮᱫ, ᱪᱮᱫ ᱮ ᱢᱮᱛᱟᱫ ᱢᱮᱭᱟ ᱵᱟᱲᱟᱭ ᱟᱠᱟᱫ? ᱪᱮᱫ ᱮ ᱢᱮᱛᱟᱫ ᱢᱮᱭᱟ ᱫᱟᱫᱟ? ᱟᱵᱚ ᱵᱤᱴᱤ ᱫᱚ ᱛᱮ ᱰᱟᱹᱱ ᱠᱚ ᱡᱚᱢ ᱟᱠᱟᱫᱮ᱾ ᱟᱨ ᱵᱤᱴᱤ ᱵᱟᱧᱪᱟᱣ ᱞᱟᱹᱜᱤᱫ ᱠᱷᱟᱱ ᱫᱚ ᱢᱤᱫᱴᱤᱡ ᱦᱮᱸᱫᱮ ᱠᱟᱞᱚᱴᱮ ᱫᱚᱨᱠᱟᱨᱚᱜ ᱠᱟᱱᱟ ᱭᱟ᱾ ᱵᱟᱝ ᱫᱟᱫᱟ, ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ ᱭᱟ᱾ ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ᱾ ᱵᱤᱴᱤ ᱫᱚ ᱟᱹᱰᱤ ᱫᱤᱱ ᱠᱷᱚᱱ ᱨᱮᱸᱜᱮᱡ ᱛᱮᱛᱟᱝ ᱮ ᱛᱟᱦᱮᱸ ᱠᱟᱱ ᱛᱮ ᱟᱡᱟᱜ ᱦᱚᱲᱢᱚ ᱨᱮ ᱨᱩᱣᱟᱹ ᱰᱷᱮᱨ ᱟᱠᱟᱱᱟ ᱭᱟ᱾ ᱚᱱᱟᱛᱤᱧ ᱢᱮᱛᱟᱢ ᱠᱟᱱᱟ, ᱚᱡᱷᱟ ᱯᱟᱛᱷᱟ ᱨᱮ ᱵᱟᱝ ᱪᱟᱞᱟᱣ ᱠᱟᱛᱮ ᱪᱟᱞᱟᱜ ᱢᱮ ᱫᱩ ᱰᱟᱠᱛᱚᱨ ᱠᱷᱟᱱᱟ᱾ ᱰᱟᱠᱛᱚᱨ ᱠᱷᱟᱱᱟ ᱠᱷᱚᱱ ᱨᱟᱱ ᱟᱹᱜᱩᱭ ᱠᱷᱟᱱ ᱜᱮ ᱟᱞᱟᱝᱤᱡ ᱦᱚᱯᱚᱱ ᱵᱤᱴᱤ ᱫᱚ ᱵᱮᱥ ᱜᱚᱫᱚᱜᱼᱟ, ᱵᱩᱜᱤ ᱩᱛᱟᱹᱨᱚᱜᱼᱟᱭ ᱭᱟ᱾ ᱭᱟ, ᱩᱱᱤ ᱫᱚ ᱤᱧᱤᱡ ᱦᱚᱯᱚᱱ ᱮᱨᱟ ᱠᱟᱱᱟᱭ᱾ ᱫᱟᱫᱟ᱾ ᱛᱚ ᱨᱟᱱᱮ ᱡᱚᱢᱟ ᱥᱮ ᱚᱡᱷᱟ ᱚᱲᱟᱜ ᱤᱫᱤᱭᱟ, ᱚᱱᱟ ᱫᱚ ᱤᱧᱟᱹᱜ ᱫᱟᱭᱤᱛᱛᱚ ᱠᱟᱱᱟ ᱭᱟ᱾ ᱟᱨᱮ ᱧᱮᱞ ᱢᱮᱥᱮ, ᱱᱩᱭ ᱥᱚᱢᱟᱭ ᱦᱚᱯᱚᱱ ᱵᱟᱹᱜᱤᱭᱟ᱾ ᱫᱟᱫᱟ᱾ ᱥᱟᱹᱭ ᱯᱩᱲᱥᱤ ᱨᱮ ᱡᱟᱦᱟᱸᱭ ᱠᱚ ᱨᱩᱣᱟᱹ ᱦᱟᱹᱥᱩᱜᱼᱟ, ᱩᱱᱤ ᱜᱮ ᱡᱷᱚᱛᱚ ᱦᱚᱲᱮ ᱚᱝ ᱵᱮᱥ ᱟᱠᱟᱫ ᱠᱚᱣᱟ᱾ ᱵᱟᱝ ᱫᱟᱫᱟ, ᱵᱟᱝ᱾ ᱥᱚᱢᱟᱭ ᱚᱡᱷᱟ ᱡᱩᱫᱤ ᱠᱷᱟᱹᱲᱤ ᱠᱟᱭ, ᱤᱧᱤᱡ ᱫᱩᱞᱟᱹᱲ ᱵᱤᱴᱤ ᱫᱚ ᱰᱟᱹᱱ ᱠᱚ ᱡᱚᱢ ᱟᱠᱟᱫᱮᱭᱟ᱾ ᱵᱟᱝ ᱫᱟᱫᱟ, ᱵᱟᱝ᱾ ᱤᱧᱟᱹᱜ ᱠᱟᱛᱷᱟ ᱵᱟᱛᱟᱣ ᱢᱮ ᱠᱮᱯᱟ᱾ ᱤᱧ ᱛᱟᱭᱚᱢ ᱛᱮ ᱥᱚᱢᱟᱭ ᱦᱚᱯᱚᱱ ᱵᱟ ᱚᱲᱟᱜ ᱪᱟᱞᱟᱜ ᱵᱤᱱ᱾ ᱫᱟᱫᱟ᱾ ᱢᱚᱫᱚᱱ ᱥᱤᱢᱮ ᱥᱟᱵ ᱠᱟᱣᱫᱤᱧᱟ᱾ ᱥᱟᱵᱤᱭᱟᱹᱧ ᱟᱨ ᱚᱸᱰᱮ ᱜᱮᱧ ᱥᱮᱴᱮᱨᱚᱜᱼᱟ᱾ ᱫᱮᱞᱟ, ᱞᱚᱜᱚᱱ ᱦᱤᱡᱩᱜ ᱢᱮ᱾ ᱫᱟᱫᱟ, ᱵᱟᱝ ᱫᱟᱫᱟ, ᱵᱟᱝ᱾ ᱵᱤᱴᱤ! ᱵᱤᱴᱤ! ᱪᱮᱫᱟᱜ ᱵᱟᱢ ᱨᱚᱲ ᱠᱟᱱ ᱛᱤᱧᱟ ᱵᱤᱴᱤ? ᱟᱢ ᱫᱚ ᱪᱮᱫ ᱮᱢ ᱪᱤᱠᱟᱹ ᱛᱤᱧᱟ ᱵᱤᱴᱤ? ᱫᱟᱫᱟ! ᱤᱧ ᱢᱮᱱᱟ ᱫᱟᱫᱟ! ᱵᱤᱴᱤ ᱵᱟᱭ ᱨᱚᱲ ᱠᱟᱱᱟ ᱭᱟ᱾ ᱫᱟᱫᱟ! ᱟᱨᱮ ᱪᱮᱫ ᱚᱱᱠᱟᱢ ᱦᱚᱦᱚᱭᱟ? ᱤᱧ ᱯᱟᱨᱟᱧ ᱢᱮᱛᱟᱢ ᱠᱟᱱᱟ ᱭᱟ, ᱥᱚᱢᱟᱭ ᱦᱚᱯᱚᱱ ᱵᱟ ᱛᱟᱠᱚ ᱫᱮᱞᱟ ᱢᱟᱲᱟᱝ ᱵᱤᱱ, ᱫᱮᱞᱟ ᱦᱤᱡᱩᱜ ᱵᱤᱱ᱾ ᱫᱟᱫᱟ! ᱦᱟᱯᱮ ᱛᱤᱸᱜᱩ ᱞᱮᱱ ᱢᱮ ᱫᱟᱫᱟ! ᱵᱤᱴᱤ ᱫᱚ ᱵᱟᱭ ᱨᱚᱲ ᱠᱟᱱᱟ᱾ ᱵᱤᱴᱤ! ᱦᱮᱸ ᱵᱤᱴᱤ! ᱫᱟᱫᱟ! ᱪᱮᱞᱮᱭᱟ ᱠᱮᱯᱟ! ᱫᱟᱫᱟ! ᱛᱤᱥᱤᱧ ᱞᱟᱹᱭᱟᱢ ᱠᱟᱱ ᱛᱟᱦᱮᱸᱫ ᱥᱮᱭᱟ? ᱟᱵᱚ ᱟᱹᱛᱩ ᱨᱮ ᱰᱟᱹᱱ ᱠᱚ ᱫᱟᱬᱟᱱ ᱠᱟᱱᱟ᱾ ᱤᱧ ᱫᱩᱞᱟᱹᱲ ᱵᱤᱴᱤ ᱠᱚ ᱡᱚᱢ ᱠᱮᱫᱮᱭᱟ᱾ ᱵᱟᱝ ᱫᱟᱫᱟ, ᱵᱟᱝ᱾ ᱤᱧᱟᱹᱜ ᱠᱟᱛᱷᱟ ᱵᱟᱢ ᱵᱟᱛᱟᱣ ᱞᱮᱭᱟ᱾ ᱱᱤᱛᱚᱜ ᱞᱟᱹᱭ ᱥᱟᱹᱜᱩᱱ ᱛᱚᱨᱟ ᱡᱩᱫᱤ᱾ ᱫᱟᱫᱟ᱾ ᱥᱚᱵᱟᱭ ᱦᱚᱯᱚᱱ ᱵᱟ ᱛᱟᱠᱚ ᱚᱲᱟᱜ ᱵᱤᱱ ᱪᱟᱞᱟᱣ ᱠᱚᱜᱼᱟ ᱥᱮ? ᱤᱧᱤᱡ ᱵᱤᱴᱤ ᱫᱚ ᱱᱤᱦᱟᱹᱛᱤ ᱵᱟᱧᱪᱟᱣ᱾ ᱫᱟᱫᱟ! ᱤᱧᱤᱡ ᱦᱚᱯᱚᱱ ᱮᱨᱟ ᱠᱚ ᱡᱚᱢ ᱟᱠᱟᱫᱮᱭᱟ ᱵᱟᱨᱮ ᱫᱚ᱾ ᱩᱱᱠᱩ ᱰᱟᱹᱱ ᱫᱚ ᱯᱟᱸᱡᱟ ᱯᱟᱸᱡᱟ ᱛᱤᱧ ᱥᱮᱸᱫᱽᱨᱟ ᱠᱚᱣᱟ᱾ ᱵᱟᱝ ᱫᱟᱫᱟ, ᱵᱟᱝ! ᱵᱟᱝ ᱫᱟᱫᱟ, ᱵᱟᱝ! ᱵᱟᱝ ᱫᱟᱫᱟ! ᱱᱩᱱ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ ᱫᱟᱫᱟ᱾ ᱱᱩᱱ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ᱾ ᱭᱟ, ᱩᱱᱠᱩ ᱫᱚ ᱯᱟᱸᱡᱟ ᱯᱟᱸᱡᱟ ᱛᱤᱧ ᱯᱟᱸᱡᱟ ᱢᱩᱪᱟᱹᱫ ᱠᱚᱣᱟ᱾ ᱵᱟᱝ! ᱱᱮᱡ ᱟᱢᱵᱟᱵᱟᱹᱥᱭᱟᱹ ᱧᱩᱛᱟᱹᱛ ᱠᱟᱱᱟ᱾ ᱠᱮᱴᱮᱡ ᱫᱟᱲᱮ, ᱫᱟᱲᱮ ᱵᱩᱴᱟᱹ ᱨᱮ ᱤᱧᱤᱧ ᱛᱟᱲᱟᱣ ᱠᱚᱣᱟ᱾ ᱚᱠᱚᱭ ᱰᱟᱹᱱ ᱦᱚᱯᱚᱱᱮ ᱡᱚᱢ ᱟᱠᱟᱫᱮᱭᱟ, ᱤᱧ ᱵᱟᱝ ᱜᱚᱡᱮᱭᱟ᱾ ᱤᱧ ᱵᱟᱝ ᱜᱚᱡᱮᱭᱟ᱾ ᱦᱚᱯᱚᱱ ᱢᱟᱹᱭ! ᱟᱢᱟᱜ ᱪᱮᱫ ᱪᱤᱠᱟᱹ ᱠᱟᱱ ᱛᱟᱢᱟ ᱦᱚᱯᱚᱱ ᱢᱟᱹᱭ? ᱟᱨᱮ! ᱤᱧ ᱫᱚ ᱚᱠᱚᱭ ᱪᱚᱠᱚ ᱢᱟᱜ ᱠᱟᱣᱫᱤᱧᱟ᱾ ᱪᱮᱫᱟᱜ, ᱪᱮᱫ ᱠᱷᱟᱹᱛᱤᱨ ᱦᱚᱯᱚᱱ ᱢᱟᱹᱭ? ᱩᱱᱠᱩ ᱠᱚ ᱞᱟᱹᱭᱟ, ᱤᱧ ᱫᱚᱧ ᱰᱟᱹᱱ ᱜᱮᱭᱟ ᱢᱮᱱᱛᱮ᱾ ᱵᱟᱝ ᱦᱚᱯᱚᱱ ᱢᱟᱹᱭ, ᱵᱟᱝ᱾ ᱱᱚᱣᱟ ᱫᱚ ᱢᱤᱪᱷᱟᱹ ᱠᱟᱛᱷᱟ ᱠᱟᱱᱟ, ᱱᱚᱣᱟ ᱫᱚ ᱠᱷᱟᱹᱞᱤ ᱠᱟᱛᱷᱟ ᱠᱟᱱᱟ ᱦᱚᱯᱚᱱ ᱢᱟᱹᱭ᱾ ᱮ ᱦᱚᱯᱚᱱ ᱢᱟᱹᱭ, ᱟᱢ ᱫᱚ ᱪᱚᱞᱚ ᱦᱟᱥᱯᱟᱛᱟᱞ ᱛᱮᱜᱮᱧ ᱤᱫᱤ ᱢᱮᱭᱟ ᱦᱚᱯᱚᱱ ᱢᱟᱹᱭ᱾ ᱵᱟᱝ ᱫᱟᱫᱟ, ᱤᱧ ᱟᱢᱮ ᱵᱟᱲᱟᱭᱟ ᱥᱮ ᱫᱟᱫᱟ? ᱦᱚᱯᱚᱱ ᱢᱟᱹᱭ᱾ ᱩᱱᱠᱩ ᱦᱚᱲ ᱠᱚ ᱞᱟᱹᱭᱟ, ᱤᱧ ᱫᱚ ᱰᱟᱹᱱ ᱜᱮᱭᱟ ᱢᱮᱱᱛᱮ᱾ ᱵᱟᱝ ᱦᱚᱯᱚᱱ ᱢᱟᱹᱭ᱾ ᱟᱨ ᱠᱚ ᱢᱮᱱᱮᱜᱼᱟ, ᱟᱞᱮ ᱰᱟᱹᱱ ᱜᱮ ᱛᱟᱦᱮᱱᱚᱜ᱾ ᱚᱱᱟ ᱫᱚ ᱟᱡᱤᱡ ᱦᱚᱯᱚᱱ ᱮᱨᱟᱭ ᱪᱮᱫ ᱠᱟᱣᱱᱟ᱾ ᱵᱟᱝ ᱦᱚᱯᱚᱱ ᱢᱟᱹᱭ᱾ ᱟᱢ ᱫᱚ ᱢᱩᱴᱷᱮ ᱢᱩᱴᱷᱮ ᱟᱞᱚᱢ ᱯᱟᱹᱛᱭᱟᱹᱣ ᱫᱟᱫᱟ᱾ ᱱᱚᱣᱟ ᱠᱚᱫᱚ ᱡᱚᱛᱚ ᱠᱷᱟᱹᱞᱤ ᱠᱟᱛᱷᱟ᱾ ᱮᱭ ᱦᱚᱯᱚᱱ ᱢᱟᱹᱭ᱾ ᱥᱤᱵᱤᱞ ᱥᱟᱹᱜᱟᱹᱭ ᱛᱚᱯᱚᱞ ᱢᱟᱭᱟ ᱟᱸᱫᱟ ᱪᱟᱸᱫᱟᱭᱮᱱᱟ᱾ ᱥᱚᱦᱟᱜ ᱫᱩᱞᱟᱹᱲ ᱛᱚᱯᱚᱞ ᱥᱤᱠᱲᱤ ᱟᱸᱫᱟ ᱪᱟᱸᱫᱟᱭᱮᱱᱟ᱾ ᱥᱤᱵᱤᱞ ᱥᱟᱹᱜᱟᱹᱭ ᱛᱚᱯᱚᱞ ᱢᱟᱭᱟ ᱪᱷᱤᱛᱤ ᱵᱤᱛᱤᱭᱮᱱᱟ᱾ ᱥᱚᱦᱟᱜ ᱫᱩᱞᱟᱹᱲ ᱛᱚᱯᱚᱞ ᱥᱤᱠᱲᱤ ᱟᱸᱫᱟ ᱪᱟᱸᱫᱟᱭᱮᱱᱟ᱾ ᱚᱱᱛᱚᱨ ᱡᱤᱣᱤ ᱦᱩᱨᱩᱢ ᱴᱤᱜᱤ, ᱡᱚᱨᱚ ᱦᱩᱨᱩᱢ ᱴᱤᱜᱤ, ᱚᱱᱛᱚᱨ ᱡᱤᱣᱤ ᱦᱩᱨᱩᱢ ᱴᱤᱜᱤ, ᱡᱚᱨᱚ ᱦᱩᱨᱩᱢ ᱴᱤᱜᱤ, ᱫᱩᱞᱟᱹᱲ ᱥᱟᱹᱜᱟᱹᱭ ᱜᱮ ᱯᱟᱞᱮ ᱱᱚᱝᱠᱟᱱᱟ, ᱫᱩᱞᱟᱹᱲ ᱥᱟᱹᱜᱟᱹᱭ ᱜᱮ ᱯᱟᱞᱮ ᱱᱚᱝᱠᱟᱱᱟ᱾ ᱮ ᱦᱚᱯᱚᱱ ᱵᱟ, ᱱᱩᱠᱤᱱ ᱯᱟᱨᱪᱟ ᱫᱚ ᱵᱟᱹᱧ ᱟᱲᱟᱜ ᱠᱤᱱᱟ᱾ ᱱᱩᱠᱤᱱ ᱠᱷᱟᱹᱛᱤᱨ, ᱱᱩᱠᱤᱱ ᱠᱷᱟᱹᱛᱤᱨ ᱢᱤᱫᱴᱟᱝ ᱥᱚᱱᱟ ᱥᱚᱝᱥᱟᱨ ᱨᱟᱹᱯᱩᱫ ᱟᱠᱟᱱᱟ᱾ ᱟᱨ ᱱᱩᱠᱤᱱ ᱫᱚ ᱵᱟᱹᱧ ᱟᱲᱟᱜ ᱠᱤᱱᱟ᱾ ᱱᱩᱠᱤᱱ ᱫᱚ ᱫᱟᱞ ᱫᱟᱞ ᱛᱚᱨᱟ ᱛᱷᱟᱱᱟ ᱛᱮᱧ ᱤᱫᱤ ᱠᱤᱱᱟ᱾ ᱦᱮᱸ ᱵᱟᱹᱵᱩ, ᱮᱭ! ᱱᱩᱠᱤᱱ ᱫᱚ ᱫᱟᱞ ᱫᱟᱞ ᱛᱮ ᱛᱷᱟᱱᱟ ᱛᱮ ᱤᱫᱤ ᱦᱚᱴᱚ ᱠᱟᱹᱠᱤᱱ ᱢᱮ ᱵᱟᱹᱵᱩ᱾ ᱱᱩᱠᱤᱱ ᱫᱚ ᱫᱟᱞ ᱫᱟᱞ ᱛᱮ ᱛᱷᱟᱱᱟ ᱛᱮ ᱤᱫᱤ ᱦᱚᱴᱚ ᱠᱟᱹᱠᱤᱱ ᱢᱮ᱾ ᱱᱚᱜᱼᱚ ᱱᱚᱝᱠᱟᱱ ᱦᱚᱲ ᱠᱷᱟᱹᱛᱤᱨ ᱛᱮᱜᱮ ᱱᱚᱝᱠᱟ ᱮᱲᱮ ᱠᱷᱟᱹᱞᱤ ᱨᱚᱲ ᱠᱷᱟᱹᱛᱤᱨ ᱛᱮᱜᱮ ᱟᱵᱚᱣᱟᱜ ᱱᱚᱣᱟ ᱥᱚᱢᱟᱡᱽ ᱨᱤᱞᱟᱹᱢᱟᱞᱟ ᱛᱟᱵᱚᱱ ᱪᱷᱤᱛᱤ ᱵᱤᱛᱤ ᱵᱚᱦᱚᱞ ᱵᱚᱠᱮᱞᱚᱜ ᱠᱟᱱᱟ᱾ ᱟᱭᱳ ᱵᱟᱵᱟ ᱪᱮᱛᱟᱱ ᱨᱮ ᱟᱹᱰᱤ ᱟᱹᱰᱤ ᱱᱟᱦᱟᱪᱟᱨ ᱵᱚ ᱠᱟᱹᱢᱤᱭᱮᱫᱼᱟ᱾ ᱦᱚᱯᱚᱱ ᱵᱟ᱾ ᱵᱮᱴᱟ᱾ ᱟᱹᱰᱤ ᱢᱟᱨᱟᱝ ᱜᱟᱹᱞᱛᱤᱧ ᱠᱟᱹᱢᱤ ᱟᱠᱟᱫ ᱦᱚᱯᱚᱱ ᱵᱟ᱾ ᱚᱞ ᱯᱟᱲᱦᱟᱣ ᱥᱤᱠᱷᱤᱛ ᱠᱟᱱ ᱢᱟᱹᱱᱢᱤ ᱠᱟᱛᱮ ᱱᱚᱣᱟ ᱟᱹᱛᱩ ᱫᱤᱥᱚᱢ ᱨᱮ ᱛᱟᱦᱮᱸ ᱠᱟᱛᱮ ᱱᱤᱱᱟᱹᱝ ᱢᱟᱨᱟᱝ ᱜᱟᱹᱞᱛᱤᱧ ᱠᱟᱹᱢᱤ ᱠᱟᱜᱼᱟ᱾ ᱤᱧᱟᱹᱜ ᱴᱷᱟᱶ ᱫᱚ ᱱᱚᱣᱟ ᱟᱹᱛᱩ ᱫᱤᱥᱚᱢ ᱨᱮᱫᱚ ᱵᱟᱹᱱᱩᱜᱼᱟ ᱵᱟᱵᱟ᱾ ᱭᱟ, ᱦᱮ, ᱮ, ᱩᱫᱷᱚᱢ! ᱚᱞ ᱯᱟᱲᱦᱟᱣ ᱥᱤᱠᱷᱤᱛ ᱜᱮᱭᱟᱱ ᱦᱩᱭ ᱠᱟᱛᱮ ᱱᱩᱱ ᱢᱟᱨᱟᱝ ᱵᱮᱵᱟᱹᱲᱤᱡ ᱮᱢ ᱠᱟᱹᱢᱤ ᱫᱟᱲᱮᱭᱟᱫᱟ? ᱵᱟᱝ ᱥᱟᱦᱟᱣᱟ ᱦᱚᱯᱚᱱ ᱵᱟ, ᱵᱟᱝ ᱥᱟᱦᱟᱣᱟ᱾ ᱱᱚᱣᱟ ᱨᱮ ᱴᱚᱞᱟ ᱦᱚᱲᱟᱜ ᱨᱚᱲ ᱥᱮᱨᱮᱧ ᱥᱮ ᱱᱚᱣᱟ ᱠᱩᱞᱦᱤ ᱛᱮ ᱢᱤᱫ ᱵᱟᱨ ᱡᱟᱭᱜᱟ ᱛᱟᱲᱟᱢ ᱢᱤᱫ ᱵᱤᱛᱟᱹ ᱢᱟᱲᱟᱝ ᱞᱟᱹᱜᱤᱫ ᱵᱟᱝ ᱥᱟᱦᱟᱣ ᱠᱟᱱᱟ ᱦᱚᱯᱚᱱ ᱵᱟ᱾ ᱟᱹᱰᱤ ᱢᱟᱨᱟᱝ ᱤᱧ ᱜᱟᱹᱞᱛᱤ ᱠᱟᱜᱼᱟ ᱦᱚᱯᱚᱱ ᱵᱟ᱾ ᱭᱟ, ᱦᱮ ᱵᱮᱴᱟ᱾ ᱤᱧ ᱛᱮᱦᱮᱧ ᱟᱢ ᱴᱷᱮᱱ ᱤᱠᱟᱹᱧ ᱠᱷᱚᱡᱚᱜ ᱠᱟᱱᱟ ᱦᱚᱯᱚᱱ ᱵᱟ᱾ ᱤᱧ ᱫᱚ ᱛᱷᱟᱱᱟ ᱛᱮᱜᱮ ᱤᱫᱤᱧ ᱢᱮ ᱦᱚᱯᱚᱱ ᱵᱟ᱾ ᱟᱨ ᱵᱟᱝᱠᱷᱟᱱ ᱱᱚᱣᱟ ᱥᱚᱢᱟᱡᱽ ᱥᱟᱶᱛᱟ ᱨᱮ ᱰᱟᱸᱰᱚᱢ ᱠᱟᱛᱮ ᱥᱮ ᱟᱨᱤᱧ ᱫᱟᱞ ᱛᱚᱞ ᱠᱟᱛᱮ ᱱᱚᱣᱟ ᱨᱮᱭᱟᱜ ᱠᱩᱲᱟᱹᱭ ᱫᱚ ᱵᱟᱹᱧ ᱟᱛᱟᱝ ᱫᱟᱲᱮᱭᱟᱜᱼᱟ᱾ ᱵᱮᱴᱟ! ᱤᱧ ᱫᱚ ᱧᱩᱛᱟᱹᱛ ᱯᱩᱨᱤ ᱛᱮᱜᱮ ᱤᱫᱤᱧ ᱢᱮ ᱦᱚᱯᱚᱱ ᱵᱟ᱾ ᱤᱧ ᱫᱚ ᱟᱹᱰᱤ ᱢᱟᱨᱟᱝ ᱤᱧ ᱠᱚᱭ ᱵᱟᱹᱲᱤᱡ ᱟᱠᱟᱫ᱾ ᱮᱭᱟ, ᱮ ᱵᱮᱴᱟ! ᱥᱟᱹᱨᱤᱜᱮ, ᱥᱟᱹᱨᱤᱜᱮ ᱱᱚᱣᱟ ᱫᱚ ᱠᱷᱟᱹᱞᱤ ᱠᱟᱛᱷᱟ ᱛᱮᱢ ᱠᱟᱹᱢᱤ ᱠᱟᱜᱼᱟ᱾ ᱱᱚᱣᱟ ᱫᱚ ᱡᱷᱚᱛᱚ ᱢᱤᱪᱷᱟᱹ ᱠᱟᱛᱷᱟ ᱠᱟᱱᱟ, ᱠᱷᱟᱹᱞᱤ ᱠᱟᱛᱷᱟ ᱠᱟᱱᱟ᱾ ᱮᱭ ᱦᱚᱯᱚᱱ ᱵᱟ᱾ ᱢᱤᱫᱴᱮᱡ ᱠᱟᱛᱷᱟᱧ ᱠᱩᱞᱤ ᱢᱮᱭᱟ, ᱞᱟᱹᱭ ᱫᱟᱲᱮᱭᱟᱜ ᱟᱢ? ᱦᱚᱯᱚᱱ ᱵᱟ᱾ ᱟᱢ ᱛᱤᱥᱚᱜ ᱰᱟᱹᱱᱮᱢ ᱧᱮᱞ ᱟᱠᱟᱫ ᱠᱚᱣᱟ? ᱵᱟᱝ ᱦᱚᱯᱚᱱ ᱵᱟ, ᱵᱟᱝ᱾ ᱟᱢ ᱛᱤᱥᱚᱜ ᱵᱷᱩᱛᱮᱢ ᱧᱮᱞ ᱟᱠᱟᱫ ᱠᱚᱣᱟ? ᱵᱟᱝ ᱦᱚᱯᱚᱱ ᱵᱟ᱾ ᱟᱢ ᱛᱤᱥᱚᱜ ᱵᱚᱸᱜᱟᱢ ᱧᱮᱞ ᱟᱠᱟᱫ ᱠᱚᱣᱟ? ᱵᱟᱝ, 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 ᱤᱧ ᱫᱚ ᱵᱟᱹᱧ ᱧᱮᱞ ᱟᱠᱟᱫ ᱠᱚᱣᱟ᱾ ᱱᱩᱠᱩᱣᱟᱜ ᱫᱟᱲᱮ ᱩᱱᱟᱹᱝ ᱜᱮ ᱢᱟᱨᱟᱝᱟ, ᱛᱚᱵᱮ ᱱᱚᱣᱟ ᱟᱵᱚ ᱥᱤᱢᱟᱹ ᱵᱚᱰᱚᱨ ᱨᱮ ᱪᱮᱫᱟᱜ ᱱᱩᱠᱩ ᱵᱚᱸᱜᱟ ᱫᱟᱲᱮ ᱜᱮ ᱵᱟᱵᱚᱱ ᱞᱟᱹᱲᱦᱟᱹᱭᱮᱫᱟ? ᱦᱚᱯᱚᱱ ᱵᱟ! ᱟᱵᱚᱣᱟᱜ ᱫᱤᱥᱚᱢ ᱫᱩᱠᱩᱜᱼᱟ᱾ ᱱᱚᱣᱟ ᱠᱚᱫᱚ ᱡᱷᱚᱛᱚ ᱟᱸᱫᱷᱟ ᱯᱟᱹᱛᱭᱟᱹᱣ ᱠᱟᱱᱟ᱾ ᱮᱭ ᱦᱚᱯᱚᱱ ᱵᱟ! ᱡᱷᱚᱛᱚ ᱟᱸᱫᱷᱟ ᱯᱟᱹᱛᱭᱟᱹᱣ ᱠᱟᱱᱟ᱾ ᱦᱚᱯᱚᱱ ᱵᱟ! ᱛᱮᱦᱮᱧ ᱚᱞ ᱯᱟᱲᱦᱟᱣ ᱜᱮᱭᱟᱱ ᱥᱤᱭᱟᱱ ᱦᱩᱭ ᱠᱟᱛᱮ ᱛᱮᱦᱮᱧ ᱟᱢᱤᱡ ᱫᱷᱟᱹᱨᱛᱤ ᱟᱭᱳ ᱥᱚᱢᱟᱱ ᱡᱟᱱᱟᱢ ᱟᱭᱳ᱾ ᱮᱭ ᱦᱚᱯᱚᱱ ᱵᱟ! ᱰᱟᱹᱱ ᱡᱩᱜᱤᱱ ᱵᱷᱟᱹᱵᱤ ᱠᱟᱛᱮ ᱠᱟᱭᱨᱟ ᱫᱟᱨᱮ ᱞᱮᱠᱟᱢ ᱦᱮᱸᱥᱮ ᱦᱚᱥᱚᱨ ᱠᱮᱫᱮᱭᱟ᱾ ᱵᱟᱝ ᱦᱚᱯᱚᱱ ᱵᱟ! ᱛᱚᱵᱮ ᱱᱚᱰᱮ ᱠᱷᱚᱱ ᱩᱭᱦᱟᱹᱨᱚᱜ ᱢᱮᱭᱟ ᱵᱮᱴᱟ᱾ ᱦᱚᱯᱚᱱ ᱵᱟ! ᱚᱞ ᱯᱟᱲᱦᱟᱣ ᱜᱮᱭᱟᱱ ᱥᱤᱭᱟᱱ ᱠᱟᱛᱮ ᱪᱮᱫ ᱞᱟᱵᱷᱮᱢ ᱧᱟᱢ ᱞᱮᱜᱼᱟ ᱭᱟ? ᱦᱚᱯᱚᱱ ᱵᱟ! ᱛᱮᱦᱮᱧ ᱱᱩᱠᱩ ᱫᱤᱥᱚᱢ ᱦᱚᱲ ᱠᱚ ᱥᱟᱢᱟᱝ ᱨᱮ, ᱦᱚᱯᱚᱱ ᱵᱟ! ᱱᱚᱣᱟ ᱥᱚᱢᱟᱡᱽ ᱨᱮ ᱚᱠᱚᱭ ᱠᱩᱲᱤ ᱦᱚᱯᱚᱱ ᱚᱠᱚᱭ ᱠᱩᱲᱤ ᱦᱚᱯᱚᱱᱟᱜ ᱢᱚᱪᱟ ᱠᱷᱚᱱ ᱥᱮᱸᱜᱮᱞ ᱮᱢ ᱧᱮᱞ ᱟᱠᱟᱫᱼᱟ? ᱵᱟᱝ ᱦᱚᱯᱚᱱ ᱵᱟ, ᱵᱟᱝ᱾ ᱚᱠᱚᱭ ᱠᱩᱲᱤ ᱦᱚᱯᱚᱱᱟᱜ ᱢᱚᱪᱟ ᱠᱷᱚᱱ ᱢᱟᱭᱟᱢ ᱮᱢ ᱧᱮᱞ ᱟᱠᱟᱫᱼᱟ? ᱵᱟᱝᱟ ᱦᱚᱯᱚᱱ ᱵᱟ, ᱵᱟᱝ᱾ ᱛᱚᱵᱮ ᱞᱟᱹᱭ ᱢᱮ, ᱛᱚᱵᱮ ᱞᱟᱹᱭ ᱢᱮᱭᱟ ᱵᱮᱴᱟ᱾ ᱦᱚᱯᱚᱱ ᱵᱟ᱾ ᱱᱚᱝᱠᱟ ᱡᱩᱫᱤ ᱟᱵᱚᱨᱮᱱ ᱵᱚᱭᱦᱟ, ᱟᱭᱳ ᱵᱚᱭᱦᱟ ᱢᱤᱥᱨᱟ ᱠᱚ ᱰᱟᱹᱱ ᱡᱩᱜᱤᱱᱚᱜᱼᱟ, ᱛᱚᱵᱮ ᱱᱚᱣᱟ ᱥᱚᱢᱟᱡᱽ ᱨᱮ ᱡᱚᱛᱚ ᱟᱭᱳ, ᱡᱚᱛᱚ ᱢᱤᱥᱨᱟ ᱠᱚᱜᱮ ᱡᱚᱛᱚ ᱰᱟᱹᱱ ᱜᱮᱵᱚ ᱫᱩᱥᱤ ᱠᱚᱣᱟ᱾ ᱵᱟᱝ ᱜᱮᱭᱟ ᱦᱚᱯᱚᱱ ᱵᱟ᱾ ᱱᱚᱣᱟ ᱠᱚᱫᱚ ᱡᱚᱛᱚ ᱤᱧᱤᱧ ᱜᱟᱹᱞᱛᱤ ᱵᱟᱹᱲᱤᱡ ᱟᱠᱟᱫᱟ ᱦᱚᱯᱚᱱ ᱵᱟ᱾ ᱤᱧ ᱫᱚ ᱛᱷᱟᱱᱟ ᱛᱮᱜᱮ ᱤᱫᱤᱧ ᱢᱮ ᱦᱚᱯᱚᱱ ᱵᱟ᱾ ᱟᱨ ᱵᱟᱝᱠᱷᱟᱱ ᱤᱧ ᱫᱚ ᱯᱷᱟᱸᱥᱤ ᱠᱷᱩᱸᱴᱤ ᱨᱮ ᱟᱠᱟᱧ ᱢᱮ᱾ ᱤᱧ ᱞᱮᱠᱟᱱ ᱯᱟᱯᱤ ᱵᱟᱠᱷᱨᱟ ᱫᱚ ᱱᱚᱣᱟ ᱥᱚᱢᱟᱡᱽ ᱥᱟᱶᱛᱟ ᱨᱮ ᱵᱟᱧᱪᱟᱣ ᱜᱮ ᱵᱟᱭ ᱞᱟᱹᱠᱛᱤ ᱠᱟᱱᱟ ᱦᱚᱯᱚᱱ ᱵᱟ᱾ ᱮ ᱵᱮᱴᱟ, ᱱᱚᱣᱟ ᱠᱚᱫᱚ ᱡᱷᱚᱛᱚ ᱮᱲᱮ ᱠᱟᱛᱷᱟ ᱠᱟᱱᱟ᱾ ᱱᱚᱣᱟ ᱠᱚᱫᱚ ᱡᱷᱚᱛᱚ ᱠᱷᱟᱹᱞᱤ ᱠᱟᱛᱷᱟ ᱠᱟᱱᱟ ᱭᱟ, ᱠᱷᱟᱹᱞᱤ ᱠᱟᱛᱷᱟ᱾ ᱮᱭ ᱦᱚᱯᱚᱱ ᱵᱟ᱾ ᱥᱤᱵᱤᱞ ᱥᱟᱹᱜᱟᱹᱭ ᱛᱚᱯᱚᱞ ᱢᱟᱭᱟ ᱪᱷᱤᱛᱤ ᱵᱤᱛᱤᱭᱮᱱᱟ᱾ ᱥᱚᱦᱮᱫ ᱫᱩᱞᱟᱹᱲ ᱛᱚᱯᱚᱞ ᱥᱤᱠᱲᱤ ᱟᱸᱫᱟ ᱪᱟᱸᱫᱟᱭᱮᱱᱟ᱾ ᱥᱤᱵᱤᱞ ᱥᱟᱹᱜᱟᱹᱭ ᱛᱚᱯᱚᱞ ᱢᱟᱭᱟ ᱪᱷᱤᱛᱤ ᱵᱤᱛᱤᱭᱮᱱᱟ᱾ ᱥᱚᱦᱟᱜ ᱫᱩᱞᱟᱹᱲ ᱛᱚᱯᱚᱞ ᱥᱤᱠᱲᱤ ᱟᱸᱫᱟ ᱪᱟᱸᱫᱟᱭᱮᱱᱟ᱾ ᱚᱱᱛᱚᱨ ᱡᱤᱣᱤ ᱦᱩᱨᱩᱢ ᱰᱤᱜᱤ ᱫᱟᱜ ᱡᱚᱨᱚ ᱦᱤᱰᱤᱨ ᱦᱤᱰᱤᱨ᱾ ᱚᱱᱛᱚᱨ ᱡᱤᱣᱤ ᱦᱩᱨᱩᱢ ᱰᱤᱜᱤ ᱫᱟᱜ ᱡᱚᱨᱚ ᱦᱤᱰᱤᱨ ᱦᱤᱰᱤᱨ᱾ ᱫᱩᱞᱟᱹᱲ ᱥᱟᱹᱜᱟᱹᱭ ᱜᱮ ᱯᱟᱞᱮ ᱱᱚᱝᱠᱟᱱᱟ᱾ ᱫᱩᱞᱟᱹᱲ ᱥᱟᱹᱜᱟᱹᱭ ᱜᱮ ᱯᱟᱞᱮ ᱱᱚᱝᱠᱟᱱᱟ᱾ ᱠᱷᱟᱹᱞᱤ ᱠᱟᱛᱷᱟ ᱛᱮ, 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 ᱠᱷᱟᱹᱞᱤ ᱠᱟᱛᱷᱟ ᱛᱮ᱾ ᱚᱠᱛᱚ ᱨᱮᱜᱮ ᱰᱩᱰᱩ ᱠᱮᱜᱼᱟᱭ, ᱩᱫᱮᱞᱮᱱ ᱠᱷᱟᱴᱚ ᱜᱟᱭᱟᱱ ᱠᱷᱟᱹᱞᱤ ᱠᱟᱛᱷᱟ ᱛᱮ᱾